ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱡᱚᱦᱟᱨ, ᱟᱨᱦᱚᱸ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱛᱤᱦᱤᱧ ᱫᱚ ᱵᱞᱚᱜᱟᱨ ᱞᱚᱵᱚ ᱦᱟᱸᱥᱫᱟᱜ ᱵᱟᱨᱮ ᱛᱮᱵᱚ ᱠᱟᱛᱷᱟᱜᱼᱟ, ᱡᱟᱦᱟᱸ ᱫᱚ ᱱᱤᱛ ᱦᱟᱹᱵᱤᱡ ᱟᱵᱚ ᱵᱚ ᱧᱮᱞᱮᱫ ᱜᱮᱭᱟ ᱞᱚᱵᱚ ᱦᱟᱸᱥᱫᱟᱜ ᱪᱮᱛᱟᱱ ᱟᱹᱰᱤ ᱛᱮᱫ ᱫᱳᱥᱟᱨᱳᱯ ᱪᱟᱞᱟᱜ ᱠᱟᱱᱟ᱾ ᱵᱟᱝᱢᱟ ᱞᱚᱵᱚ ᱦᱟᱸᱥᱫᱟᱜ ᱡᱟᱦᱟᱸ ᱫᱚ ᱥᱳᱞᱳᱢᱤ ᱢᱩᱨᱢᱩᱭ ᱜᱚᱡ ᱮᱱᱟ, ᱵᱟᱭ ᱵᱟᱰᱟᱭ ᱦᱚᱪᱚ ᱞᱮᱫᱮᱭᱟ ᱥᱮ ᱵᱟᱭ ᱞᱟᱹᱭ ᱠᱟᱫᱮ ᱛᱟᱦᱮᱱᱟ ᱟᱡ ᱫᱚ ᱢᱤᱫᱴᱤᱡ ᱵᱟᱯᱞᱟᱣᱟᱱ ᱦᱚᱲ ᱠᱟᱱᱟᱭ, ᱟᱡᱨᱮᱱ ᱮᱨᱟ ᱩᱨᱩ ᱜᱤᱫᱟᱹᱨ ᱯᱤᱫᱟᱹᱨ ᱢᱮᱱᱟᱜ ᱠᱚ ᱛᱟᱭᱟ᱾ ᱛᱚ ᱱᱚᱣᱟᱛᱮ ᱟᱹᱰᱤᱜᱟᱱ ᱦᱚᱲ ᱵᱚ ᱞᱟᱹᱭᱮᱜᱼᱟ ᱡᱮ ᱞᱚᱵᱚ ᱦᱟᱸᱥᱫᱟᱜ ᱫᱚ ᱰᱟᱺᱜᱩᱣᱟᱹ ᱠᱚᱲᱟ ᱧᱩᱢ ᱠᱟᱛᱮᱫ ᱟᱹᱰᱤᱜᱟᱱ ᱛᱤᱨᱞᱟᱹ ᱠᱚ ᱥᱟᱞᱟᱜ ᱟᱡ ᱮ ᱠᱷᱤᱞᱰᱩ ᱮᱱᱮᱡ ᱠᱟᱱᱟᱭ ᱢᱮᱱᱛᱮ᱾ ᱟᱨᱦᱚᱸ ᱵᱚ ᱞᱟᱹᱭᱮᱜᱼᱟ ᱱᱩᱭ ᱨᱮᱱ ᱡᱟᱦᱟᱸᱭ ᱮᱨᱟ ᱩᱨᱩ ᱜᱤᱫᱟᱹᱨ ᱯᱤᱫᱟᱹᱨ ᱵᱟᱨᱭᱟ ᱯᱮᱭᱟ ᱵᱟᱹᱦᱩ ᱢᱮᱱᱟᱜ ᱠᱚ ᱛᱟᱭᱟ, ᱢᱮᱱᱠᱷᱟᱱ ᱩᱱᱠᱩ ᱵᱟᱝ ᱫᱮᱠᱷᱵᱷᱟᱞ ᱠᱟᱛᱮᱫ, ᱩᱱᱠᱩ ᱵᱟᱝ ᱧᱮᱞ ᱠᱟᱛᱮᱫ ᱱᱤᱛ ᱟᱡ ᱫᱮᱥ ᱵᱤᱫᱮᱥ ᱨᱮᱱ ᱦᱤᱨᱳ ᱦᱤᱨᱳᱭᱤᱱ ᱠᱚ ᱧᱟᱯᱟᱢ ᱠᱟᱛᱮ ᱠᱩᱥᱤ ᱨᱟᱹᱥᱠᱟᱹ ᱨᱮ ᱫᱤᱱ ᱮ ᱵᱮᱴᱟᱣᱮᱜᱼᱟ᱾ ᱛᱚ ᱛᱤᱦᱤᱧ ᱫᱚᱵᱚ ᱵᱟᱲᱟᱭᱟ ᱱᱚᱣᱟ ᱞᱚᱵᱚ ᱦᱟᱸᱥᱫᱟᱜ ᱯᱷᱮᱢᱤᱞᱤ ᱢᱮᱴᱟᱨ ᱵᱟᱨᱮᱛᱮ, ᱡᱟᱦᱟᱸ ᱫᱚ ᱟᱡ ᱨᱮᱱ ᱮᱨᱟ ᱥᱮ ᱜᱤᱫᱟᱹᱨ ᱯᱤᱫᱟᱹᱨ ᱵᱟᱨᱮᱛᱮ ᱛᱤᱦᱤᱧ ᱟᱵᱚ ᱥᱟᱪᱪᱟᱭ ᱵᱚ ᱵᱟᱲᱟᱭᱟ᱾ ᱪᱮᱫᱟᱜ ᱛᱤᱦᱤᱧ ᱞᱚᱵᱚ ᱦᱟᱸᱥᱫᱟᱜ ᱟᱡ ᱮ ᱵᱟᱯᱞᱟ ᱟᱠᱟᱱᱟ, ᱥᱮ ᱞᱚᱵᱚ ᱦᱟᱸᱥᱫᱟ ᱨᱮᱱ ᱮᱨᱟ ᱩᱨᱩ ᱪᱮᱫᱟᱜ ᱟᱡ ᱵᱟᱭ ᱟᱯᱱᱟᱨ ᱟᱠᱟᱫ ᱠᱚᱣᱟ, ᱥᱮ ᱞᱚᱵᱚ ᱦᱟᱸᱥᱫᱟᱜ ᱪᱮᱫᱟᱜ ᱯᱚᱨᱤᱵᱟᱨ ᱵᱟᱹᱜᱤ ᱠᱟᱛᱮᱫ ᱟᱡ ᱫᱤᱥᱚᱢ ᱫᱩᱱᱤᱭᱟᱹᱭ ᱫᱟᱬᱟᱱ ᱠᱟᱱᱟ᱾ ᱛᱚ ᱚᱱᱟ ᱞᱟᱹᱜᱤᱫ ᱟᱵᱚ ᱵᱚ ᱠᱟᱛᱷᱟ ᱞᱮᱱᱟ, ᱞᱚᱵᱚ ᱦᱟᱸᱥᱫᱟ ᱟᱡ ᱫᱟᱹᱭ ᱥᱟᱞᱟᱜ ᱟᱵᱚ ᱵᱚ ᱠᱟᱛᱷᱟ ᱞᱮᱱᱟ᱾ ᱛᱚ ᱫᱮᱞᱟᱝ ᱚᱱᱟ ᱠᱟᱛᱷᱟ ᱜᱮ ᱪᱮᱫ ᱮ ᱞᱟᱹᱭ ᱠᱟᱜᱼᱟᱭ ᱱᱩᱭ ᱟᱥᱟᱞᱚᱛᱟ ᱢᱩᱨᱢᱩ, ᱞᱚᱵᱚ ᱟᱡ ᱫᱟᱹᱭ᱾ ᱞᱚᱵᱚ ᱦᱟᱸᱥᱫᱟ ᱡᱟᱦᱟᱸ ᱯᱷᱮᱢᱤᱞᱤ ᱢᱮᱴᱟᱨ ᱢᱮᱱᱫᱚ ᱟᱡᱨᱮᱱ ᱮᱨᱟ ᱩᱨᱩ ᱜᱤᱫᱟᱹᱨ ᱯᱤᱫᱟᱹᱨ ᱟᱛᱮᱫ ᱪᱮᱫ ᱞᱮᱠᱟᱱ ᱠᱟᱛᱷᱟ ᱠᱚᱭ ᱥᱚᱫᱚᱨ ᱟᱠᱟᱫᱼᱟ, ᱚᱱᱟ ᱟᱵᱚ ᱵᱚ ᱟᱸᱡᱚᱢ ᱢᱟ᱾ ᱵᱷᱚᱭᱮᱥ ᱚᱯᱷ ᱠᱷᱮᱨᱣᱟᱞ ᱨᱮ ᱟᱵᱤᱱᱟᱜ ᱥᱟᱹᱜᱩᱱ ᱫᱟᱨᱟᱢ᱾ ᱟᱨ ᱯᱳᱭᱞᱳ ᱛᱮ ᱟᱵᱤᱱᱟᱜ ᱱᱟᱥᱮᱱᱟᱜ ᱩᱯᱨᱩᱢ ᱵᱮᱱ ᱞᱟᱹᱭᱟ᱾ ᱡᱚᱦᱟᱨ ᱜᱮ, ᱟᱹᱞᱤᱧᱟᱜ ᱧᱩᱛᱩᱢ ᱫᱚ ᱟᱥᱟ ᱢᱩᱨᱢᱩ᱾ ᱟᱹᱞᱤᱧ ᱫᱚ ᱱᱟᱦᱟᱜ ᱵᱷᱚᱫᱨᱚᱠ ᱠᱷᱚᱱᱟᱜ ᱞᱤᱧ ᱢᱮᱱᱮᱫᱼᱟ᱾ ᱟᱪᱪᱷᱟ, ᱵᱷᱚᱫᱨᱚᱠ᱾ ᱟᱪᱪᱷᱟ, ᱵᱷᱚᱫᱨᱚᱠ ᱠᱷᱚᱱᱟᱜ ᱵᱮᱱ ᱞᱟᱹᱭᱮᱫᱼᱟ? ᱦᱳᱭ᱾ ᱟᱪᱪᱷᱟ, ᱱᱤᱛᱚᱜ ᱡᱟᱦᱟᱸ ᱥᱳᱥᱟᱞ ᱢᱤᱰᱤᱭᱟ ᱨᱮ ᱜᱩᱨᱞᱟᱹᱜ ᱠᱟᱱᱟ ᱵᱞᱚᱜᱟᱨ ᱞᱚᱵᱚ ᱦᱟᱸᱥᱫᱟ, ᱩᱱᱤ ᱫᱚ ᱪᱤᱞᱤ ᱵᱮ ᱦᱩᱭᱩᱜᱼᱟ? ᱩᱱᱤ ᱫᱚ, ᱟᱹᱞᱤᱧ ᱫᱚ ᱟᱡ ᱫᱤᱫᱤ ᱠᱟᱱᱟᱞᱤᱧ, ᱟᱹᱞᱤᱧ ᱠᱷᱚᱱ ᱦᱩᱰᱤᱧᱟᱭ ᱩᱱᱤ ᱫᱚ᱾ ᱟᱪᱪᱷᱟ, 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 ᱴᱷᱤᱠ ᱜᱮᱭᱟ᱾ ᱟᱫᱚ ᱠᱟᱛᱷᱟ ᱱᱚᱰᱮ ᱦᱩᱭᱩᱜ ᱠᱟᱱᱟ, ᱱᱤᱛᱚᱜ ᱟᱹᱰᱤ ᱡᱳᱨ ᱜᱮ ᱥᱳᱥᱟᱞ ᱢᱤᱰᱤᱭᱟ ᱨᱮ ᱞᱚᱵᱚ ᱦᱟᱸᱥᱫᱟ ᱵᱟᱨᱮᱛᱮ ᱠᱟᱛᱷᱟ ᱠᱚ ᱜᱩᱨᱞᱟᱹᱜ ᱠᱟᱱ ᱜᱮᱭᱟ᱾ ᱛᱚ ᱱᱚᱰᱮ ᱡᱟᱦᱟᱸ ᱠᱟᱛᱷᱟ ᱦᱟᱸᱜ ᱠᱚ ᱥᱟᱵ ᱨᱟᱠᱟᱵᱮᱜᱼᱟ ᱡᱮ ᱞᱚᱵᱚ ᱦᱟᱸᱥᱫᱟ ᱫᱚ ᱯᱷᱮᱢᱮᱞᱤ ᱢᱮᱱᱟᱜ ᱠᱚᱛᱟᱭᱟ, ᱢᱟᱱᱮ ᱮᱨᱟ ᱜᱤᱫᱟᱹᱨ ᱯᱤᱫᱟᱹᱨ ᱢᱮᱱᱟᱜ ᱠᱚᱛᱟᱭᱟ, ᱱᱚᱣᱟᱭ ᱩᱠᱩᱭᱮᱫᱼᱟ᱾ ᱟᱫᱚ ᱱᱚᱣᱟ ᱠᱟᱛᱷᱟ ᱛᱤᱱᱟᱹᱜ ᱥᱟᱹᱨᱤᱭᱟ? ᱚᱱᱟ ᱠᱟᱛᱷᱟ ᱫᱚ ᱥᱟᱹᱨᱤ ᱜᱮᱭᱟ, ᱯᱷᱮᱢᱮᱞᱤ ᱢᱮᱱᱟᱜ ᱠᱚᱛᱟᱭᱟ, ᱠᱤᱱᱛᱩ ᱡᱟᱦᱟᱸ ᱜᱤᱫᱽᱨᱟᱹ ᱠᱟᱛᱷᱟ ᱠᱚ ᱢᱮᱱᱮᱫᱼᱟ, ᱩᱱᱤ ᱜᱤᱫᱽᱨᱟᱹ ᱫᱚ ᱵᱟᱝ ᱠᱟᱱᱟᱭ᱾ ᱟᱪᱪᱷᱟ, ᱟᱪᱪᱷᱟ᱾ ᱱᱚᱣᱟ ᱪᱮᱫ ᱞᱮᱠᱟ ᱨᱮᱵᱮᱱ ᱞᱟᱹᱭ ᱦᱚᱪᱚᱭᱮᱫᱼᱟ? ᱱᱚᱣᱟ ᱨᱮᱱᱟᱜ ᱫᱚ ᱟᱹᱞᱤᱧ ᱴᱷᱮᱱ ᱚᱱᱠᱟ ᱯᱨᱚᱢᱟᱬ ᱢᱮᱱᱟᱜᱼᱟ᱾ ᱯᱨᱚᱢᱟᱬ ᱢᱮᱱᱛᱮ ᱫᱚ ᱱᱚᱝᱠᱟ ᱦᱩᱭ ᱟᱠᱟᱱᱟ, ᱡᱮᱦᱮᱛᱩ ᱞᱚᱵᱚ ᱵᱟᱹᱵᱩ ᱱᱟᱜ ᱡᱟᱦᱟᱸᱭ ᱵᱚᱠᱚᱧ ᱠᱚᱲᱟ, ᱦᱳᱭ᱾ ᱩᱱᱤᱭᱟᱜ ᱵᱟᱯᱞᱟ ᱫᱚ ᱦᱩᱭ ᱞᱮᱱᱟ 2014᱾ 2014᱾ ᱢᱟᱨᱪ ᱞᱟᱥᱴ, ᱢᱟᱱᱮ ᱢᱟᱨᱪ ᱢᱟᱥ ᱦᱚᱸ 27-28 ᱚᱱᱠᱟ ᱵᱟᱯᱞᱟ ᱦᱩᱭ ᱞᱮᱱ ᱛᱟᱦᱮᱸᱱ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ᱾ ᱤᱱᱟᱹ ᱯᱚᱨᱮ ᱵᱟᱹᱦᱩ ᱠᱩᱲᱤ ᱚᱲᱟᱜ ᱨᱮ ᱱᱚᱰᱮ ᱦᱮᱡ ᱠᱟᱛᱮ ᱱᱟᱦᱟᱜ ᱛᱟᱦᱮᱸ ᱠᱟᱱᱟᱭ 6 ᱪᱟᱸᱫᱚ᱾ 6 ᱪᱟᱸᱫᱚ᱾ 6 ᱪᱟᱸᱫᱚ ᱢᱟᱱᱮ ᱫᱚ ᱟᱡ, ᱢᱟᱱᱮ ᱢᱟᱨᱪ ᱢᱟᱥ ᱞᱟᱥᱴ ᱞᱮ ᱟᱹᱜᱩ ᱟᱠᱟᱫᱮᱭᱟ, ᱟᱨ ᱟᱡ ᱮ ᱛᱟᱦᱮᱸ ᱠᱟᱱᱟ ᱱᱚᱰᱮ ᱚᱜᱚᱥᱴ ᱢᱟᱥ ᱦᱟᱹᱵᱤᱡ᱾ ᱚᱜᱚᱥᱴ ᱢᱟᱥ ᱨᱮᱫᱚ ᱟᱡ ᱱᱚᱰᱮ ᱠᱷᱚᱱᱮ ᱪᱟᱞᱟᱣ ᱮᱱᱟ ᱟᱠᱚ ᱚᱲᱟᱜ᱾ ᱚᱱᱟ ᱪᱟᱞᱟᱣ ᱨᱮᱱᱟᱜ ᱠᱟᱨᱚᱱ ᱦᱚᱸ ᱱᱚᱣᱟ ᱜᱮ, ᱠᱤᱪᱷᱤ ᱜᱟᱱ ᱚᱲᱟᱜ ᱨᱮ ᱱᱮᱭᱟᱣ ᱠᱚ, ᱱᱮᱭᱟᱣ ᱠᱷᱟᱹᱯᱟᱹᱨᱤ ᱠᱚ ᱦᱩᱭ ᱵᱟᱲᱟᱭᱮᱱᱟ᱾ ᱟᱪᱪᱷᱟ, ᱟᱪᱪᱷᱟ᱾ ᱟᱫᱚ ᱚᱱᱟ ᱤᱫᱤ ᱛᱮ ᱱᱟᱦᱟᱜ ᱮ ᱪᱟᱞᱟᱣ ᱞᱮᱱ ᱛᱟᱦᱮᱸᱱ᱾ ᱚᱱᱟ ᱱᱮᱭᱟᱣ ᱫᱚ ᱪᱮᱫ ᱵᱟᱠᱷᱨᱟ ᱛᱮ ᱦᱩᱭ ᱞᱮᱱᱟ? ᱱᱮᱭᱟᱣ ᱫᱚ ᱱᱚᱣᱟ ᱵᱟᱠᱷᱨᱟ ᱦᱩᱭ ᱞᱮᱱ ᱛᱟᱦᱮᱸᱱ, ᱡᱮᱦᱮᱛᱩ ᱢᱤᱫᱴᱟᱝ ᱚᱲᱟᱜ ᱨᱮ ᱵᱟᱹᱦᱩ ᱠᱩᱲᱤ ᱟᱹᱜᱩ ᱟᱠᱟᱫᱮᱭᱟᱞᱮ ᱵᱟᱹᱦᱩ ᱠᱩᱲᱤ ᱨᱩᱯ ᱛᱮ᱾ ᱦᱳᱭ᱾ ᱟᱫᱚ ᱩᱱᱤ ᱚᱲᱟᱜ ᱱᱚᱰᱮ ᱦᱮᱡ ᱯᱚᱨᱮᱛᱮ ᱠᱤᱪᱷᱩ ᱫᱤᱱ, ᱢᱤᱫ ᱪᱟᱸᱫᱚ ᱵᱟᱨ ᱪᱟᱸᱫᱚ ᱯᱚᱨᱮ ᱟᱹᱰᱤ ᱵᱷᱤᱱᱟᱹ ᱵᱤᱦᱮᱵᱽ ᱫᱮᱠᱷᱟᱣ ᱠᱮᱫ ᱛᱟᱭᱟᱭ᱾ ᱱᱚᱝᱠᱟ ᱥᱤᱥᱴᱮᱢ ᱠᱤ ᱟᱡ ᱰᱨᱮᱥ ᱠᱚᱭ ᱦᱚᱨᱚᱜ ᱠᱮᱜᱼᱟ᱾ ᱵᱟᱵᱟ ᱛᱤᱠᱤᱱ ᱢᱟ ᱠᱟᱹᱴᱤᱡ ᱥᱮᱫᱟᱭ ᱢᱚᱰᱮᱞ ᱦᱚᱲ ᱛᱚ, ᱩᱱᱠᱤᱱ ᱢᱟ ᱚᱱᱟ ᱠᱚ ᱵᱟᱹᱠᱤᱱ ᱠᱩᱥᱤᱭᱟᱜᱼᱟ᱾ ᱦᱳᱭ᱾ ᱰᱨᱮᱥ ᱮ ᱦᱚᱨᱚᱜ ᱠᱮᱜᱼᱟ, ᱛᱟᱨᱯᱚᱨᱮ ᱱᱚᱝᱠᱟᱭᱮᱱᱟ ᱟᱡ ᱢᱤᱫᱴᱟᱝ ᱢᱳᱵᱟᱭᱤᱞ ᱦᱚᱸ ᱩᱠᱩ ᱩᱠᱩᱛᱮ ᱠᱤᱨᱤᱧ ᱠᱮᱜᱼᱟ ᱚᱲᱟᱜ ᱨᱮ᱾ ᱟᱪᱪᱷᱟ, ᱟᱪᱪᱷᱟ, ᱟᱪᱪᱷᱟ᱾ ᱠᱤᱨᱤᱧ ᱠᱮᱫ ᱠᱷᱟᱱ ᱮᱱᱠᱷᱟᱱ ᱵᱟᱵᱟ ᱛᱟᱹᱠᱤᱱ ᱚᱱᱟ ᱠᱚ ᱵᱟᱹᱠᱤᱱ ᱠᱩᱥᱤ ᱞᱮᱱᱟ᱾ ᱚᱱᱟ ᱢᱳᱵᱟᱭᱤᱞ ᱠᱚᱛᱮ ᱠᱤᱪᱷᱤ ᱜᱟᱱ ᱠᱟᱛᱷᱟ ᱵᱟᱲᱟᱜ ᱟᱭ, ᱢᱟᱱᱮ ᱩᱠᱩ ᱩᱠᱩᱛᱮ ᱠᱟᱛᱷᱟᱜ ᱟᱭ᱾ ᱚᱱᱟ ᱠᱚᱠᱤᱱ ᱫᱷᱚᱨᱟ ᱠᱮᱫᱮᱭᱟ ᱠᱤᱱ᱾ ᱟᱨ ᱚᱱᱟ ᱠᱚ ᱤᱫᱤ ᱠᱟᱛᱮᱱ ᱜᱮ ᱠᱤᱪᱷᱩ ᱵᱟᱵᱟ ᱛᱟᱹᱠᱤᱱ ᱠᱤᱱ ᱢᱮᱱ ᱵᱟᱲᱟ ᱠᱮᱜᱼᱟ ᱠᱤᱱ, ᱛᱟᱨᱯᱚᱨᱮ ᱚᱠᱚᱭ ᱠᱚ ᱥᱟᱞᱟᱜ ᱨᱚᱯᱚᱲᱟ ᱚᱱᱟ ᱠᱚᱠᱤᱱ ᱟᱸᱡᱚᱢ ᱠᱮᱫᱮᱭᱟ ᱠᱤᱱ᱾ ᱟᱪᱪᱷᱟ᱾ ᱱᱚᱝᱠᱟ ᱢᱟᱱᱮ ᱵᱟᱱᱟᱨ ᱯᱟᱥᱴᱟ ᱠᱷᱚᱱ ᱨᱚᱲ ᱢᱟ ᱱᱟᱦᱟᱜ ᱦᱟᱹᱱᱤᱭᱟᱜ ᱢᱟ ᱵᱟᱝ ᱟᱸᱡᱚᱢᱚᱜ ᱜᱮᱭᱟ, ᱮᱱᱠᱷᱟᱱ ᱱᱩᱭ ᱵᱟᱹᱦᱩ ᱠᱩᱲᱤᱴᱟᱜ ᱜᱮ ᱱᱟᱦᱟᱜ ᱡᱟᱦᱟᱸᱭ ᱨᱚᱯᱚᱲᱟ ᱚᱱᱟ ᱠᱚᱜᱮ ᱠᱤᱱ ᱟᱸᱡᱚᱢ ᱵᱟᱲᱟ ᱠᱮᱜᱼᱟ ᱠᱤᱱ ᱢᱟᱲᱟᱝ᱾ ᱟᱪᱪᱷᱟ, ᱟᱪᱪᱷᱟ᱾ ᱡᱟᱦᱟᱸ ᱨᱮᱜᱮ ᱛᱟᱦᱮᱱᱟ, ᱡᱩᱫᱤ ᱯᱷᱳᱱ ᱦᱤᱡᱩᱜᱼᱟ, ᱫᱟᱹᱲᱟᱭ ᱠᱩᱰᱟᱹᱢ ᱥᱮᱱ, ᱠᱩᱰᱟᱹᱢ ᱥᱮᱱ ᱨᱮ ᱠᱟᱛᱷᱟᱜ ᱟᱭ᱾ ᱟᱨ ᱫᱟᱠᱟᱭ ᱪᱚᱸᱫᱟ ᱠᱟᱜ ᱨᱮᱦᱚᱸᱭ ᱠᱟᱛᱷᱟᱜᱼᱟ᱾ ᱟᱨ ᱚᱱᱟ ᱤᱫᱤ ᱠᱟᱛᱮ ᱦᱚᱸ ᱵᱟᱵᱟᱭ ᱢᱮᱛᱟᱫ ᱫᱮᱭᱟ ᱡᱮ, "ᱟᱹᱵᱤᱱ ᱫᱚ ᱢᱳᱵᱟᱭᱤᱞ ᱫᱚ ᱪᱮᱫᱟᱜ ᱵᱤᱱ ᱠᱤᱨᱤᱧ ᱠᱮᱜᱼᱟ? ᱚᱠᱚᱭ ᱠᱤᱨᱤᱧ ᱟᱫ ᱵᱤᱱᱟ?" ᱟᱫᱚ ᱚᱱᱟ ᱦᱚᱸᱭ ᱞᱟᱹᱭ ᱞᱟᱜᱼᱟ, "ᱟᱞᱮ ᱚᱲᱟᱜ ᱨᱮᱠᱚ ᱠᱤᱨᱤᱧ ᱟᱠᱟᱫ ᱞᱤᱧᱟ ᱱᱚᱣᱟ ᱢᱳᱵᱟᱭᱤᱞ ᱫᱚ᱾" ᱟᱪᱪᱷᱟ᱾ ᱚᱱᱠᱟᱭ ᱢᱮᱱ ᱠᱮᱜᱼᱟ, ᱡᱩᱫᱤ ᱠᱚ ᱠᱤᱨᱤᱧᱟᱫ ᱵᱤᱱᱟ, ᱟᱵᱚ ᱚᱲᱟᱜ ᱨᱮᱢᱟ ᱢᱤᱫᱴᱟᱝ ᱚᱞᱨᱮᱰᱤ ᱢᱳᱵᱟᱭᱤᱞ ᱢᱮᱱᱟᱜ ᱜᱮᱭᱟ, ᱚᱱᱟ ᱛᱮᱜᱮ ᱵᱚᱱ ᱠᱟᱛᱷᱟᱜᱼᱟ, ᱟᱹᱵᱤᱱ ᱫᱚ ᱵᱟᱹᱦᱩ ᱠᱩᱲᱤ ᱠᱟᱱᱟ ᱵᱤᱱ, ᱢᱳᱵᱟᱭᱤᱞ ᱫᱚ ᱟᱞᱚ ᱵᱤᱱ ᱥᱟᱵᱟ᱾ ᱚᱱᱠᱟᱭ ᱢᱮᱛᱟᱫ ᱞᱤᱧᱟ ᱡᱮ ᱚᱱᱟ ᱨᱚᱯᱚᱲᱚᱜ ᱠᱚ ᱟᱸᱡᱚᱢ ᱠᱟᱛᱮᱱ ᱜᱮ ᱱᱟᱦᱟᱜ ᱚᱱᱟ ᱠᱟᱛᱷᱟ ᱫᱚᱭ ᱢᱮᱛᱟᱫ ᱞᱮ ᱛᱟᱦᱮᱱ ᱵᱟᱵᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱯᱚᱨᱮ ᱫᱚ ᱚᱱᱠᱟ ᱠᱚ ᱢᱮᱱ ᱵᱟᱲᱟ ᱟᱫ ᱞᱮᱭᱟ, ᱤᱱᱟᱹ ᱯᱚᱨᱮ ᱫᱚ ᱚᱱᱠᱟ ᱪᱮᱫ ᱦᱚᱸ ᱵᱟᱝᱟ, ᱚᱱᱟ ᱰᱨᱮᱥ ᱠᱚ ᱦᱚᱨᱚᱜ ᱠᱚᱨᱮ ᱠᱚ ᱢᱟᱱᱟ ᱠᱮᱫᱮᱭᱟ ᱠᱚ, ᱱᱚᱣᱟ ᱢᱟ ᱫᱤᱠᱩ ᱪᱷᱟᱹᱛᱤᱠ ᱡᱟᱭᱜᱟ ᱠᱟᱱᱟ ᱛᱚ, ᱮᱱᱠᱷᱟᱱ ᱱᱚᱛᱮᱱ ᱠᱚᱫᱚ ᱩᱱᱠᱩ ᱫᱤᱠᱩ ᱠᱚᱦᱚᱸ ᱵᱟᱹᱦᱩ ᱠᱩᱲᱤ ᱫᱚ ᱰᱨᱮᱥ ᱦᱚᱨᱚᱜ ᱫᱚ ᱱᱟᱦᱟᱜ ᱵᱟᱠᱚ ᱠᱩᱥᱤᱭᱟᱜᱼᱟ᱾ ᱟᱪᱪᱷᱟ᱾ ᱡᱮᱦᱮᱛᱩ ᱡᱟᱶᱟᱭ ᱚᱲᱟᱜ ᱨᱮ ᱠᱟᱱᱟ, ᱟᱭᱳ ᱵᱟᱵᱟ ᱚᱲᱟᱜ ᱨᱮᱫᱚ ᱴᱷᱤᱠ ᱜᱮᱭᱟ, ᱰᱨᱮᱥ ᱮᱢ ᱦᱚᱨᱚᱜ ᱫᱟᱲᱮᱭᱟᱜᱼᱟ, ᱪᱮᱫ ᱦᱚᱸ ᱵᱟᱝ ᱠᱟᱱᱟ, ᱠᱤᱱᱛᱩ ᱡᱟᱶᱟᱭ ᱚᱲᱟᱜ ᱨᱮᱫᱚ ᱵᱟᱝ ᱜᱮ ᱚᱱᱟ ᱫᱚ᱾ ᱮᱱᱠᱷᱟᱱ ᱩᱱᱠᱩ ᱠᱚ ᱫᱤᱠᱩ ᱠᱚᱠᱚ ᱨᱚᱲ ᱵᱟᱲᱟ ᱠᱮᱫ ᱠᱷᱟᱱ, ᱮᱱᱠᱷᱟᱱ ᱵᱟᱵᱟᱭ ᱢᱮᱛᱟᱭ ᱠᱟᱱᱟ, "ᱟᱹᱵᱤᱱ ᱫᱚ ᱵᱟᱹᱦᱩ ᱠᱩᱲᱤ ᱠᱟᱱᱟ ᱵᱤᱱ, ᱱᱤᱛᱚᱜ ᱫᱚ ᱰᱟᱺᱜᱩᱣᱟᱹ ᱨᱮ ᱡᱟᱦᱟᱸ ᱵᱤᱱ ᱦᱚᱨᱚᱜ ᱵᱟᱲᱟ ᱠᱮᱫᱼᱟ ᱴᱷᱤᱠ ᱜᱮᱭᱟ, ᱱᱤᱛᱚᱜ ᱫᱚ ᱱᱚᱣᱟ ᱠᱚᱫᱚ ᱟᱞᱚ ᱵᱤᱱ ᱦᱚᱨᱚᱜᱟ, ᱟᱨ ᱟᱵᱚ ᱫᱚ ᱚᱱᱟ ᱠᱷᱟᱹᱛᱤᱨ ᱛᱮ ᱥᱟᱹᱲᱤ ᱠᱚᱞᱮ ᱠᱤᱨᱤᱧ ᱟᱹᱵᱤᱱ ᱠᱟᱱᱟ, ᱚᱱᱟ ᱠᱚᱜᱮ ᱵᱮᱵᱚᱦᱟᱨ ᱵᱤᱱ᱾" ᱟᱫᱚ ᱚᱱᱠᱟ ᱠᱚ ᱢᱮᱱ ᱵᱟᱲᱟ ᱦᱩᱭᱱᱟ, ᱚᱱᱟ ᱦᱚᱸ ᱦᱟᱸᱰᱮ ᱠᱚ ᱞᱟᱹᱭᱟᱫ ᱠᱚᱣᱟ ᱠᱚ ᱟᱠᱚ ᱚᱲᱟᱜ ᱨᱮᱦᱚᱸ ᱡᱮ ᱱᱚᱝᱠᱟ ᱱᱚᱝᱠᱟ ᱟᱯᱮᱭᱤᱡ ᱦᱚᱯᱚᱱ ᱮᱨᱟ ᱱᱚᱝᱠᱟ ᱱᱚᱝᱠᱟ ᱰᱨᱮᱥ ᱠᱚ ᱦᱚᱨᱚᱜᱮᱜᱼᱟ, ᱱᱚᱣᱟ ᱠᱚ ᱟᱞᱮ ᱫᱚ ᱵᱟᱞᱮ ᱠᱩᱥᱤᱭᱟᱜ ᱠᱟᱱᱟ, ᱟᱨ ᱠᱟᱛᱷᱟᱡ ᱢᱟᱱᱟᱭᱮ ᱯᱮ, ᱥᱟᱹᱲᱤ ᱠᱚᱜᱮ ᱵᱟᱸᱫᱮ ᱢᱟᱭ᱾ ᱴᱷᱤᱠ ᱜᱮᱭᱟ, ᱚᱱᱟ ᱠᱟᱛᱷᱟ ᱦᱚᱸ ᱟᱸᱡᱚᱢ ᱠᱮᱫ ᱜᱮᱭᱟ, ᱴᱷᱤᱠ ᱜᱮᱭᱟ, ᱛᱟᱨᱯᱚᱨᱮ ᱚᱱᱟ ᱨᱚᱯᱚᱲᱚᱜ ᱠᱟᱛᱷᱟ ᱫᱚ ᱵᱟᱭ ᱵᱟᱹᱜᱤ ᱞᱟᱜᱼᱟ᱾ ᱟᱪᱪᱷᱟ, ᱟᱪᱪᱷᱟ᱾ ᱵᱟᱭ ᱵᱟᱹᱜᱤ ᱞᱟᱜ ᱠᱷᱟᱱ ᱫᱚ ᱵᱟᱵᱟ ᱫᱚ ᱢᱤᱫ ᱫᱷᱟᱣ ᱫᱚ ᱡᱳᱨ ᱛᱮ ᱢᱮᱛᱟᱜ ᱫᱮᱭᱟᱭ, ᱢᱟᱱᱮ ᱱᱚᱝᱠᱟ ᱥᱤᱥᱴᱮᱢ ᱮᱱᱟ, ᱟᱡ ᱮ ᱯᱷᱳᱱ ᱦᱮᱡ ᱮᱱᱟ, ᱪᱟᱞᱟᱣ ᱮᱱᱟᱭ ᱠᱩᱰᱟᱹᱢ ᱥᱮᱱ᱾ ᱦᱳᱭ᱾ ᱟᱨ ᱠᱩᱰᱟᱹᱢ ᱥᱮᱱᱮ ᱪᱟᱞᱟᱣ ᱮᱱᱟ, ᱵᱟᱵᱟ ᱫᱚ ᱚᱲᱟᱜ ᱵᱷᱤᱛᱨᱤ ᱵᱚᱞᱚᱭᱮᱱᱟ᱾ ᱚᱲᱟᱜ ᱵᱷᱤᱛᱨᱤ ᱵᱚᱞᱚᱭᱮᱱ ᱠᱷᱟᱱ ᱢᱟ ᱚᱱᱟ ᱡᱷᱚᱨᱠᱟ ᱢᱟ ᱛᱟᱦᱮᱱ ᱜᱮᱭᱟ ᱛᱚ ᱚᱲᱟᱜ ᱨᱮᱢᱟ᱾ ᱦᱳᱭ᱾ ᱮᱱᱠᱷᱟᱱ ᱚᱸᱰᱮ ᱠᱷᱚᱱᱟᱜ ᱮ ᱟᱛᱮᱱ ᱠᱮᱫᱮᱭᱟ, ᱟᱪᱪᱷᱟ, ᱚᱠᱚᱭ ᱥᱟᱞᱟᱜ ᱮ ᱨᱚᱯᱚᱲ ᱠᱟᱱ ᱠᱷᱟᱹᱛᱤᱨ ᱛᱮ ᱱᱚᱝᱠᱟ ᱫᱚ ᱫᱤᱱ ᱜᱮᱭ ᱫᱟᱹᱲᱮᱜᱼᱟ? ᱚᱱᱠᱟᱭ ᱟᱛᱮᱱ ᱠᱮᱫᱮ ᱠᱷᱟᱱ, ᱤᱱᱟᱹ ᱠᱷᱟᱱ ᱫᱚ ᱢᱮᱛᱟᱭ ᱠᱟᱱᱟᱭ, ᱢᱟᱱᱮ ᱟᱹᱠᱤᱱ ᱡᱟᱦᱟᱱᱟᱜ ᱠᱤᱱ ᱨᱚᱯᱚᱲ ᱠᱟᱱᱟ, ᱠᱟᱛᱷᱟ ᱢᱟ ᱮᱴᱟᱜ ᱜᱮ ᱟᱸᱡᱚᱢ ᱠᱮᱜᱼᱟᱭ ᱛᱚ, ᱮᱱᱠᱷᱟᱱ ᱤᱱᱟᱹ ᱦᱤᱞᱳᱜ ᱜᱮ ᱡᱳᱨ ᱫᱷᱟᱨᱟ ᱵᱟᱵᱟ ᱫᱚᱭ ᱨᱚᱦᱮᱫ ᱠᱮᱫᱮᱭᱟᱭ ᱡᱮ, "ᱟᱹᱵᱤᱱ ᱢᱟ ᱵᱟᱹᱦᱩ ᱠᱩᱲᱤ ᱠᱟᱱᱟ ᱵᱤᱱ ᱟᱨ ᱱᱚᱣᱟ ᱚᱲᱟᱜ ᱨᱮ ᱱᱚᱝᱠᱟ ᱰᱟᱺᱜᱩᱣᱟᱹ ᱠᱩᱲᱤ ᱞᱮᱠᱟ ᱟᱹᱞᱤᱧ ᱫᱚ ᱵᱟᱹᱞᱤᱧ ᱠᱩᱥᱤᱭᱟᱜᱼᱟ᱾" ᱡᱳᱨ ᱫᱷᱟᱨᱟ ᱢᱟᱱᱮ ᱢᱮᱛᱟᱜ ᱫᱮᱭᱟᱭ, "ᱟᱹᱵᱤᱱ ᱡᱩᱫᱤ ᱵᱟᱹᱵᱤᱱ ᱛᱟᱦᱮᱱ ᱥᱟᱱᱟᱭᱮᱫ ᱵᱤᱱᱟ, ᱮᱱᱠᱷᱟᱱ ᱫᱚ ᱟᱯᱮ ᱚᱲᱟᱜ ᱪᱟᱞᱟᱜ ᱵᱤᱱ, ᱟᱞᱮ ᱫᱚ ᱱᱚᱝᱠᱟ ᱫᱚ ᱵᱟᱞᱮ ᱠᱩᱥᱤᱭᱟᱜᱼᱟ᱾" ᱮᱱᱠᱷᱟᱱ ᱚᱱᱟ ᱠᱟᱛᱷᱟ ᱨᱮᱜᱮ ᱩᱱᱤ ᱵᱟᱹᱦᱩ ᱠᱩᱲᱤ ᱫᱚ ᱧᱤᱨ ᱮᱱᱟ ᱟᱠᱚ ᱚᱲᱟᱜ᱾ ᱡᱟᱱᱩᱣᱟᱨᱤ ᱢᱟᱥ ᱨᱮᱜᱮ, ᱵᱟᱝᱟ, ᱱᱚᱣᱟ, ᱦᱳᱭ, 2014 ᱨᱮᱜᱮ ᱚᱜᱚᱥᱴ ᱢᱟᱥ ᱨᱮ ᱩᱴᱷᱟᱹᱣ ᱮᱱᱟᱭ᱾ ᱟᱪᱪᱷᱟ᱾ ᱪᱟᱞᱟᱣ ᱯᱚᱨᱮ ᱥᱮ ᱱᱚᱝᱠᱟ ᱟᱠᱟᱱᱟ, ᱟᱡ ᱮ ᱪᱟᱞᱟᱣ ᱠᱟᱛᱮ ᱚᱱᱛᱮ ᱨᱮ ᱛᱟᱦᱮᱸᱭᱮᱱᱟᱭ 1 ᱥᱮᱨᱢᱟ 4 ᱪᱟᱸᱫᱚ᱾ ᱟᱪᱪᱷᱟ᱾ 1 ᱥᱮᱨᱢᱟ 4 ᱪᱟᱸᱫᱚ ᱢᱮᱱᱫᱚ 2015 ᱚᱠᱴᱳᱵᱚᱨ ᱢᱟᱥ ᱨᱮᱠᱚ ᱟᱹᱜᱩ ᱦᱚᱴᱚ ᱟᱠᱟᱫᱮᱭᱟ᱾ ᱟᱪᱪᱷᱟ᱾ ᱥᱮ ᱟᱸᱡᱚᱢᱚᱜ ᱠᱟᱱᱟ ᱛᱚ? ᱦᱳᱭ, ᱟᱸᱡᱚᱢᱚᱜ ᱠᱟᱱᱟ᱾ ᱦᱳᱭ, ᱟᱫᱚ ᱚᱱᱟ ᱛᱟᱞᱟ ᱨᱮᱱᱟᱜ ᱠᱟᱛᱷᱟ ᱵᱟᱹᱞᱤᱧ ᱞᱟᱹᱭ ᱞᱮᱜᱼᱟ, ᱴᱷᱤᱠ ᱜᱮᱭᱟ᱾ ᱪᱟᱞᱟᱣ ᱮᱱᱟᱭ, ᱧᱤᱨ ᱠᱟᱛᱮ ᱵᱟᱵᱟᱭ ᱨᱚᱦᱮᱫ ᱵᱟᱲᱟ ᱠᱮᱫᱮᱭᱟ, ᱛᱟᱨᱯᱚᱨᱮ ᱪᱟᱞᱟᱣ ᱮᱱᱟᱭ᱾ ᱪᱟᱞᱟᱣ ᱮᱱ ᱯᱚᱨᱮᱛᱮ 10 ᱫᱤᱱ ᱵᱟᱫᱽ ᱨᱮ ᱵᱟᱵᱟ ᱟᱨ ᱩᱱᱤ ᱵᱚᱠᱚᱧ ᱠᱚᱲᱟ ᱱᱟᱦᱟᱜ ᱡᱟᱦᱟᱸᱭ ᱞᱚᱵᱚ ᱦᱟᱸᱥᱫᱟ, ᱦᱳᱭ᱾ ᱩᱱᱠᱤᱱ ᱠᱤᱱ ᱪᱟᱞᱟᱣ ᱮᱱᱟ ᱯᱟᱸᱡᱟ᱾ ᱟᱪᱪᱷᱟ᱾ ᱟᱫᱚ ᱱᱚᱝᱠᱟ ᱠᱟᱱᱟ ᱱᱟᱦᱟᱜ, ᱩᱱᱤ ᱡᱟᱦᱟᱸᱭ ᱵᱚᱠᱚᱧ ᱠᱚᱲᱟ ᱞᱚᱵᱚ ᱦᱟᱸᱥᱫᱟ ᱫᱚ ᱚᱲᱟᱜ ᱨᱮᱫᱚ ᱵᱟᱭ ᱛᱟᱦᱮᱱᱟ᱾ ᱦᱳᱭ᱾ ᱩᱱᱤ ᱫᱚ ᱢᱤᱫᱴᱟᱝ ᱠᱳᱢᱯᱟᱱᱤ ᱨᱮ ᱠᱟᱹᱢᱤ ᱛᱟᱦᱮᱱᱮ, ᱠᱳᱞᱠᱟᱛᱟ ᱨᱮ ᱴᱤᱭᱩ ᱠᱳᱢᱯᱟᱱᱤ ᱨᱮ ᱢᱮᱱᱮᱡᱟᱨ ᱵᱷᱟᱵᱮ ᱨᱮ ᱠᱟᱹᱢᱤᱭᱮᱫ ᱛᱟᱦᱮᱱᱟ᱾ ᱤᱱᱟᱹ ᱢᱟᱲᱟᱝ ᱠᱷᱚᱱᱟᱜ ᱜᱮ ᱠᱟᱹᱢᱤ, ᱵᱟᱯᱞᱟ ᱢᱟᱲᱟᱝ ᱠᱷᱚᱱᱟᱜ ᱜᱮ ᱠᱟᱹᱢᱤ ᱠᱟᱱ ᱛᱟᱦᱮᱱᱟ? ᱦᱚᱸ, ᱚᱱᱟ ᱱᱚᱝᱠᱟ ᱟᱠᱟᱱᱟ, ᱟᱡ ᱫᱚ 14-15 ᱵᱚᱭᱚᱥ ᱠᱷᱚᱱᱟᱜ ᱜᱮ ᱯᱟᱲᱦᱟᱜ ᱫᱚ ᱵᱟᱹᱜᱤ ᱞᱟᱜᱼᱟᱭ ᱢᱤᱫ ᱫᱷᱟᱣ ᱫᱚ᱾ ᱟᱪᱪᱷᱟ, ᱟᱪᱪᱷᱟ᱾ ᱯᱟᱲᱦᱟᱜ ᱵᱟᱹᱜᱤ ᱞᱟᱜᱼᱟᱭ, ᱵᱟᱹᱜᱤ ᱠᱟᱛᱮᱱ ᱜᱮ ᱚᱱᱟ ᱯᱟᱲᱦᱟᱜ ᱵᱟᱹᱜᱤ ᱠᱟᱨᱚᱱ ᱛᱮᱜᱮ ᱵᱟᱵᱟ ᱛᱟᱹᱠᱤᱱ ᱨᱟᱹᱜᱤ ᱠᱟᱛᱮᱱ ᱠᱤᱱ ᱵᱟᱯᱞᱟ ᱞᱮᱫᱮᱭᱟ, ᱢᱟᱱᱮ ᱟᱡᱟᱜ ᱮᱡᱽ ᱠᱚᱢ ᱨᱮᱜᱮ, 14-15 ᱮᱡᱽ ᱨᱮᱜᱮ᱾ ᱟᱪᱪᱷᱟ, ᱟᱪᱪᱷᱟ᱾ ᱵᱟᱯᱞᱟ ᱠᱮᱫᱮᱭᱟ ᱠᱤᱱ, ᱚᱱᱟ ᱨᱮᱱᱟᱜ ᱠᱟᱨᱚᱱ ᱦᱚᱸ ᱤᱧ ᱟᱭᱳ ᱠᱟᱹᱴᱤᱡ ᱨᱩᱣᱟᱹ ᱦᱟᱹᱥᱩ ᱚᱱᱠᱟ ᱫᱤᱱ ᱜᱮ ᱦᱩᱭᱩᱜ ᱛᱟᱦᱮᱱ ᱛᱟᱭ᱾ ᱟᱪᱪᱷᱟ, ᱟᱪᱪᱷᱟ᱾ ᱟᱨ ᱠᱟᱹᱢᱤ ᱠᱚ ᱚᱲᱟᱜ ᱨᱮ ᱵᱟᱝᱟ, ᱟᱹᱞᱤᱧ ᱢᱟ ᱫᱤᱥᱚᱢ ᱟᱱᱟᱞᱤᱧ ᱮᱴᱟᱜ ᱥᱮᱱ ᱨᱮ, ᱮᱱᱠᱷᱟᱱ ᱚᱲᱟᱜ ᱨᱮ ᱚᱠᱚᱭ ᱠᱟᱹᱢᱤᱭᱟ? ᱦᱳᱭ᱾ ᱚᱱᱟ ᱤᱫᱤ ᱠᱟᱛᱮᱱ ᱠᱚᱢ ᱮᱡᱽ ᱨᱮᱠᱤᱱ ᱵᱟᱯᱞᱟ ᱞᱮᱫᱮᱭᱟ ᱠᱤᱱ᱾ ᱴᱷᱤᱠ ᱜᱮᱭᱟ, ᱟᱫᱚ ᱤᱱᱟᱹ ᱯᱚᱨᱮ ᱩᱱᱤ ᱠᱳᱞᱠᱟᱛᱟ ᱠᱷᱚᱱ ᱦᱮᱡ ᱮᱱᱟᱭ, ᱵᱟᱵᱟᱭ ᱦᱚᱦᱚᱣᱟᱫᱮᱭᱟ ᱡᱮ, "ᱵᱟᱹᱵᱩ, ᱱᱚᱝᱠᱟ ᱱᱚᱝᱠᱟ ᱵᱟᱹᱦᱩ ᱫᱚ ᱱᱚᱝᱠᱟ ᱱᱚᱝᱠᱟᱧ ᱢᱮᱱ ᱟᱠᱟᱫᱮ ᱠᱷᱟᱹᱛᱤᱨ ᱛᱮ ᱟᱠᱚ ᱚᱲᱟᱜ ᱧᱤᱨ ᱟᱠᱟᱱᱟ, ᱫᱮᱞᱟ ᱞᱟᱝ ᱪᱟᱞᱟᱜᱼᱟ, ᱟᱹᱜᱩᱭᱮᱭᱟᱞᱟᱝ, ᱟᱢ ᱦᱤᱡᱩᱜ ᱢᱮ᱾" ᱟᱫᱚ ᱦᱮᱡ ᱮᱱᱟᱭ, ᱪᱟᱞᱟᱣ ᱮᱱᱟ ᱠᱤᱱ, ᱵᱟᱵᱟ ᱟᱨ ᱵᱟᱹᱵᱩ ᱠᱤᱱ ᱪᱟᱞᱟᱣ ᱮᱱᱟ, ᱵᱚᱠᱚᱧ ᱠᱚᱲᱟ᱾ ᱟᱪᱪᱷᱟ᱾ ᱪᱟᱞᱟᱣ ᱮᱱ ᱛᱮᱠᱤᱱ ᱢᱮᱛᱟᱭ ᱠᱚ ᱠᱟᱱᱟ ᱠᱤᱱ, ᱜᱟᱞᱢᱟᱨᱟᱣ ᱠᱮᱜᱼᱟ ᱱᱟᱦᱟᱜ ᱠᱚ, ᱟᱹᱭᱩᱵ ᱵᱮᱲᱟ ᱠᱤᱱ ᱥᱮᱴᱮᱨ ᱮᱱᱟ, ᱫᱟᱹᱭ ᱠᱤᱱ ᱢᱮᱛᱟ ᱠᱚ ᱠᱟᱱᱟ ᱠᱤᱱ ᱡᱮ, "ᱟᱹᱞᱤᱧ ᱫᱚ ᱦᱚᱯᱚᱱ ᱮᱨᱟ ᱯᱟᱸᱡᱟ ᱞᱤᱧ ᱦᱮᱡ ᱟᱠᱟᱱᱟ᱾" ᱟᱫᱚ ᱡᱚᱛᱚ ᱦᱚᱲ ᱜᱮ ᱱᱟᱦᱟᱜ ᱟᱠᱚ ᱚᱲᱟᱜ ᱦᱚᱲ ᱠᱚ ᱛᱟᱦᱮᱸ ᱠᱟᱱᱟ, ᱟᱡ ᱫᱟᱫᱟ ᱦᱚᱸᱭ ᱛᱟᱦᱮᱸ ᱠᱟᱱᱟ, ᱟᱠᱚᱭᱤᱡ ᱢᱤᱫᱴᱟᱝ ᱵᱟᱹᱦᱩ ᱩᱱᱤ ᱦᱚᱸᱭ ᱛᱟᱦᱮᱸ ᱠᱟᱱᱟ᱾ ᱦᱳᱭ᱾ ᱟᱨ ᱟᱭᱳ ᱵᱟᱵᱟ ᱵᱟᱱᱟ ᱦᱚᱲ ᱠᱤᱱ ᱛᱟᱦᱮᱸ ᱠᱟᱱᱟ᱾ ᱟᱫᱚ ᱟᱠᱚ ᱰᱟᱭᱨᱮᱠᱴ ᱠᱚ ᱢᱮᱱ ᱠᱮᱜᱼᱟ, "ᱟᱞᱮ ᱫᱚ ᱦᱚᱯᱚᱱ ᱮᱨᱟ ᱵᱟᱞᱮ ᱵᱷᱮᱡᱟᱭᱮᱭᱟ᱾" ᱟᱪᱪᱷᱟ᱾ ᱰᱟᱭᱨᱮᱠᱴ ᱠᱚ ᱢᱮᱱ ᱠᱮᱜᱼᱟ, "ᱟᱞᱮ ᱫᱚ ᱵᱟᱞᱮ ᱵᱷᱮᱡᱟᱭᱟ ᱦᱚᱯᱚᱱ ᱮᱨᱟ ᱛᱟᱞᱮ᱾" "ᱪᱮᱫᱟᱜ ᱵᱟᱯᱮ ᱵᱷᱮᱡᱟᱭᱟ?" ᱟᱫᱚ ᱚᱸᱰᱮ ᱠᱚ ᱢᱮᱱ ᱠᱮᱜᱼᱟ ᱠᱚ, "ᱟᱯᱮ ᱢᱟ ᱟᱯᱮᱭᱤᱡ ᱦᱚᱯᱚᱱ ᱢᱟ ᱫᱤᱱ ᱜᱮ ᱵᱟᱨᱦᱮ ᱨᱮᱜᱮ, ᱵᱟᱨᱦᱮ ᱨᱮᱜᱮ ᱛᱟᱦᱮᱱ ᱠᱟᱱᱟ, ᱟᱞᱮᱭᱤᱡ ᱦᱚᱯᱚᱱ ᱮᱨᱟ ᱪᱮᱫ ᱮ ᱵᱩᱡᱷᱟᱹᱣᱮᱜᱼᱟ?" ᱟᱪᱪᱷᱟ᱾ ᱟᱞᱮᱭᱤᱡ ᱦᱚᱯᱚᱱ ᱮᱨᱟ ᱪᱮᱫ ᱮ ᱵᱩᱡᱷᱟᱹᱣᱮᱜᱼᱟ? ᱟᱞᱮᱭᱤᱡ ᱦᱚᱯᱚᱱ ᱮᱨᱟ ᱚᱸᱰᱮ ᱛᱟᱦᱮᱱᱟᱭ᱾ ᱢᱟᱱᱮ ᱠᱟᱛᱷᱟ ᱱᱟᱜ ᱦᱟᱱᱟ ᱦᱟᱱᱟ ᱠᱟᱛᱷᱟ ᱱᱟᱜ ᱠᱤᱱ ᱢᱮᱱ ᱠᱮᱜᱼᱟ ᱥᱮ ᱵᱟᱵᱟ ᱛᱟᱹᱠᱤᱱ ᱡᱮ ᱨᱚᱯᱚᱲ ᱠᱟᱱᱟᱭ, ᱪᱤᱠᱟᱹᱜ ᱠᱟᱱᱟ, ᱚᱱᱟ ᱠᱟᱛᱷᱟ ᱠᱤᱱ ᱢᱮᱱ ᱠᱮᱜᱼᱟ ᱥᱮ᱾ ᱦᱳᱭ, ᱦᱳᱭ, ᱦᱳᱭ᱾ ᱤᱱᱟᱹ ᱠᱷᱟᱱ ᱚᱱᱟ ᱯᱚᱭᱮᱱᱴ ᱨᱮᱜᱮ ᱱᱩᱠᱤᱱ ᱚᱱᱟ ᱠᱟᱛᱷᱟ ᱠᱤᱱ ᱢᱮᱱ ᱠᱮᱜᱼᱟ, ᱟᱞᱮᱭᱤᱡ ᱦᱚᱯᱚᱱ ᱮᱨᱟ ᱫᱚ ᱪᱮᱫᱟᱜ ᱛᱟᱦᱮᱱᱟ? ᱟᱯᱮᱭᱤᱡ ᱦᱚᱯᱚᱱ ᱡᱩᱫᱤ ᱵᱟᱭ ᱛᱟᱦᱮᱱᱟ, ᱟᱞᱮᱭᱤᱡ ᱦᱚᱯᱚᱱ ᱮᱨᱟ ᱚᱸᱰᱮ ᱪᱮᱫᱟᱜ ᱛᱟᱦᱮᱱᱟ? ᱟᱪᱪᱷᱟ᱾ ᱟᱯᱮᱭᱤᱡ ᱦᱚᱯᱚᱱ ᱢᱟ ᱥᱤᱭᱳᱜ ᱦᱚᱸ ᱵᱟᱭ ᱵᱟᱰᱟᱭᱟ, ᱪᱟᱥ ᱠᱟᱹᱢᱤ ᱵᱟᱭ ᱵᱟᱰᱟᱭᱟ, ᱟᱪᱪᱷᱟ᱾ ᱱᱟᱦᱮᱞ ᱵᱮᱱᱟᱣ, ᱱᱟᱦᱮᱞ ᱨᱚᱜ ᱵᱟᱭ ᱵᱟᱰᱟᱭᱟ, ᱯᱟᱨᱠᱚᱢ ᱛᱮᱧ ᱵᱟᱭ ᱵᱟᱰᱟᱭᱟ, ᱚᱱᱮ ᱚᱱᱟ ᱠᱚᱠᱚ ᱢᱮᱱ ᱠᱮᱜᱼᱟ᱾ ᱟᱯᱮ ᱢᱟ ᱵᱟᱡᱟᱨ ᱨᱮᱯᱮ ᱛᱟᱦᱮᱱ ᱠᱟᱱᱟ, ᱟᱯᱮᱭᱟᱜ ᱫᱚ ᱪᱮᱫ ᱢᱮᱱᱟᱜᱼᱟ? ᱦᱚᱲᱟᱜ ᱦᱟᱥᱟ ᱨᱮᱯᱮ ᱪᱟᱥ ᱠᱟᱱᱟ᱾ ᱦᱚᱲᱟᱜ ᱦᱟᱥᱟ ᱨᱮᱯᱮ ᱪᱟᱥ ᱠᱟᱱᱟ, ᱵᱟᱡᱟᱨ ᱨᱮᱯᱮ ᱛᱟᱦᱮᱱ ᱠᱟᱱᱟ, ᱠᱤᱨᱤᱧ ᱟᱹᱜᱩ ᱠᱟᱛᱮᱫ ᱯᱮ ᱡᱚᱢ ᱠᱟᱱᱟ᱾ ᱚᱱᱠᱟ ᱠᱤᱪᱷᱩ ᱠᱟᱛᱷᱟ ᱠᱚᱠᱚ ᱢᱮᱱ ᱠᱮᱜᱼᱟ᱾ ᱢᱮᱱ ᱠᱮᱫ ᱠᱷᱟᱱ ᱠᱚ, "ᱟᱞᱮᱭᱤᱡ ᱦᱚᱯᱚᱱ ᱮᱨᱟ ᱫᱚ ᱚᱸᱰᱮ ᱫᱚ ᱵᱟᱞᱮ ᱮᱢᱮᱭᱟ, ᱚᱲᱟᱜ ᱥᱮ ᱫᱩᱣᱟᱹᱨ ᱛᱟᱯᱮ ᱪᱮᱫ ᱢᱮᱱᱟᱜᱼᱟ?" ᱚᱱᱠᱟᱱ ᱠᱟᱛᱷᱟ᱾ ᱴᱷᱤᱠ ᱜᱮᱭᱟ, ᱟᱫᱚ ᱩᱱ ᱡᱚᱠᱷᱚᱱ ᱵᱟᱠᱚ ᱮᱢ ᱞᱮᱫᱮ ᱠᱷᱟᱱ, ᱟᱫᱚ ᱵᱟᱵᱟ ᱛᱟᱹᱠᱤᱱ ᱦᱚᱸ ᱟᱹᱲᱤᱥ ᱠᱟᱛᱮ, ᱦᱳᱭ ᱛᱚᱵᱮ ᱵᱟᱯᱮ ᱮᱢᱟᱞᱮ ᱠᱟᱱ ᱠᱷᱟᱱ, ᱵᱟᱹᱵᱤᱱ ᱵᱷᱮᱡᱟᱭ ᱠᱟᱱ ᱠᱷᱟᱱ ᱨᱩᱣᱟᱹᱲ ᱠᱟᱱᱟᱞᱮ, ᱟᱫᱚ ᱟᱯᱮ ᱠᱩᱥᱤ ᱛᱮᱜᱮ ᱛᱤᱥ ᱯᱮ ᱤᱫᱤ ᱦᱚᱴᱚ ᱠᱟᱭᱟ, ᱤᱫᱤ ᱦᱚᱴᱚ ᱠᱟᱭ ᱯᱮ, ᱚᱱᱠᱟ ᱢᱮᱱ ᱠᱟᱛᱮ ᱟᱫᱚ ᱠᱤᱱ ᱨᱩᱣᱟᱹᱲ ᱦᱮᱡ ᱮᱱᱟ᱾ ᱨᱩᱣᱟᱹᱲ ᱦᱮᱡ ᱮᱱ ᱠᱤᱱ ᱯᱚᱨᱮ ᱛᱮ ᱠᱤᱪᱷᱩ ᱫᱤᱱ, ᱠᱤᱪᱷᱩ ᱫᱤᱱ ᱯᱚᱨ ᱛᱮ ᱟᱫᱚ ᱟᱨᱦᱚᱸ 10-15 ᱫᱤᱱ ᱯᱚᱨᱮ ᱟᱨᱦᱚᱸ ᱠᱚ ᱵᱷᱮᱡᱟ ᱠᱮᱫᱮᱭᱟ ᱱᱟᱦᱟᱜ ᱩᱱᱤ ᱞᱚᱵᱚ ᱵᱟᱹᱵᱩ ᱜᱮ᱾ ᱟᱪᱪᱷᱟ᱾ ᱡᱮ, "ᱵᱟᱹᱵᱩ, ᱵᱟᱹᱦᱩ ᱫᱚᱠᱚ ᱯᱟᱸᱡᱟ ᱟᱹᱜᱩ ᱠᱚᱣᱟ ᱠᱚ, ᱟᱨ ᱧᱤᱨ ᱞᱮᱱᱠᱷᱟᱱ ᱠᱚ, ᱯᱟᱞᱮ ᱱᱤᱛᱚᱜ ᱫᱚ ᱢᱚᱱᱮ ᱠᱚ ᱥᱟᱱᱛᱤ ᱵᱟᱲᱟᱭᱮᱱ ᱛᱟᱭᱟ, ᱟᱫᱚ ᱯᱟᱸᱡᱟ ᱟᱹᱜᱩᱭᱮᱢ, ᱢᱮᱛᱟᱭ ᱢᱮ, ᱫᱮ ᱵᱟᱵᱟ ᱜᱮᱥᱮ ᱡᱟᱦᱟᱱᱟᱜ ᱢᱮᱛᱟᱫ ᱢᱮ, ᱤᱧ ᱢᱟ ᱵᱟᱹᱧ ᱢᱮᱱ ᱟᱠᱟᱫ ᱢᱮᱭᱟ, ᱟᱨ ᱪᱚᱞᱚ ᱪᱟᱞᱟᱜ ᱢᱮ, ᱯᱟᱸᱡᱟ ᱟᱹᱜᱩᱭᱮᱢ", ᱚᱱᱠᱟ ᱢᱮᱱ ᱠᱟᱛᱮ ᱵᱷᱮᱡᱟ ᱠᱮᱫᱮᱭᱟᱭ᱾ ᱟᱪᱪᱷᱟ᱾ ᱟᱫᱚ ᱛᱤᱱ ᱡᱚᱠᱷᱟᱡ ᱮ ᱱᱟᱦᱟᱜ ᱪᱟᱞᱟᱣᱮᱱᱟ ᱞᱚᱵᱚ, ᱩᱱ ᱡᱚᱠᱷᱟᱡ ᱫᱚ ᱟᱠᱚᱭ ᱢᱮᱛᱟᱫ ᱠᱚᱣᱟ ᱡᱮ, "ᱵᱟᱵᱟ, ᱱᱚᱝᱠᱟ ᱱᱚᱝᱠᱟ ᱟᱯᱮᱭᱤᱡ ᱦᱚᱯᱚᱱ ᱮᱨᱟ ᱯᱟᱸᱡᱟᱧ ᱦᱮᱡ ᱟᱠᱟᱱᱟ ᱟᱨ ᱤᱧᱤᱧ ᱤᱫᱤᱭᱮᱭᱟ, ᱡᱟᱦᱟᱸ ᱦᱩᱭᱱᱟ ᱦᱩᱭᱱᱟ, ᱤᱧ ᱢᱟ ᱵᱟᱹᱧ ᱛᱟᱦᱮᱸ ᱠᱟᱱᱟ, ᱵᱟᱵᱟ ᱛᱟᱹᱠᱤᱱ ᱡᱟᱦᱟᱸ ᱠᱤᱱ ᱢᱮᱱ ᱵᱟᱲᱟ ᱠᱮᱜᱼᱟ ᱠᱤᱱ, ᱟᱫᱚ ᱤᱫᱤᱧ ᱦᱮᱡ ᱟᱠᱟᱱᱟ᱾" ᱟᱫᱚ ᱚᱸᱰᱮ ᱟᱡ ᱫᱟᱫᱟ ᱪᱮᱫ ᱮ ᱢᱮᱱ ᱠᱮᱜᱼᱟ, ᱟᱡ ᱵᱟᱵᱟ ᱛᱟᱠᱚ ᱦᱚᱸᱠᱚ ᱢᱮᱱ ᱠᱮᱜᱼᱟ, "ᱟᱞᱮ ᱫᱚ ᱵᱟᱞᱮ ᱵᱷᱮᱡᱟᱭᱮᱭᱟ, ᱵᱟᱞᱮ ᱵᱷᱮᱡᱟᱭᱮᱭᱟ, ᱟᱢ ᱫᱚ ᱱᱚᱝᱠᱟ ᱠᱚ ᱢᱮᱛᱟᱫᱮᱭᱟ, ᱟᱢ ᱪᱩᱴᱤᱭᱟᱹ ᱜᱩᱰᱩ, ᱟᱢ ᱫᱚ ᱦᱚᱲ ᱨᱤᱱᱤᱡ ᱦᱟᱨᱛᱟ", ᱚᱱᱠᱟ ᱦᱮᱡ ᱠᱟᱱᱟ ᱠᱚ, "ᱟᱯᱮ ᱫᱚ ᱢᱟᱱᱮ ᱫᱤᱠᱩ ᱨᱤᱱᱤᱡ ᱡᱷᱟᱲᱟ ᱠᱟᱱᱟ ᱯᱮ, ᱟᱯᱮᱭᱟᱜ ᱫᱚ ᱪᱮᱫ ᱢᱮᱱᱟᱜᱼᱟ?" ᱟᱪᱪᱷᱟ, ᱟᱪᱪᱷᱟ᱾ ᱚᱱᱠᱟ ᱱᱟᱦᱟᱜ ᱠᱚ ᱢᱮᱛᱟᱫ ᱫᱮᱭᱟ᱾ ᱟᱨ ᱚᱱᱟ ᱯᱚᱨᱮ ᱦᱚᱸ ᱱᱚᱝᱠᱟ ᱠᱚ ᱢᱮᱛᱟᱫᱮᱭᱟ, ᱟᱡ ᱫᱟᱫᱟ ᱱᱚᱝᱠᱟᱭ ᱢᱮᱛᱟᱫ ᱫᱮᱭᱟ, ᱠᱩᱲᱤ ᱟᱡ ᱫᱟᱫᱟ, ᱢᱮᱱ, "ᱟᱢ ᱫᱚ ᱪᱩᱱ ᱞᱮᱠᱟ ᱞᱟᱝ ᱦᱩᱨᱞᱟᱹ ᱢᱮᱭᱟ᱾" ᱟᱪᱪᱷᱟ᱾ ᱱᱚᱜᱼᱚ ᱱᱟ ᱠᱚ ᱠᱤᱪᱷᱩ ᱱᱟᱦᱟᱜ ᱠᱟᱛᱷᱟ ᱠᱚ ᱢᱮᱛᱟᱫ ᱫᱮᱭᱟ ᱠᱚ᱾ ᱟᱪᱪᱷᱟ, ᱟᱪᱪᱷᱟ᱾ ᱴᱷᱤᱠ ᱜᱮᱭᱟ, ᱤᱱᱟᱹ ᱯᱚᱨᱮ ᱫᱚ ᱚᱱᱠᱟ ᱠᱚ ᱢᱮᱛᱟᱫ ᱫᱮ ᱠᱷᱟᱱ ᱟᱫᱚ ᱵᱟᱵᱟ ᱴᱷᱮᱱᱮ ᱯᱷᱳᱱ ᱠᱮᱜᱼᱟ, "ᱵᱟᱵᱟ, ᱵᱟᱠᱚ ᱟᱲᱟᱜ ᱮ ᱠᱟᱱ ᱜᱮᱭᱟ, ᱪᱮᱫ ᱪᱤᱠᱟᱹ ᱦᱩᱭᱩᱜᱼᱟ?" ᱟᱫᱚ ᱵᱟᱵᱟᱭ ᱢᱮᱛᱟᱭ ᱠᱟᱱᱟ, "ᱡᱩᱫᱤ ᱵᱟᱹᱵᱩ ᱵᱟᱠᱚ ᱟᱲᱟᱜ ᱮ ᱠᱟᱱᱟ, ᱟᱵᱚ ᱢᱟ ᱢᱟᱹᱡᱷᱤ ᱟᱹᱨᱤ ᱥᱤᱥᱴᱮᱢ ᱢᱮᱱᱟᱜᱼᱟ, ᱟᱹᱛᱩ ᱨᱮ ᱢᱟᱹᱡᱷᱤ ᱢᱮᱱᱟᱭᱟ, ᱛᱚ ᱢᱟᱹᱡᱷᱤ ᱵᱟᱵᱟ ᱴᱷᱮᱱ ᱪᱟᱞᱟᱜ ᱢᱮ᱾" ᱟᱨ ᱤᱱᱟᱹᱜ ᱛᱮ ᱟᱡ ᱦᱚᱸ ᱦᱟᱸᱰᱮ ᱟᱹᱭᱩᱵ ᱛᱮ ᱥᱮᱴᱮᱨ ᱟᱠᱟᱱᱟ, ᱮᱱᱠᱷᱟᱱ ᱵᱟᱥᱟᱜ ᱟᱭ ᱚᱠᱟᱨᱮ? ᱚᱸᱰᱮ ᱢᱟ ᱵᱟᱠᱚ ᱨᱚᱲᱟᱭ ᱠᱟᱱᱟ, ᱞᱟᱜᱟᱭᱮ ᱠᱟᱱᱟ ᱠᱚ᱾ ᱦᱳᱭ᱾ ᱮᱱᱠᱷᱟᱱ ᱵᱟᱥᱟᱜ ᱨᱮᱦᱚᱸ ᱢᱩᱥᱠᱤᱞ, ᱚᱠᱟᱨᱮ ᱛᱟᱦᱮᱱᱟ ᱩᱱᱟᱹᱜ ᱥᱟᱺᱜᱤᱧ ᱪᱟᱞᱟᱣ ᱠᱟᱛᱮᱱ? ᱦᱳᱭ᱾ ᱟᱫᱚ ᱠᱚ ᱢᱮᱛᱟᱫ ᱫᱮᱭᱟ ᱡᱮ, "ᱟᱢ ᱫᱚ ᱢᱟᱹᱡᱷᱤ ᱵᱟᱵᱟ ᱴᱷᱮᱱ ᱪᱟᱞᱟᱜ ᱢᱮ, ᱚᱸᱰᱮ ᱜᱮ ᱞᱟᱹᱭ ᱦᱚᱴᱚ ᱟᱠᱚ ᱢᱮ, ᱟᱨ ᱜᱟᱯᱟ ᱥᱮᱛᱟᱜ ᱫᱚ ᱚᱸᱰᱮ ᱜᱮ, ᱛᱮᱦᱮᱧ ᱫᱚ ᱚᱸᱰᱮ ᱜᱮ ᱛᱟᱦᱮᱱ ᱢᱮ, ᱜᱟᱯᱟ ᱥᱮᱛᱟᱜ ᱦᱤᱡᱩᱜ ᱢᱮ᱾" ᱦᱳᱭ᱾ ᱟᱫᱚ ᱚᱸᱰᱮ ᱪᱟᱞᱟᱣ ᱮᱱᱟ, ᱚᱸᱰᱮ ᱟᱡᱟᱜ ᱫᱩᱠᱮ ᱞᱟᱹᱭ ᱠᱮᱜᱼᱟ, "ᱱᱚᱝᱠᱟ ᱱᱚᱝᱠᱟ, ᱤᱧ ᱢᱟ ᱱᱚᱝᱠᱟ ᱱᱚᱝᱠᱟ ᱵᱟᱵᱟ ᱥᱟᱞᱟᱜ ᱠᱤᱱ ᱱᱮᱭᱟᱣ ᱮᱱ ᱠᱷᱟᱹᱛᱤᱨ ᱛᱮ ᱱᱚᱝᱠᱟ ᱱᱚᱝᱠᱟ ᱵᱟᱹᱦᱩ ᱢᱟ ᱦᱚᱯᱚᱱ ᱮᱨᱟ ᱛᱟᱯᱮ ᱢᱟ ᱦᱮᱡ ᱟᱠᱟᱱᱟ, ᱟᱫᱚ ᱢᱟ ᱛᱮᱦᱮᱧ ᱫᱚ ᱱᱚᱰᱮᱧ ᱵᱟᱥᱟᱜᱼᱟ ᱟᱨ ᱜᱟᱯᱟ ᱫᱚᱧ ᱪᱟᱞᱟᱜᱼᱟ, ᱟᱫᱚ ᱛᱤᱥ ᱯᱮ ᱥᱚᱢᱚᱭᱚᱜᱼᱟ, ᱤᱫᱤ ᱦᱚᱴᱚ ᱠᱟᱭ ᱯᱮ᱾" ᱟᱫᱚ ᱩᱱᱠᱤᱱ ᱢᱟᱹᱡᱷᱤ ᱵᱟᱵᱟ ᱛᱟᱹᱠᱤᱱ ᱦᱚᱸᱠᱤᱱ ᱞᱟᱹᱭᱮᱜᱼᱟ, "ᱦᱳ, ᱛᱚᱵᱮ ᱞᱤᱧ ᱤᱫᱤ ᱦᱚᱴᱚ ᱠᱟᱭᱟ, ᱜᱟᱯᱟᱞᱢᱟᱨᱟᱜ ᱟᱞᱮ ᱦᱟᱸᱜ ᱪᱮᱫ ᱠᱚ ᱞᱟᱹᱭᱮᱜᱼᱟ, ᱵᱟᱠᱷᱟᱱ ᱦᱟᱸᱜ ᱢᱚᱱᱮ ᱠᱚ ᱤᱭᱟᱹ ᱵᱟᱲᱟ ᱞᱮᱱᱠᱷᱟᱱ ᱪᱟᱞᱟᱜᱼᱟ, ᱤᱫᱤ ᱦᱚᱴᱚ ᱠᱟᱭᱟ ᱠᱚ ᱟᱠᱚ ᱥᱩᱢᱩᱝ ᱛᱮ ᱨᱮᱦᱚᱸ᱾" ᱦᱮᱸ᱾ ᱚᱱᱠᱟ᱾ ᱟᱫᱚ ᱛᱟᱭᱱᱚᱢ ᱤᱱᱟᱹ ᱯᱚᱨ ᱫᱚ ᱵᱟᱠᱚ ᱟᱹᱜᱩ ᱦᱚᱴᱚ ᱞᱮᱫᱮᱭᱟ᱾ ᱟᱪᱪᱷᱟ᱾ ᱵᱟᱠᱚ ᱟᱹᱜᱩ ᱦᱚᱴᱚ ᱞᱮᱫᱮᱭᱟ, ᱪᱮᱫ ᱦᱚᱸ ᱦᱟᱱᱛᱮ ᱠᱷᱚᱱ ᱪᱮᱫ ᱦᱚᱸ ᱵᱟᱠᱚ ᱞᱟᱹᱭ ᱵᱟᱲᱟ ᱞᱮᱫᱼᱟ, ᱱᱚᱛᱮ ᱠᱷᱚᱱᱟᱜ ᱦᱚᱸᱠᱚ ᱯᱷᱳᱱ ᱵᱟᱲᱟ ᱟᱫ ᱠᱚᱣᱟ, "ᱟᱹᱜᱩ ᱦᱚᱴᱚ ᱠᱟᱭ ᱯᱮ, ᱟᱹᱜᱩ ᱦᱚᱴᱚ ᱠᱟᱭ ᱯᱮ", ᱵᱟᱠᱚ ᱟᱹᱜᱩ ᱦᱚᱴᱚ ᱞᱮᱫᱮ ᱜᱮᱭᱟ᱾ ᱟᱪᱪᱷᱟ᱾ ᱟᱫᱚ ᱚᱱᱠᱟ ᱱᱟᱦᱟᱜ ᱠᱤᱪᱷᱩ ᱡᱳᱨ ᱠᱟᱛᱷᱟ ᱠᱚᱠᱚ ᱢᱮᱱ ᱟᱠᱟᱫ ᱠᱷᱟᱱ ᱦᱟᱸᱜ ᱱᱩᱭ ᱞᱚᱵᱚ ᱵᱟᱹᱵᱩ ᱦᱚᱸ ᱱᱟᱦᱟᱜ ᱟᱹᱲᱤᱥ ᱧᱚᱜ ᱮᱱᱟᱭ᱾ ᱟᱪᱪᱷᱟ᱾ ᱟᱡ ᱫᱟᱫᱟ ᱛᱟᱠᱚ ᱠᱚ ᱩᱱᱟᱹᱜ ᱡᱳᱨ ᱠᱚ ᱢᱮᱛᱟᱫ ᱫᱮᱭᱟ, "ᱟᱯᱮ ᱫᱚ ᱦᱟᱱᱠᱟᱱ ᱜᱮᱭᱟ ᱯᱮ, ᱱᱷᱟᱝᱠᱟᱱ ᱜᱮᱭᱟ ᱯᱮ, ᱨᱮᱸᱜᱮᱡ ᱜᱮᱭᱟ ᱯᱮ, ᱪᱩᱴᱤᱭᱟᱹ ᱜᱩᱰᱩ", ᱚᱱᱠᱟ ᱟᱹᱰᱤ ᱠᱤᱪᱷᱩ ᱱᱟᱦᱟᱜ ᱠᱚ ᱢᱮᱱ ᱟᱠᱟᱫ ᱠᱷᱟᱱ ᱠᱚᱲᱟ ᱜᱤᱫᱽᱨᱟᱹ ᱢᱚᱱᱮ ᱢᱟ ᱟᱹᱲᱤᱥ ᱮᱱ ᱜᱮᱭᱟᱭ ᱛᱚ᱾ ᱟᱪᱪᱷᱟ, ᱟᱪᱪᱷᱟ᱾ ᱮᱱᱠᱷᱟᱱ ᱫᱚ ᱦᱮᱡ ᱠᱟᱛᱮ ᱦᱚᱸ ᱵᱟᱵᱟᱭ ᱢᱮᱛᱟᱫ ᱫᱮᱜᱮ, "ᱵᱟᱵᱟ, ᱟᱹᱵᱤᱱ ᱢᱟ ᱤᱧᱟᱹᱜ ᱠᱮᱨᱤᱭᱟᱨ ᱜᱮᱵᱤᱱ ᱠᱷᱟᱨᱟᱯ ᱠᱮᱜᱼᱟ, ᱤᱧ ᱢᱟᱵᱤᱱ ᱵᱟᱯᱞᱟ ᱠᱤᱫᱤᱧᱟ ᱱᱤᱱᱟᱹᱜ ᱠᱚᱢ ᱵᱚᱭᱚᱥ ᱨᱮ, ᱟᱨ ᱱᱤᱛᱚᱜ ᱤᱧ ᱱᱚᱝᱠᱟ ᱮᱴᱟᱜ ᱦᱚᱲ ᱴᱷᱮᱱ ᱠᱷᱚᱱ ᱱᱚᱝᱠᱟ ᱨᱚᱲᱤᱧ ᱟᱸᱡᱚᱢᱮᱜᱼᱟ, ᱤᱧ ᱫᱚ ᱱᱚᱣᱟ ᱠᱚᱫᱚ ᱵᱟᱹᱧ ᱥᱟᱦᱟᱣ ᱫᱟᱲᱮᱭᱟᱜᱼᱟ᱾" ᱟᱪᱪᱷᱟ᱾ ᱟᱨ ᱮᱱᱠᱷᱟᱱ ᱩᱱᱤ ᱠᱚᱲᱟ ᱜᱤᱫᱽᱨᱟᱹ ᱢᱟ ᱟᱹᱲᱤᱥᱚᱜ ᱜᱮᱭᱟ᱾ ᱮᱱᱠᱷᱟᱱ ᱩᱱᱤ ᱫᱚ ᱛᱟᱭᱱᱚᱢ ᱫᱚ ᱟᱨᱦᱚᱸ ᱚᱱᱠᱟ ᱠᱚ ᱢᱮᱛᱟᱫ ᱠᱷᱟᱱ, "ᱤᱧ ᱫᱚ ᱵᱟᱹᱧ ᱯᱟᱸᱡᱟ ᱟᱹᱜᱩᱭᱟ", ᱪᱟᱞᱟᱣ ᱮᱱᱟ ᱟᱡᱟᱜ ᱰᱤᱭᱩᱴᱤ ᱨᱮ᱾ ᱟᱪᱪᱷᱟ᱾ ᱠᱳᱞᱠᱟᱛᱟ ᱜᱮ ᱟᱨᱦᱚᱸᱭ ᱨᱤᱴᱟᱨᱱ ᱮᱱᱟ᱾ ᱟᱪᱪᱷᱟ᱾ ᱨᱤᱴᱟᱨᱱ ᱮᱱ ᱯᱚᱨᱮᱛᱮ ᱟᱹᱰᱤ ᱫᱷᱟᱣ ᱚᱱᱠᱟ ᱜᱮ ᱯᱷᱳᱱ ᱯᱷᱟᱱ ᱵᱟᱠᱚ ᱟᱹᱜᱩ ᱦᱚᱴᱚ ᱠᱟᱭᱟ, ᱵᱟᱠᱚ ᱟᱹᱜᱩ ᱦᱚᱴᱚ ᱠᱟᱭᱟ᱾ 1 ᱥᱮᱨᱢᱟ 4 ᱪᱟᱸᱫᱚ ᱵᱟᱫᱽ ᱨᱮᱠᱚ ᱟᱹᱜᱩ ᱦᱚᱴᱚ ᱠᱟᱫ ᱫᱮᱭᱟ᱾ ᱟᱪᱪᱷᱟ᱾ ᱚᱱᱟ ᱫᱚ 2015 ᱚᱠᱴᱳᱵᱚᱨ ᱢᱟᱥ ᱨᱮᱠᱚ ᱟᱹᱜᱩ ᱦᱚᱴᱚ ᱠᱟᱫ ᱫᱮᱭᱟ᱾ ᱟᱪᱪᱷᱟ, ᱟᱪᱪᱷᱟ᱾ 2014 ᱚᱜᱚᱥᱴ ᱨᱮ ᱪᱟᱞᱟᱣ ᱞᱮᱱᱟᱭ, 2015 ᱚᱠᱴᱳᱵᱚᱨ ᱢᱟᱥ ᱨᱮᱠᱚ ᱟᱹᱜᱩ ᱦᱚᱴᱚ ᱠᱟᱫ ᱫᱮᱭᱟ᱾ ᱟᱪᱪᱷᱟ᱾ ᱟᱹᱜᱩ ᱦᱚᱴᱚ ᱠᱟᱫ ᱫᱮᱭᱟ ᱠᱚ ᱱᱚᱝᱠᱟ ᱥᱤᱥᱴᱮᱢ, ᱢᱟᱱᱮ ᱴᱷᱤᱠ ᱟᱹᱭᱩᱵᱚᱜ ᱠᱟᱱᱟ, ᱯᱟᱭᱟᱝ ᱯᱩᱭᱩᱝ ᱢᱟᱱᱮ 6ᱴᱟ ᱜᱟᱱ, 6:30ᱴᱟ ᱜᱟᱱ ᱵᱟᱡᱟᱣ ᱟᱠᱟᱱᱟ᱾ ᱟᱪᱪᱷᱟ᱾ ᱤᱱᱟᱹ ᱴᱟᱭᱤᱢ ᱨᱮ ᱟᱡ ᱟᱭᱳ ᱟᱡ ᱵᱟᱵᱟ ᱠᱤᱱ ᱟᱹᱜᱩ ᱦᱚᱴᱚ ᱠᱟᱫᱮᱭᱟ᱾ ᱟᱪᱪᱷᱟ᱾ ᱟᱫᱚ ᱱᱚᱝᱠᱟ ᱥᱤᱥᱴᱮᱢ ᱠᱤᱱ ᱟᱹᱜᱩ ᱦᱚᱴᱚ ᱠᱟᱫᱮᱭᱟ, ᱟᱹᱞᱤᱧᱤᱡ ᱟᱭᱳ ᱫᱚ ᱱᱟᱦᱟᱜ ᱡᱟᱦᱟᱸᱭ, ᱩᱱᱤ ᱫᱚ ᱵᱟᱨᱦᱮ ᱨᱮ ᱨᱟᱪᱟ ᱨᱮ ᱫᱟᱠᱟᱭ ᱪᱚᱸᱫᱟ ᱟᱠᱟᱜᱼᱟ, ᱟᱨ ᱵᱟᱵᱟ ᱫᱚ ᱢᱟᱨᱠᱮᱴ ᱠᱷᱚᱱ ᱦᱮᱡ ᱜᱚᱫ ᱟᱠᱟᱱᱟᱭ ᱟᱨ ᱯᱟᱨᱠᱚᱢ ᱨᱮ ᱫᱩᱲᱩᱵ ᱟᱠᱟᱱᱟᱭ᱾ ᱟᱪᱪᱷᱟ᱾ ᱟᱫᱚᱭ ᱫᱩᱲᱩᱵ ᱟᱠᱟᱱ ᱠᱷᱟᱱ ᱫᱚ ᱟᱫᱚ ᱴᱟᱴᱠᱟ ᱜᱮᱠᱚ ᱟᱹᱜᱩ ᱦᱚᱴᱚ ᱠᱟᱫᱮᱭᱟ ᱠᱚ ᱟᱡ ᱵᱟᱵᱟ᱾ ᱟᱫᱚ ᱨᱟᱪᱟ ᱨᱮᱠᱤᱱ ᱛᱤᱸᱜᱩ ᱟᱠᱟᱱᱟ ᱩᱱᱠᱤᱱ ᱫᱚ, ᱟᱨ ᱩᱱᱤ ᱵᱟᱹᱦᱩ ᱠᱩᱲᱤ ᱫᱚ ᱦᱮᱡ ᱮᱱᱟ, ᱰᱟᱭᱨᱮᱠᱴ ᱡᱩᱛᱟᱹᱭ ᱛᱩᱫ ᱠᱮᱜᱼᱟ, ᱟᱪᱪᱷᱟ᱾ ᱵᱮᱜᱽ ᱥᱟᱵ ᱠᱟᱛᱮ ᱰᱟᱭᱨᱮᱠᱴ ᱚᱲᱟᱜ ᱛᱮ ᱵᱚᱞᱚᱭᱮᱱᱟᱭ᱾ ᱟᱪᱪᱷᱟ᱾ ᱢᱟᱱᱮ ᱚᱠᱚᱭ ᱦᱚᱸ ᱪᱮᱫ ᱦᱚᱸ ᱵᱟᱠᱚ ᱴᱷᱤᱠᱟᱹ ᱞᱟᱜᱼᱟ᱾ ᱦᱳᱭ᱾ ᱴᱟᱴᱠᱟ ᱜᱮ ᱚᱱᱠᱟ ᱵᱚᱞᱚ ᱵᱚᱞᱚᱭᱮᱱ ᱠᱷᱟᱱ, ᱮᱱᱠᱷᱟᱱ ᱫᱚ ᱵᱟᱵᱟᱭ ᱠᱚᱭᱚᱜ ᱵᱟᱲᱟ ᱠᱮᱫ ᱠᱷᱟᱱ, ᱚ, ᱱᱩᱠᱩ ᱠᱚ ᱦᱮᱡ ᱟᱠᱟᱱᱟ, ᱟᱫᱚ ᱴᱷᱤᱠ ᱜᱮᱭᱟ᱾ ᱟᱫᱚ ᱤᱱᱟᱹ ᱯᱚᱨᱮ ᱜᱟᱯᱟᱞ ᱢᱟᱨᱟᱣ ᱮᱱᱟ ᱠᱚ, ᱪᱮᱫ ᱞᱮᱠᱟ ᱟᱹᱰᱤ ᱴᱟᱴᱠᱟ ᱯᱮ ᱦᱮᱡ ᱮᱱ ᱫᱚ, ᱯᱷᱳᱱ ᱦᱚᱸ ᱵᱟᱝᱟ, ᱪᱮᱫ ᱦᱚᱸ ᱵᱟᱝᱟ᱾ ᱟᱨ ᱯᱷᱳᱱ ᱯᱷᱟᱱ ᱦᱚᱸ ᱵᱟᱝᱟ, ᱟᱫᱚ ᱦᱳᱭ, ᱱᱚᱝᱠᱟ ᱞᱤᱧ ᱦᱮᱡ ᱮᱱᱟ᱾ ᱟᱨ ᱞᱮ ᱢᱮᱱ ᱠᱮᱜᱼᱟ, ᱛᱤᱱᱟᱹᱜ ᱫᱤᱱ ᱦᱚᱯᱚᱱ ᱮᱨᱟᱢ ᱦᱚᱸ ᱥᱮ ᱦᱚᱯᱚᱱ ᱮᱨᱟᱧ ᱦᱚᱸ ᱱᱚᱰᱮ ᱞᱮ ᱫᱚᱦᱚᱭᱮᱭᱟ᱾ ᱟᱫᱚ ᱱᱚᱝᱠᱟ ᱜᱟᱞᱢᱟᱨᱟᱣ ᱵᱟᱲᱟ ᱠᱮᱜᱼᱟ ᱠᱚ᱾ ᱟᱫᱚ ᱵᱟᱵᱟ ᱢᱟ ᱱᱟᱦᱟᱜ ᱮ ᱟᱹᱲᱤᱥ ᱧᱚᱜ ᱠᱟᱱᱟ ᱛᱚ, ᱮᱱᱠᱷᱟᱱᱮ ᱢᱮᱛᱟᱫ ᱠᱤᱱ ᱜᱮᱭᱟ, ᱩᱱᱠᱤᱱ ᱦᱟᱸᱰᱮᱱ ᱠᱤᱱ ᱱᱟᱦᱟᱜ, ᱩᱱᱠᱤᱱ ᱵᱟᱵᱟ ᱦᱚᱲ ᱛᱟᱹᱠᱤᱱ ᱢᱮᱛᱟᱫ ᱠᱤᱱ ᱜᱮᱭᱟ ᱡᱮ, ᱟᱹᱵᱤᱱ ᱢᱟᱵᱤᱱ ᱢᱟᱱᱟ ᱞᱟᱜᱼᱟ ᱡᱮ ᱵᱟᱞᱮ ᱤᱫᱤ ᱦᱚᱴᱚ ᱠᱟᱭᱟ᱾ ᱦᱳᱭ, ᱚᱱᱟ ᱛᱟᱞᱟᱨᱮ ᱛᱤᱱ ᱡᱚᱠᱷᱟᱡ ᱱᱟᱦᱟᱜ ᱵᱟᱹᱵᱩᱭ ᱪᱟᱞᱟᱣ ᱞᱮᱱᱟ ᱱᱟᱦᱟᱜ ᱞᱚᱵᱚ ᱵᱟᱹᱵᱩ, ᱩᱱ ᱡᱚᱠᱷᱟᱡ ᱠᱚ ᱢᱮᱛᱟᱫᱮ ᱛᱟᱦᱮᱱ, ᱟᱞᱮ ᱫᱚ ᱦᱚᱲ ᱫᱚ ᱵᱟᱞᱮ ᱵᱷᱮᱡᱟᱭᱟ, ᱢᱮᱬᱦᱮᱫ ᱥᱟᱠᱚᱢ ᱜᱮ ᱤᱫᱤ ᱯᱮ᱾ ᱟᱪᱪᱷᱟ, ᱟᱪᱪᱷᱟ, ᱟᱪᱪᱷᱟ᱾ ᱚᱱᱠᱟ ᱠᱚ ᱢᱮᱛᱟᱫᱮ ᱛᱟᱦᱮᱱ᱾ ᱦᱳᱭ᱾ ᱮᱱᱠᱷᱟᱱ ᱚᱱᱟ ᱠᱟᱛᱷᱟ ᱠᱚ ᱵᱟᱵᱟᱭ ᱢᱮᱛᱟᱜ ᱠᱟᱱᱟ, ᱟᱹᱵᱤᱱ ᱢᱟᱵᱤᱱ ᱢᱮᱱ ᱞᱟᱜᱼᱟ ᱢᱮᱬᱦᱮᱫ ᱥᱟᱠᱚᱢ ᱜᱮ ᱤᱫᱤ ᱯᱮ, ᱟᱫᱚ ᱪᱮᱫᱟᱜ ᱯᱮ ᱟᱹᱜᱩ ᱦᱚᱴᱚ ᱠᱟᱫᱮᱭᱟ? ᱟᱨ ᱩᱱᱟᱹᱜ ᱫᱤᱱ ᱫᱚ ᱪᱮᱫᱟᱜ ᱵᱟᱯᱮ ᱟᱹᱜᱩ ᱦᱚᱴᱚ ᱠᱟᱫᱮᱭᱟ? ᱟᱫᱚ ᱠᱤᱱ ᱱᱚᱝᱠᱟᱭᱮᱫᱼᱟ ᱡᱮ, ᱵᱟᱝᱟ, ᱦᱳᱭ, ᱟᱫᱚ ᱛᱤᱱᱟᱹᱜ ᱫᱤᱱ ᱞᱮ ᱫᱚᱦᱚ ᱠᱟᱭᱟ? ᱢᱟᱱᱮ, ᱩᱱ ᱡᱚᱠᱷᱟᱜ ᱢᱟ ᱱᱚᱝᱠᱟ ᱱᱚᱝᱠᱟ ᱯᱮ ᱨᱚᱦᱮᱫ ᱠᱮᱫᱮᱭᱟ, ᱚᱱᱟᱛᱮ ᱪᱟᱞᱟᱣᱮᱱᱟᱭ᱾ ᱟᱫᱚ ᱱᱤᱛᱚᱜ ᱫᱚ ᱢᱚᱱᱮ ᱠᱚ ᱥᱟᱱᱛᱤ ᱵᱟᱲᱟᱭᱮᱱᱟ, ᱟᱫᱚᱞᱮ ᱟᱹᱜᱩ ᱦᱚᱴᱚ ᱠᱟᱫᱮᱭᱟ᱾ ᱟᱫᱚ ᱩᱱᱟᱹᱜ ᱫᱤᱱ ᱯᱚᱨᱮ ᱚᱱᱠᱟ ᱱᱟᱦᱟᱜ ᱵᱟᱵᱟᱭ ᱢᱮᱱ ᱠᱮᱜᱼᱟ᱾ ᱟᱫᱚ ᱞᱟᱹᱭᱮᱫᱼᱟ, ᱦᱳᱭ, ᱟᱫᱚ ᱠᱩᱲᱤ ᱜᱤᱫᱽᱨᱟᱹ ᱟᱯᱮᱭᱤᱡ ᱵᱟᱹᱦᱩ ᱠᱩᱲᱤ ᱛᱤᱱᱟᱹᱜ ᱫᱤᱱ ᱟᱞᱮ ᱞᱮ ᱫᱚᱦᱚᱭᱮᱭᱟ? ᱩᱱᱤ ᱢᱟ ᱟᱯᱮᱭᱤᱡ ᱦᱚᱱ ᱠᱤᱢᱤᱱ ᱠᱟᱱᱟ, ᱟᱞᱮ ᱚᱲᱟᱜ ᱨᱮᱫᱚ ᱚᱠᱚᱭ ᱟᱹᱥᱩᱞᱮᱭᱟ? ᱚᱱᱠᱟ ᱢᱮᱱ ᱠᱟᱛᱮ ᱟᱫᱚ ᱴᱷᱤᱠ ᱜᱮᱭᱟ, ᱵᱟᱵᱟ ᱫᱚ ᱟᱹᱛᱩ ᱨᱮᱱ ᱠᱤᱪᱷᱩ ᱜᱟᱱ ᱦᱚᱲᱮ ᱦᱚᱦᱚᱣᱟᱫ ᱠᱚᱣᱟ, ᱢᱮᱛᱟ ᱠᱚ ᱠᱟᱱᱟ, ᱟᱪᱪᱷᱟ, ᱴᱷᱤᱠ ᱜᱮᱭᱟ, ᱛᱚᱵᱮ ᱟᱹᱞᱤᱧ ᱦᱚᱯᱚᱱ ᱢᱟ ᱵᱟᱝᱟᱭ ᱢᱮᱱᱮᱫ ᱫᱚ, ᱯᱷᱳᱱᱟᱫ ᱫᱮᱭᱟ ᱠᱚ, ᱢᱮᱱᱠᱷᱟᱱ ᱤᱧ ᱫᱚ ᱵᱟᱹᱧ ᱫᱚᱦᱚᱭᱟ, ᱩᱱᱤ ᱫᱚ ᱰᱟᱭᱨᱮᱠᱴ ᱮ ᱢᱮᱱ ᱠᱮᱜᱼᱟ᱾ ᱟᱪᱪᱷᱟ᱾ ᱤᱧ ᱫᱚ ᱩᱱᱤ ᱫᱚ ᱵᱟᱹᱧ ᱫᱚᱦᱚᱭᱟ, ᱩᱱᱟᱹᱜ ᱫᱤᱱ ᱯᱚᱨᱮ ᱠᱚ ᱟᱹᱜᱩ ᱦᱚᱴᱚ ᱠᱟᱭ ᱠᱟᱱᱟ, ᱱᱚᱝᱠᱟᱱ ᱠᱟᱛᱷᱟ ᱠᱚᱠᱚ ᱢᱮᱱ ᱟᱠᱟᱫᱤᱧᱟ, ᱤᱧ ᱫᱚ ᱱᱩᱭ ᱫᱚ ᱵᱟᱹᱧ ᱫᱚᱦᱚᱭᱟ᱾ ᱰᱟᱭᱨᱮᱠᱴ ᱚᱱᱠᱟᱭ ᱢᱮᱱ ᱠᱮᱜᱼᱟ᱾ ᱢᱮᱱ ᱠᱮᱫ ᱠᱷᱟᱱ ᱵᱟᱵᱟ ᱦᱚᱸ ᱢᱩᱥᱠᱤᱞ ᱨᱮ ᱯᱟᱲᱟᱣᱮᱱᱟᱭ, ᱤᱧ ᱜᱤᱧ ᱵᱟᱫᱽᱫᱷᱚ ᱠᱟᱛᱮᱧ ᱵᱟᱯᱞᱟ ᱠᱮᱫᱮᱭᱟ ᱠᱚᱲᱟ ᱜᱤᱫᱽᱨᱟᱹ, ᱟᱨᱦᱚᱸ ᱱᱤᱛᱚᱜ ᱠᱚᱲᱟ ᱜᱤᱫᱽᱨᱟᱹ ᱱᱚᱝᱠᱟ ᱱᱩᱱᱟᱹᱜ ᱫᱤᱱ ᱯᱚᱨᱮ ᱠᱚ ᱟᱹᱜᱩ ᱦᱚᱴᱚ ᱠᱟᱭ ᱠᱟᱱᱟ, ᱟᱨ ᱠᱚᱲᱟ ᱜᱤᱫᱽᱨᱟᱹ ᱵᱟᱝᱟᱭ ᱢᱮᱱᱮᱫᱼᱟ ᱫᱚᱦᱚ, ᱟᱨ ᱪᱮᱫ ᱞᱮᱠᱟᱨᱮ ᱤᱧ ᱫᱚ ᱱᱩᱭ ᱫᱚᱧ ᱫᱚᱦᱚᱭᱮᱭᱟ? ᱟᱫᱚ ᱤᱱᱟᱹ ᱠᱷᱟᱱ ᱯᱷᱳᱱ ᱯᱷᱟᱱ ᱛᱮᱠᱚ ᱵᱩᱡᱷᱟᱹᱣ ᱠᱮᱫᱮᱭᱟ, ᱵᱟᱹᱵᱩ, ᱡᱟᱦᱟᱸ ᱦᱩᱭ ᱠᱟᱱᱟ, ᱦᱩᱭ ᱠᱟᱱᱟ, ᱵᱩᱡᱷᱟᱹᱜ ᱜᱮᱭᱟ ᱯᱟᱞᱮᱱ, ᱫᱚᱦᱚᱭᱮᱭᱟᱵᱚᱱ, ᱚᱲᱟᱜ ᱨᱮᱦᱚᱸ ᱟᱭᱳ ᱦᱚᱸ ᱠᱟᱹᱢᱤ ᱠᱚ ᱚᱥᱩᱵᱤᱫᱷᱟᱜ ᱠᱟᱱᱟᱭ, ᱵᱟᱭ ᱠᱟᱹᱢᱤ ᱫᱟᱲᱮᱭᱟᱜ ᱠᱟᱱᱟ, ᱫᱚᱦᱚᱭᱮᱭᱟᱵᱚᱱ᱾ ᱟᱫᱚ ᱤᱱᱟᱹ ᱯᱚᱨᱮ ᱛᱮᱫᱚ ᱩᱱᱤ ᱠᱚᱲᱟ ᱜᱤᱫᱽᱨᱟᱹ ᱫᱚ ᱟᱫᱚ ᱪᱮᱫ ᱦᱚᱸ ᱵᱟᱭ ᱞᱟᱹᱭ ᱞᱟᱜᱼᱟ᱾ ᱟᱫᱚᱭ ᱢᱮᱛᱟᱜ ᱠᱟᱱᱟ, ᱢᱟ, ᱟᱹᱵᱤᱱ ᱜᱮᱵᱤᱱ ᱟᱹᱜᱩ ᱟᱠᱟᱫᱮᱭᱟ, ᱟᱹᱵᱤᱱ ᱜᱮᱵᱤᱱ ᱫᱚᱦᱚᱭᱟ ᱥᱮᱵᱤᱱ ᱪᱤᱠᱟᱹᱭᱟᱵᱤᱱ, ᱤᱧ ᱫᱚ ᱵᱟᱹᱧ ᱵᱟᱲᱟᱭᱟ ᱚᱱᱟ ᱫᱚ᱾ ᱟᱪᱪᱷᱟ᱾ ᱤᱱᱟᱹ ᱯᱚᱨᱮ ᱛᱮᱫᱚ ᱴᱷᱤᱠ ᱜᱮᱭᱟ, ᱟᱹᱛᱩ ᱨᱮᱱ ᱱᱟᱦᱟᱜ ᱠᱤᱪᱷᱩ ᱜᱟᱱ ᱦᱚᱲ ᱠᱚᱠᱚ ᱦᱚᱦᱚ ᱵᱟᱲᱟ ᱟᱫ ᱠᱚᱣᱟ, ᱵᱟᱵᱟ ᱦᱚᱸ ᱦᱚᱦᱚ ᱟᱫ ᱠᱚᱣᱟ, ᱢᱮᱱᱟ, ᱟᱹᱵᱤᱱ ᱢᱟ ᱱᱩᱱᱟᱹᱜ ᱫᱤᱱ ᱯᱚᱨᱮ ᱵᱤᱱ ᱟᱹᱜᱩ ᱠᱟᱫᱮᱭᱟ, ᱢᱟᱱᱮ ᱜᱟᱞᱢᱟᱨᱟᱣ ᱢᱟᱵᱚᱱ ᱜᱟᱞᱢᱟᱨᱟᱜ ᱜᱮᱭᱟ, ᱱᱚᱣᱟ ᱠᱚ ᱠᱟᱛᱷᱟ ᱢᱟᱵᱚᱱ ᱞᱟᱹᱭ ᱜᱮᱭᱟ᱾ ᱮᱱᱠᱷᱟᱱ ᱫᱚ ᱦᱚᱦᱚᱣᱟᱫ ᱠᱚᱣᱟ ᱠᱚ, ᱵᱟᱵᱟ ᱠᱚ ᱠᱩᱞᱤ ᱠᱮᱫᱮᱭᱟ, ᱪᱮᱫ ᱚᱥᱩᱵᱤᱫᱷᱟ ᱱᱚᱝᱠᱟᱢ ᱦᱚᱦᱚᱣᱟᱫ ᱞᱮᱭᱟ ᱛᱮᱦᱮᱧ ᱢᱟ? ᱟᱫᱚ ᱵᱟᱵᱟ ᱡᱚᱛᱚ ᱠᱟᱛᱷᱟᱭ ᱞᱟᱹᱭ ᱠᱮᱜᱼᱟ, ᱱᱩᱭ ᱦᱚᱱ ᱠᱤᱢᱤᱱ ᱢᱟ ᱛᱟᱦᱞᱮ ᱱᱩᱱᱟᱹᱜ ᱫᱤᱱ ᱨᱮ ᱪᱟᱞᱟᱣ ᱟᱠᱟᱱᱟᱭ, ᱟᱨ ᱪᱮᱫ ᱞᱮᱠᱟᱨᱮ ᱛᱮᱦᱮᱧ ᱩᱱᱟᱹᱜ ᱥᱟᱺᱜᱤᱧ, ᱢᱟᱱᱮ ᱩᱱᱟᱹᱜ ᱫᱤᱱ ᱯᱚᱨᱮ ᱠᱤᱱ ᱟᱹᱜᱩ ᱦᱚᱴᱚ ᱠᱟᱫᱮᱭᱟ, ᱟᱨ ᱯᱷᱳᱱ ᱦᱚᱸ ᱵᱟᱝᱟ, ᱪᱮᱫ ᱦᱚᱸ ᱵᱟᱝᱟ, ᱴᱟᱴᱠᱟ ᱢᱟᱴᱠᱟ᱾ ᱟᱫᱚ ᱚᱱᱟ ᱠᱚ ᱢᱟᱹᱡᱷᱤ ᱢᱚᱬᱮ ᱦᱚᱲ ᱠᱚ ᱱᱟᱦᱟᱜ ᱟᱹᱛᱩ ᱠᱚᱨᱮᱱ ᱠᱤᱪᱷᱩ ᱜᱟᱱ ᱠᱚ ᱡᱟᱨᱣᱟ ᱞᱮᱱ ᱫᱚ, ᱚᱱᱟ ᱠᱟᱛᱷᱟ ᱦᱚᱸᱠᱚ ᱢᱮᱛᱟᱫ ᱠᱚᱣᱟ ᱠᱚ ᱩᱱᱠᱩ᱾ ᱟᱪᱪᱷᱟ᱾ ᱡᱮ ᱟᱹᱵᱤᱱ ᱢᱟ ᱱᱩᱱᱟᱹᱜ ᱫᱤᱱ ᱨᱮ ᱦᱚᱯᱚᱱ ᱮᱨᱟ ᱛᱟᱹᱵᱤᱱᱮ ᱪᱟᱞᱟᱣ ᱠᱟᱱᱟ, ᱪᱮᱫ ᱞᱮᱠᱟᱨᱮ ᱵᱟᱹᱵᱤᱱ ᱟᱹᱜᱩ ᱦᱚᱴᱚ ᱠᱟᱫᱮᱭᱟ ᱟᱨ ᱵᱟᱹᱵᱤᱱ ᱵᱷᱮᱡᱟ ᱞᱮᱫᱮᱭᱟ ᱩᱱ ᱡᱚᱠᱷᱟᱜ ᱯᱟᱸᱡᱟᱭ ᱪᱟᱞᱟᱣ ᱞᱮᱱ ᱡᱚᱠᱷᱟᱜ ᱦᱚᱸ? ᱟᱨ ᱟᱹᱵᱤᱱ ᱢᱟᱵᱤᱱ ᱢᱮᱱ ᱞᱟᱜᱼᱟ ᱢᱮᱬᱦᱮᱫ ᱥᱟᱠᱚᱢ ᱜᱮ ᱤᱫᱤ ᱯᱮ, ᱟᱞᱮ ᱫᱚ ᱵᱟᱞᱮ ᱵᱷᱮᱡᱟᱭᱮᱭᱟ, ᱚᱱᱟ ᱠᱟᱛᱷᱟ ᱦᱚᱸᱠᱚ ᱢᱮᱱ ᱞᱟᱜᱼᱟ᱾ ᱟᱪᱪᱷᱟ᱾ ᱟᱫᱚ ᱤᱱᱟᱹ ᱛᱟᱭᱱᱚᱢ ᱫᱚ ᱟᱫᱚ ᱠᱤᱱ ᱢᱮᱱ ᱠᱮᱜᱼᱟ, ᱦᱳᱭ, ᱟᱫᱚ ᱩᱱ ᱡᱚᱠᱷᱟᱜ ᱫᱚ ᱨᱟᱹᱜᱤ ᱛᱮᱞᱤᱧ ᱢᱮᱱ ᱞᱟᱜ ᱜᱮᱭᱟ, ᱟᱫᱚ ᱱᱤᱛᱚᱜ ᱫᱚᱞᱤᱧ ᱟᱹᱜᱩ ᱦᱚᱴᱚ ᱠᱟᱫᱮᱭᱟ, ᱟᱫᱚ ᱚᱱᱠᱟ ᱫᱚ ᱵᱟᱭ ᱵᱷᱩᱞᱟ, ᱢᱟᱱᱟ ᱟᱠᱟᱫᱮᱭᱟᱞᱤᱧ᱾ ᱟᱪᱪᱷᱟ᱾ ᱚᱱᱠᱟ᱾ ᱟᱫᱚ ᱤᱱᱟᱹ ᱛᱟᱭᱱᱚᱢ ᱴᱷᱤᱠ ᱜᱮᱭᱟ, ᱟᱫᱚ ᱟᱹᱛᱩ ᱨᱮᱱ ᱦᱚᱸᱠᱚ ᱢᱮᱛᱟᱫ ᱫᱮᱭᱟ, ᱱᱚᱰᱮᱱᱤᱡ ᱵᱟᱵᱟ ᱦᱚᱸᱠᱚ ᱢᱮᱛᱟᱫ ᱫᱮᱭᱟ ᱡᱮ ᱡᱟᱦᱟᱸ ᱦᱩᱭᱱᱟ ᱦᱩᱭᱱᱟ, ᱱᱤᱛᱚᱜ ᱢᱟ ᱵᱟᱯᱞᱟ ᱛᱮᱯᱮ ᱟᱹᱜᱩ ᱟᱠᱟᱫᱮᱭᱟ, ᱜᱚᱱᱯᱚᱱ ᱯᱮ ᱮᱢ ᱟᱠᱟᱫ, ᱫᱚᱦᱚᱭᱮᱯᱮ᱾ ᱟᱪᱪᱷᱟ᱾ ᱟᱫᱚ ᱵᱟᱵᱟ ᱦᱟᱜ ᱢᱚᱱᱮ ᱦᱚᱸ ᱵᱩᱡᱷᱟᱹᱣ ᱵᱟᱲᱟ ᱠᱮᱫᱮᱭᱟᱞᱮ, ᱴᱷᱤᱠ ᱜᱮᱭᱟ, ᱫᱚᱦᱚ ᱠᱮᱫᱮᱭᱟ ᱠᱚ᱾ ᱫᱚᱦᱚ ᱠᱮᱫᱮ ᱠᱷᱟᱱ ᱠᱚ, ᱠᱤᱪᱷᱩ ᱫᱤᱱ ᱵᱟᱫ ᱱᱟᱦᱟᱜ ᱵᱟᱲᱟᱭᱮᱱᱟ, ᱤᱱᱟᱹ 8-10 ᱫᱤᱱ ᱜᱟᱱ ᱵᱷᱤᱛᱤᱨ ᱨᱮᱜᱮ ᱵᱟᱲᱟᱭᱮᱱᱟ ᱡᱮ ᱱᱩᱭ ᱫᱚ 4 ᱢᱟᱥ ᱨᱤᱱᱤᱡ ᱯᱨᱮᱜᱱᱮᱱᱴ ᱦᱚᱸ ᱢᱮᱱᱟᱭᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, 4 ᱢᱟᱥ ᱨᱤᱱᱤᱡ ᱯᱨᱮᱜᱱᱮᱱᱴ ᱦᱚᱸ ᱢᱮᱱᱟᱭᱟ ᱢᱮᱱᱛᱮ ᱵᱟᱲᱟᱭᱮᱱᱟ᱾ ᱟᱪᱪᱷᱟ᱾ ᱤᱱᱟᱹᱠᱷᱟᱱ ᱵᱟᱵᱟ ᱛᱟᱹᱠᱤᱱ ᱢᱟ ᱚᱡᱚᱵ ᱠᱟᱛᱷᱟ, ᱱᱚᱝᱠᱟ ᱱᱚᱝᱠᱟ ᱪᱮᱫ ᱞᱮᱠᱟᱨᱮ ᱦᱩᱭᱩᱜᱼᱟ? ᱦᱳᱭ᱾ ᱮᱱᱠᱷᱟᱱ ᱫᱚ ᱦᱟᱸᱰᱮᱱᱤᱡ ᱵᱟᱵᱟ, ᱵᱟᱝᱟ, ᱢᱟᱲᱟᱝ ᱫᱚ ᱩᱱᱤ ᱱᱟᱜ ᱵᱚᱠᱚᱧ ᱠᱚᱲᱟ ᱞᱚᱵᱚ ᱦᱟᱸᱥᱫᱟ ᱜᱮᱠᱤᱱ ᱯᱷᱳᱱ ᱟᱫᱮᱭᱟ ᱡᱮ, "ᱵᱟᱹᱵᱩ, ᱵᱟᱹᱦᱩ ᱢᱟ ᱱᱚᱝᱠᱟ ᱱᱚᱝᱠᱟ ᱠᱚ ᱟᱹᱜᱩ ᱦᱚᱴᱚ ᱠᱟᱫᱮᱭᱟ, ᱱᱤᱛᱚᱜ ᱢᱟ ᱱᱚᱝᱠᱟ ᱫᱚ, ᱟᱪᱪᱷᱟ, ᱪᱮᱫ ᱪᱤᱠᱟ ᱦᱩᱭᱩᱜᱼᱟ?" ᱞᱚᱵᱚ ᱫᱟ ᱵᱟᱭ ᱦᱮᱡ ᱠᱟᱱ ᱛᱟᱦᱮᱱᱟ ᱩᱱ ᱫᱚ? ᱩᱱ ᱫᱚ ᱵᱟᱝᱟ, ᱵᱟᱭ ᱦᱮᱡ ᱟᱠᱟᱱᱟ᱾ ᱡᱟᱦᱟᱸ ᱞᱮᱠᱟ ᱱᱩᱭ ᱢᱟᱲᱟᱝ ᱫᱚ ᱦᱤᱡᱩᱜ ᱠᱟᱱ ᱜᱮ ᱛᱟᱦᱮᱱ᱾ ᱟᱪᱪᱷᱟ, ᱟᱪᱪᱷᱟ᱾ ᱡᱟᱦᱟᱸ ᱞᱮᱠᱟ ᱱᱩᱭ ᱵᱟᱹᱦᱩ ᱠᱩᱲᱤ ᱠᱚ ᱟᱹᱜᱩ ᱦᱚᱴᱚ ᱠᱮᱫᱮᱭᱟ, ᱛᱟᱭᱱᱚᱢ ᱫᱚ ᱵᱟᱭ ᱦᱮᱡ ᱞᱮᱱᱟ, ᱤᱱᱟᱹ ᱛᱟᱞᱟ ᱨᱮᱫᱚ ᱱᱟᱦᱟᱜ ᱵᱟᱭ ᱦᱮᱡ ᱞᱮᱱᱟ᱾ ᱟᱪᱪᱷᱟ᱾ ᱮᱱᱠᱷᱟᱱ ᱫᱚ ᱢᱟᱱᱮ ᱟᱡ ᱢᱟ ᱤᱱᱟᱹ 10-15 ᱫᱤᱱ ᱢᱟᱲᱟᱝ ᱜᱮᱠᱚ ᱟᱹᱜᱩ ᱦᱚᱴᱚ ᱟᱠᱟᱫᱮᱭᱟ ᱛᱚ᱾ ᱦᱳᱭ, ᱦᱳᱭ᱾ ᱮᱱᱠᱷᱟᱱ ᱤᱱᱟᱹ 10-15 ᱫᱤᱱ ᱛᱟᱞᱟ ᱨᱮᱫᱚ ᱱᱟᱦᱟᱜ ᱵᱟᱭ ᱦᱮᱡ ᱟᱠᱟᱱᱟ᱾ ᱤᱱᱟᱹ ᱯᱚᱨᱮ 10-15 ᱫᱤᱱ ᱵᱟᱫᱽ ᱨᱮ ᱱᱟᱦᱟᱜ ᱵᱟᱲᱟᱭᱮᱱᱟ ᱡᱮ ᱱᱩᱭ ᱫᱚ ᱱᱚᱝᱠᱟ ᱱᱚᱝᱠᱟ ᱯᱨᱮᱜᱱᱮᱱᱴ ᱢᱮᱱᱟᱭᱟ ᱢᱮᱱᱛᱮ᱾ ᱟᱪᱪᱷᱟ᱾ ᱮᱱᱠᱷᱟᱱ ᱫᱚ ᱵᱟᱵᱟ ᱛᱟᱹᱠᱤᱱ ᱠᱤᱱ ᱯᱷᱳᱱ ᱟᱫᱮᱭᱟ, "ᱵᱟᱹᱵᱩ, ᱱᱚᱝᱠᱟ ᱱᱚᱝᱠᱟ ᱪᱮᱫ ᱪᱤᱠᱟ ᱦᱩᱭᱩᱜᱼᱟ?" ᱟᱫᱚ ᱢᱮᱱ, ᱩᱱ ᱡᱚᱠᱷᱚᱱ ᱦᱚᱸ ᱩᱱᱤ ᱟᱨᱦᱚᱸ ᱠᱟᱹᱴᱤᱡ ᱮ ᱰᱤᱯᱨᱮᱥᱚᱱ ᱮᱱᱟᱭ, ᱢᱮᱱᱟ, "ᱱᱚᱝᱠᱟ ᱫᱚ ᱪᱮᱫ ᱞᱮᱠᱟ ᱨᱮᱠᱚ ᱟᱹᱜᱩ ᱦᱚᱴᱚ ᱠᱟᱫᱮᱭᱟ?" ᱯᱷᱳᱱ ᱟᱠᱚ ᱯᱮ ᱦᱟᱹᱱᱠᱩ᱾ ᱦᱮᱸ᱾ ᱛᱟᱨᱯᱚᱨᱮ ᱞᱮ ᱯᱷᱳᱱ ᱟᱫ ᱠᱚᱣᱟᱞᱮ ᱡᱮ, "ᱦᱤᱡᱩᱜ ᱯᱮ, ᱱᱚᱝᱠᱟ ᱱᱚᱝᱠᱟ ᱪᱮᱫ ᱞᱮᱠᱟ?" ᱵᱟᱵᱟ ᱜᱮ ᱯᱷᱳᱱ ᱟᱫ ᱠᱚᱣᱟᱭ ᱡᱮ, "ᱦᱤᱡᱩᱜ ᱯᱮ, ᱪᱮᱫ ᱞᱮᱠᱟ ᱱᱚᱝᱠᱟ ᱱᱚᱝᱠᱟ, ᱟᱯᱮ ᱢᱟᱯᱮ ᱟᱹᱜᱩ ᱦᱚᱴᱚ ᱠᱟᱫᱮᱭᱟ, ᱞᱟᱹᱭ ᱦᱚᱸ ᱵᱟᱝᱟ?" ᱩᱱ ᱡᱚᱠᱷᱚᱱ ᱠᱚ ᱡᱟᱨᱣᱟ ᱞᱮᱱᱟ ᱠᱚ ᱢᱚᱬᱮ ᱦᱚᱲ, "ᱟᱯᱮ ᱯᱮ ᱞᱟᱹᱭ ᱠᱮᱭᱟ, ᱡᱩᱫᱤ ᱟᱞᱮᱭᱤᱡ ᱜᱤᱫᱽᱨᱟᱹ ᱠᱟᱱ ᱠᱷᱟᱱ ᱯᱮ ᱞᱟᱹᱭ ᱠᱮᱭᱟ ᱡᱮ ᱟᱞᱮᱭᱤᱡ ᱦᱚᱯᱚᱱ ᱮᱨᱟ ᱱᱚᱝᱠᱟ ᱱᱚᱝᱠᱟ ᱢᱮᱱᱟᱭᱟ, ᱚᱱᱟ ᱛᱮᱞᱮ ᱟᱹᱜᱩ ᱦᱚᱴᱚ ᱠᱟᱫᱮᱭᱟ, ᱦᱳᱭ, ᱚᱱᱠᱟ ᱯᱮ ᱞᱟᱹᱭ ᱠᱮᱭᱟ᱾ ᱟᱫᱚ ᱵᱟᱝ ᱞᱟᱹᱭ ᱛᱮ ᱪᱮᱫ ᱞᱮᱠᱟ ᱵᱤᱱ ᱪᱟᱞᱟᱣᱮᱱᱟ? ᱪᱮᱫ ᱞᱮᱠᱟ ᱵᱤᱱ ᱟᱹᱜᱩ ᱦᱚᱴᱚ ᱠᱟᱫᱮᱭᱟ?" ᱟᱪᱪᱷᱟ᱾ ᱚᱱᱠᱟ ᱠᱟᱛᱷᱟ᱾ ᱮᱱᱠᱷᱟᱱ ᱫᱚ ᱩᱱᱠᱤᱱ ᱟᱫᱚ ᱵᱟᱹᱠᱤᱱ ᱦᱮᱡ ᱞᱮᱱᱟ᱾ ᱟᱡ ᱜᱚ ᱯᱟᱦᱴᱟ ᱥᱮᱫ ᱠᱷᱚᱱᱟᱜ? ᱦᱚᱸ, ᱚᱸᱰᱮ ᱟᱡ ᱵᱟᱵᱟ ᱛᱟᱠᱚ ᱚᱠᱚᱭ ᱦᱚᱸ ᱵᱟᱠᱚ ᱦᱮᱡ ᱞᱮᱱᱟ᱾ ᱟᱪᱪᱷᱟ᱾ ᱵᱟᱠᱚ ᱦᱮᱡ ᱞᱮᱱᱠᱷᱟᱱ ᱫᱚ ᱟᱫᱚ ᱛᱟᱦᱮᱸᱭᱮᱱᱟᱭ ᱴᱷᱤᱠ ᱜᱮᱭᱟ, ᱡᱩᱫᱤ ᱯᱨᱮᱜᱱᱮᱱᱴ ᱢᱮᱱᱟᱭᱟ, ᱛᱟᱦᱮᱸᱭᱮᱱᱟᱭ᱾ ᱟᱪᱪᱷᱟ᱾ ᱛᱟᱦᱮᱸᱭᱮᱱᱟᱭ᱾ ᱯᱷᱮᱵᱽᱨᱩᱣᱟᱨᱤ ᱢᱟᱥ, ᱢᱟᱱᱮ 2016 ᱯᱷᱮᱵᱽᱨᱩᱣᱟᱨᱤ ᱨᱮ ᱜᱤᱫᱽᱨᱟᱹ ᱦᱩᱭᱮᱱᱟ, ᱠᱩᱲᱤ ᱜᱤᱫᱽᱨᱟᱹ᱾ ᱟᱪᱪᱷᱟ᱾ ᱱᱚᱰᱮ ᱜᱮ ᱦᱩᱭ ᱟᱠᱟᱱᱟᱭ ᱠᱩᱲᱤ ᱜᱤᱫᱽᱨᱟᱹ᱾ ᱟᱪᱪᱷᱟ᱾ ᱟᱫᱚ ᱦᱩᱭᱮᱱ ᱯᱚᱨᱮ ᱛᱮᱫᱚ, ᱟᱫᱚ ᱛᱟᱭᱱᱚᱢ ᱫᱚ ᱵᱟᱵᱟ ᱦᱚᱸ ᱟᱹᱰᱤ ᱤᱭᱟᱹ ᱨᱮ ᱛᱟᱦᱮᱸ ᱠᱟᱱᱟ᱾ ᱚᱱᱟ ᱤᱫᱤ ᱠᱟᱛᱮ, ᱚᱱᱟ ᱜᱤᱫᱽᱨᱟᱹ ᱦᱩᱭᱩᱜ ᱤᱫᱤ ᱠᱟᱛᱮ ᱟᱹᱰᱤ, ᱢᱟᱱᱮ, ᱠᱩᱥᱤ ᱨᱮ ᱵᱟᱹᱠᱤᱱ ᱛᱟᱦᱮᱸ ᱠᱟᱱᱟ ᱚᱠᱚᱭ ᱦᱚᱸ, ᱟᱭᱳ ᱦᱚᱸ ᱵᱟᱵᱟ ᱦᱚᱸ ᱚᱠᱚᱭ ᱦᱚᱸ ᱵᱟᱝᱟ᱾ ᱟᱫᱚ ᱟᱹᱞᱤᱧ ᱫᱚ ᱦᱟᱸᱜ ᱩᱱ ᱫᱚ ᱦᱟᱸᱜ ᱦᱟᱸᱰᱮ ᱜᱮᱞᱤᱧ ᱛᱟᱦᱮᱸ ᱠᱟᱱᱟ, ᱡᱟᱶᱟᱭ ᱚᱲᱟᱜ ᱨᱮᱜᱮ, ᱱᱚᱰᱮ ᱫᱚ ᱵᱟᱝᱟ᱾ ᱚᱱᱟ ᱠᱚ ᱡᱟᱦᱟᱸ ᱜᱷᱚᱴᱚᱱᱟ ᱜᱷᱚᱴᱟᱣᱮᱱᱟ, ᱚᱱᱟ ᱢᱟᱲᱟᱝ ᱨᱮᱫᱚ ᱱᱚᱰᱮ ᱫᱚ ᱵᱟᱹᱞᱤᱧ ᱛᱟᱦᱮᱸ ᱠᱟᱱᱟ᱾ ᱟᱪᱪᱷᱟ᱾ ᱤᱱᱟᱹ ᱛᱟᱭᱱᱚᱢ ᱛᱮ ᱵᱟᱵᱟ ᱫᱤᱱ ᱜᱮ ᱯᱷᱳᱱᱟᱭ ᱟᱨ ᱟᱹᱞᱤᱧ ᱟᱭᱳ ᱦᱚᱸ ᱱᱟᱦᱟᱜ ᱯᱷᱳᱱᱟᱭ ᱡᱮ ᱱᱚᱝᱠᱟ ᱱᱚᱝᱠᱟ᱾ ᱟᱫᱚᱞᱤᱧ ᱢᱮᱛᱟ ᱠᱤᱱᱟ, ᱠᱩᱲᱤ ᱜᱤᱫᱽᱨᱟᱹ ᱡᱩᱫᱤ ᱦᱩᱭ ᱟᱠᱟᱱᱟᱭ, ᱟᱫᱚ ᱟᱞᱚᱵᱤᱱ ᱟᱹᱲᱤᱥᱚᱜᱼᱟ᱾ ᱦᱳᱭ᱾ ᱟᱹᱜᱩ ᱩᱛᱟᱹᱨ ᱟᱠᱟᱫ ᱫᱮᱭᱟ ᱵᱤᱱ ᱟᱹᱵᱤᱱ ᱛᱮᱜᱮ ᱧᱮᱞ ᱠᱟᱛᱮᱱ, ᱟᱨ ᱟᱹᱵᱤᱱ ᱛᱮᱜᱮ ᱵᱤᱱ ᱟᱹᱜᱩ ᱩᱛᱟᱹᱨ ᱟᱠᱟᱫ ᱫᱮᱭᱟ, ᱟᱨ ᱱᱤᱛᱚᱜ ᱱᱚᱝᱠᱟ ᱠᱟᱛᱮᱱ ᱠᱚ ᱟᱹᱜᱩ ᱦᱚᱴᱚ ᱠᱟᱫᱮᱭᱟ, ᱱᱤᱛᱚᱜ ᱢᱟ ᱟᱨ ᱵᱟᱠᱚ ᱦᱤᱡᱩᱜ ᱠᱟᱱᱟ, ᱟᱨ ᱪᱤᱠᱟ ᱠᱚᱣᱟᱢ? ᱦᱳᱭ᱾ ᱟᱨ ᱛᱟᱦᱮᱱᱟᱭ ᱯᱟᱞᱮ, ᱵᱩᱡᱷᱟᱹᱜ ᱟᱭ ᱯᱟᱞᱮᱱ᱾ ᱟᱨ ᱱᱚᱣᱟ ᱦᱚᱸᱞᱤᱧ ᱢᱮᱛᱟᱫ ᱠᱤᱱ ᱛᱟᱦᱮᱱ, ᱵᱟᱵᱟ, ᱟᱹᱵᱤᱱ ᱟᱞᱚᱵᱤᱱ ᱪᱤᱱᱛᱟᱹᱭᱟ ᱡᱮ ᱱᱩᱭ ᱵᱟᱹᱦᱩ ᱠᱩᱲᱤ ᱱᱚᱝᱠᱟᱭᱮᱱᱟᱭ, ᱟᱨᱦᱚᱸ ᱯᱮᱭᱟ ᱦᱚᱯᱚᱱ ᱢᱮᱱᱟᱜ ᱠᱚ ᱛᱟᱹᱵᱤᱱ ᱜᱮᱭᱟ, ᱠᱟᱹᱴᱤᱡ ᱠᱚ ᱱᱟᱦᱟᱜ᱾ ᱦᱳᱭ᱾ ᱟᱨᱦᱚᱸ ᱯᱮᱭᱟ ᱦᱚᱯᱚᱱ ᱢᱮᱱᱟᱜ ᱠᱚᱜᱮᱭᱟ, ᱩᱱᱠᱩ ᱯᱟᱞᱮ ᱵᱮᱥ ᱵᱟᱹᱦᱩ ᱜᱮ ᱱᱟᱦᱟᱜ ᱵᱚᱱ ᱧᱟᱢ ᱠᱚᱣᱟ᱾ ᱱᱩᱭ ᱜᱮᱥᱮ ᱱᱚᱝᱠᱟᱭᱮᱱᱟᱭ, ᱢᱤᱫᱴᱟᱝ ᱦᱚᱯᱚᱱ ᱠᱷᱟᱱ ᱫᱚ ᱢᱮᱱᱟ, ᱢᱤᱫᱴᱟᱝ ᱦᱚᱯᱚᱱ ᱵᱟᱹᱦᱩ ᱠᱤᱢᱤᱱ ᱱᱚᱝᱠᱟᱜ ᱠᱟᱱᱟᱭ, ᱟᱨᱦᱚᱸ ᱯᱮᱭᱟ ᱦᱚᱯᱚᱱ ᱢᱮᱱᱟᱜ ᱠᱚᱜᱮᱭᱟ, ᱟᱨ ᱵᱮᱥ ᱵᱟᱹᱦᱩ ᱵᱚᱱ ᱧᱟᱢ ᱠᱚᱜᱮᱭᱟ᱾ ᱟᱫᱚ ᱟᱞᱚᱵᱤᱱ ᱟᱹᱲᱤᱥᱚᱜᱼᱟ, ᱱᱚᱣᱟ ᱠᱚᱫᱚ ᱡᱟᱦᱟᱸ ᱦᱩᱭ ᱟᱠᱟᱱᱟ, ᱠᱩᱲᱤ ᱜᱤᱫᱽᱨᱟᱹ ᱠᱟᱱᱟᱭ, ᱠᱚᱲᱟ ᱜᱤᱫᱽᱨᱟᱹ ᱠᱷᱟᱱ ᱫᱚ ᱚᱱᱟ ᱫᱚᱢ ᱪᱤᱱᱛᱟᱹᱭᱟ᱾ ᱦᱳᱭ᱾ ᱚᱱᱠᱟ ᱠᱚᱞᱤᱧ ᱟᱹᱞᱤᱧ ᱦᱚᱸᱞᱤᱧ ᱵᱩᱡᱷᱟᱹᱣᱟᱫ ᱠᱤᱱ ᱛᱟᱦᱮᱱ᱾ ᱟᱪᱪᱷᱟ᱾ ᱟᱫᱚ ᱤᱱᱟᱹ ᱠᱤᱪᱷᱩ ᱫᱤᱱ ᱵᱟᱫᱽ ᱨᱮᱫᱚ ᱟᱫᱚ ᱟᱹᱞᱤᱧ ᱱᱚᱰᱮ ᱞᱤᱧ ᱦᱮᱡ ᱮᱱᱟ ᱱᱟᱦᱟᱜ, ᱟᱹᱞᱤᱧᱟᱜ ᱟᱭᱳ ᱵᱟᱵᱟ ᱚᱲᱟᱜ᱾ ᱟᱪᱪᱷᱟ᱾ ᱦᱮᱡ ᱮᱱᱟᱞᱤᱧ, ᱩᱱᱤ ᱜᱤᱫᱽᱨᱟᱹ ᱦᱚᱸ ᱦᱩᱭ ᱞᱮᱱ ᱛᱟᱦᱮᱱ, ᱠᱮᱴᱮᱡ ᱞᱮᱱ ᱛᱟᱦᱮᱱᱮ, ᱤᱱᱟᱹ 3 ᱢᱟᱹᱦᱱᱟᱹ ᱜᱟᱱ ᱯᱟᱞᱮᱱ᱾ ᱟᱪᱪᱷᱟ᱾ ᱚᱱᱠᱟ ᱦᱩᱭ ᱞᱮᱱᱠᱷᱟᱱ, ᱮᱱᱠᱷᱟᱱ ᱜᱤᱫᱽᱨᱟᱹ ᱧᱮᱞ ᱦᱚᱸ ᱜᱤᱫᱽᱨᱟᱹ ᱧᱮᱞ, ᱟᱨ ᱟᱹᱞᱤᱧ ᱞᱤᱧ ᱦᱮᱡ ᱮᱱᱟᱞᱤᱧ᱾ ᱟᱨ ᱟᱹᱰᱤ ᱫᱤᱱ ᱫᱷᱟᱨᱟ ᱜᱮ, ᱢᱤᱫ ᱪᱟᱸᱫᱳ ᱜᱟᱱ ᱞᱤᱧ ᱛᱟᱦᱮᱸᱭᱮᱱᱟ ᱩᱱ ᱡᱚᱠᱷᱟ ᱦᱚᱸ᱾ ᱟᱪᱪᱷᱟ᱾ ᱟᱫᱚ ᱩᱱ ᱡᱚᱠᱷᱟ ᱫᱚ ᱛᱟᱭᱱᱚᱢ ᱫᱚ ᱪᱮᱫ ᱪᱤᱠᱟᱹᱭᱮᱱᱟ ᱥᱮ, ᱩᱱ ᱡᱚᱠᱷᱟ ᱦᱚᱸ ᱢᱟᱱᱮ ᱛᱤᱱ ᱡᱚᱠᱷᱟ ᱢᱟᱲᱟᱝ ᱠᱚ ᱟᱹᱜᱩ ᱦᱚᱴᱚ ᱠᱮᱫᱟ, ᱩᱱ ᱡᱚᱠᱷᱟ ᱦᱚᱸ ᱢᱳᱵᱟᱭᱤᱞ ᱵᱟᱵᱟᱭ ᱢᱟᱱᱟ ᱞᱟᱜᱼᱟ ᱡᱮ ᱱᱤᱭᱟᱹ ᱫᱷᱟᱣ ᱡᱩᱫᱤ ᱯᱮ ᱟᱹᱜᱩ ᱦᱚᱴᱚ ᱠᱟᱫᱟ, ᱢᱳᱵᱟᱭᱤᱞ ᱫᱚ ᱟᱞᱮ ᱚᱲᱟᱜ ᱨᱮᱫᱚ ᱟᱞᱚᱭ ᱥᱟᱵᱟ᱾ ᱟᱫᱚ ᱟᱠᱚ ᱦᱚᱸᱠᱚ ᱦᱮᱸ ᱢᱟᱱᱟᱣ ᱞᱮᱱᱟ ᱠᱚ, ᱦᱚᱸ ᱵᱟᱭ ᱥᱟᱵᱟ᱾ ᱟᱪᱪᱷᱟ᱾ ᱤᱱᱟᱹ ᱛᱟᱞᱟ ᱨᱮᱜᱮ ᱟᱨᱦᱚᱸ ᱜᱤᱫᱽᱨᱟᱹ ᱦᱩᱭ ᱯᱚᱨᱮ ᱤᱱᱟᱹ 3 ᱢᱟᱥ ᱜᱟᱱ ᱯᱚᱨᱮ ᱠᱷᱟᱱ ᱜᱮ ᱟᱨᱦᱚᱸ ᱢᱤᱫᱴᱟᱝ ᱱᱟᱣᱟ ᱢᱳᱵᱟᱭᱤᱞ ᱮ ᱠᱤᱨᱤᱧ ᱠᱮᱜᱼᱟ᱾ ᱟᱪᱪᱷᱟ᱾ ᱩᱠᱩ ᱩᱠᱩ ᱛᱮ ᱚᱱᱟ ᱦᱚᱸ ᱠᱤᱨᱤᱧ ᱠᱮᱫ ᱠᱷᱟᱱ ᱟᱫᱚ ᱫᱤᱱ ᱜᱮ ᱩᱠᱩ ᱠᱟᱜᱼᱟ ᱚᱱᱟ ᱦᱚᱸ᱾ ᱟᱹᱞᱤᱧ ᱞᱤᱧ ᱛᱟᱦᱮᱸᱭᱮᱱᱟ ᱥᱮ ᱛᱟᱭᱱᱚᱢ ᱢᱟ, ᱟᱫᱚ ᱫᱤᱱ ᱜᱮ ᱩᱠᱩ ᱠᱟᱜᱼᱟ᱾ ᱟᱫᱚ ᱧᱤᱫᱟᱹ ᱫᱚ ᱱᱟᱜ ᱥᱩᱨ ᱥᱩᱨ ᱜᱮᱞᱮ ᱜᱤᱛᱤᱡᱼᱟ᱾ ᱦᱳᱭ᱾ ᱟᱨ ᱟᱹᱠᱤᱱ ᱥᱩᱨ ᱥᱩᱨ ᱜᱮ ᱟᱞᱮ ᱞᱮ ᱜᱤᱛᱤᱡᱼᱟ᱾ ᱟᱫᱚ ᱧᱤᱫᱟᱹ ᱫᱚ ᱴᱷᱤᱠ ᱤᱱᱟᱹ 10 ᱵᱟᱡᱮ, 11 ᱵᱟᱡᱮ ᱦᱩᱭ ᱞᱮᱱᱠᱷᱟᱱ ᱟᱞᱮ ᱢᱟᱞᱮ ᱡᱟᱹᱯᱤᱫᱟ ᱛᱚ, ᱟᱡ ᱫᱚ ᱟᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱨᱚᱯᱚᱲᱚᱜᱼᱟᱭ᱾ ᱟᱪᱪᱷᱟ᱾ ᱟᱫᱚ ᱢᱤᱫ ᱫᱤᱱ ᱫᱚᱞᱤᱧ ᱢᱮᱱᱟ, ᱚᱠᱚᱭ ᱥᱟᱞᱟᱜ ᱮ ᱨᱚᱯᱚᱲᱚᱜ ᱠᱟᱱᱟ ᱱᱩᱭ ᱢᱟ? ᱟᱨ ᱢᱳᱵᱟᱭᱤᱞ ᱢᱟ ᱛᱟᱭ ᱵᱟᱹᱧ ᱧᱮᱞ ᱟᱠᱟᱫ, ᱚᱠᱟᱨᱮ ᱛᱟᱭ ᱢᱳᱵᱟᱭᱤᱞ ᱫᱚ ᱪᱮᱫ ᱛᱮ? ᱟᱫᱚ ᱢᱤᱫ ᱫᱤᱱ ᱫᱚ ᱚᱱᱠᱟ ᱨᱚᱯᱚᱲ ᱨᱚᱯᱚᱲ ᱟᱫᱚᱧ ᱟᱸᱡᱚᱢ ᱠᱮᱫᱮᱭᱟ ᱡᱮ ᱱᱩᱭ ᱫᱚ ᱢᱟᱱᱮ ᱮᱴᱟᱜ ᱦᱚᱲ ᱥᱟᱞᱟᱜ, ᱟᱹᱞᱤᱧ ᱞᱤᱧ ᱵᱷᱟᱹᱵᱤᱭᱟ ᱯᱟᱞᱮᱱ ᱩᱱᱤ ᱵᱚᱠᱚᱧ ᱠᱚᱲᱟ ᱥᱟᱞᱟᱜ ᱜᱮ ᱠᱟᱛᱷᱟᱜ ᱠᱟᱱᱟᱭ᱾ ᱟᱪᱪᱷᱟ᱾ ᱟᱫᱚ ᱢᱤᱫ ᱫᱤᱱ ᱫᱚᱞᱤᱧ ᱟᱸᱡᱚᱢ ᱴᱷᱤᱠ ᱠᱮᱫᱟ ᱱᱩᱭ ᱫᱚ ᱮᱴᱟᱜ ᱦᱚᱲ ᱥᱟᱶ ᱚᱠᱚᱭ ᱥᱟᱞᱟᱜ ᱪᱚᱭ ᱠᱟᱛᱷᱟᱜ ᱠᱟᱱᱟ᱾ ᱟᱫᱚ ᱵᱟᱵᱟ ᱛᱟᱹᱠᱤᱱ ᱫᱚ ᱵᱟᱹᱞᱤᱧ ᱞᱟᱹᱭᱟᱫ ᱠᱤᱱᱟ᱾ ᱟᱪᱪᱷᱟ᱾ ᱟᱫᱚ ᱟᱹᱞᱤᱧ ᱟᱭᱳ ᱞᱤᱧ ᱞᱟᱹᱭᱟᱭ ᱠᱟᱱᱟ, ᱢᱮᱛᱟᱭ ᱠᱟᱱᱟᱞᱤᱧ, ᱱᱚᱝᱠᱟ ᱱᱚᱝᱠᱟ ᱱᱩᱭ ᱵᱟᱹᱦᱩ ᱫᱚ ᱯᱟᱞᱮ ᱮᱴᱟᱜᱚᱜ ᱠᱟᱱ ᱜᱮᱭᱟᱭ ᱟᱨᱦᱚᱸ᱾ ᱟᱫᱚ ᱚᱱᱟ ᱪᱮᱫ ᱞᱮᱠᱟ ᱨᱮ ᱵᱟᱝ ᱤᱧ ᱟᱸᱡᱚᱢ ᱟᱠᱟᱫ᱾ ᱤᱱᱟᱹ ᱯᱚᱨᱮ ᱟᱞᱮ ᱵᱚᱭᱦᱟ ᱜᱮ ᱱᱟᱦᱟᱜ ᱞᱮ ᱜᱟᱯᱟᱞ ᱢᱟᱨᱟᱣ ᱮᱱᱟ, ᱠᱟᱹᱴᱤᱡ ᱜᱤᱫᱽᱨᱟᱹ ᱠᱚ᱾ ᱟᱪᱪᱷᱟ᱾ ᱚᱱᱟ ᱥᱮ ᱢᱳᱵᱟᱭᱤᱞ ᱵᱚᱱ ᱯᱟᱱᱛᱮᱭᱟ, ᱚᱠᱟᱨᱮ ᱫᱚᱦᱚ ᱟᱠᱟᱫ ᱟᱭ᱾ ᱟᱪᱪᱷᱟ᱾ ᱟᱫᱚ ᱢᱤᱫ ᱫᱤᱱ ᱫᱚ ᱟᱡ ᱫᱚ ᱵᱮᱝᱠ ᱮ ᱪᱟᱞᱟᱣ ᱮᱱᱟ᱾ ᱵᱮᱝᱠ ᱮ ᱪᱟᱞᱟᱣ ᱮᱱ ᱠᱷᱟᱱ ᱫᱚ, ᱟᱫᱚ ᱪᱟᱞᱟᱜ ᱡᱚᱠᱷᱟᱜ ᱢᱟ ᱯᱩᱨᱟᱹ ᱞᱤᱧ ᱦᱚᱨᱦᱚ ᱟᱠᱟᱫᱮᱭᱟ, ᱪᱮᱫ ᱞᱮᱠᱟᱭ ᱥᱟᱯᱲᱟᱜ ᱠᱟᱱᱟ, ᱪᱮᱫ ᱞᱮᱠᱟᱭ ᱪᱟᱞᱟᱜ ᱠᱟᱱᱟ, ᱢᱟᱱᱮ ᱚᱱᱟ ᱢᱳᱵᱟᱭᱤᱞ ᱯᱟᱱᱛᱮ ᱞᱟᱜᱟᱱ ᱛᱮᱜᱮ ᱱᱟᱦᱟᱜ᱾ ᱟᱪᱪᱷᱟ᱾ ᱪᱮᱫ ᱞᱮᱠᱟᱭ ᱪᱟᱞᱟᱜ ᱠᱟᱱᱟ, ᱢᱳᱵᱟᱭᱤᱞ ᱤᱫᱤᱭᱮᱫᱼᱟ ᱥᱮ ᱵᱟᱝᱟ᱾ ᱮᱱᱠᱷᱟᱱ ᱫᱚᱞᱤᱧ ᱧᱮᱞ ᱠᱮᱫᱮᱭᱟᱞᱤᱧ ᱥᱟᱯᱲᱟᱜ ᱠᱟᱱᱟᱭ, ᱟᱫᱚ ᱚᱱᱟ ᱢᱳᱵᱟᱭᱤᱞ ᱫᱚ ᱵᱟᱭ ᱚᱰᱚᱠ ᱫᱟᱲᱮᱭᱟᱫᱼᱟ, ᱟᱫᱚ ᱵᱟᱭ ᱤᱫᱤ ᱫᱟᱲᱮᱭᱟᱫᱼᱟ, ᱵᱮᱝᱠ ᱮ ᱪᱟᱞᱟᱣ ᱮᱱᱟ᱾ ᱟᱪᱪᱷᱟ᱾ ᱪᱟᱞᱟᱣ ᱮᱱᱟᱭ, ᱮᱱᱠᱷᱟᱱ ᱫᱚ ᱜᱤᱫᱽᱨᱟᱹ ᱫᱚ ᱱᱟᱦᱟᱜ ᱵᱟᱹᱜᱤ ᱦᱚᱴᱚ ᱠᱟᱫᱮᱭᱟ, ᱟᱨ ᱵᱮᱝᱠ ᱫᱚ ᱥᱩᱨ ᱜᱮᱭᱟ, ᱟᱫᱚ ᱦᱩᱰᱤᱧ ᱜᱤᱫᱽᱨᱟᱹ, ᱟᱫᱚᱞᱤᱧ ᱢᱮᱛᱟᱭ ᱠᱟᱱᱟ, ᱜᱤᱫᱽᱨᱟᱹ ᱫᱚ ᱵᱟᱹᱜᱤᱭᱟᱭ ᱵᱤᱱ, ᱟᱨ ᱥᱤᱛᱩᱝ ᱦᱚᱸᱭ ᱥᱤᱛᱩᱝ ᱮᱜᱼᱟ, ᱟᱞᱚᱵᱤᱱ ᱤᱫᱤᱭᱮᱭᱟ᱾ ᱟᱪᱪᱷᱟ᱾ ᱟᱫᱚ ᱜᱤᱫᱽᱨᱟᱹ ᱫᱚ ᱵᱟᱹᱜᱤ ᱦᱚᱴᱚ ᱟᱫᱮᱭᱟ, ᱟᱫᱚ ᱮᱠᱞᱟ ᱜᱮᱭ ᱪᱟᱞᱟᱣ ᱮᱱᱟ᱾ ᱟᱫᱚ ᱚᱱᱟ ᱢᱳᱵᱟᱭᱤᱞ ᱤᱫᱤ ᱞᱟᱜᱟᱱ ᱫᱚ ᱟᱹᱰᱤ ᱜᱟᱱᱮ ᱪᱮᱥᱴᱟ ᱵᱟᱲᱟ ᱞᱟᱜᱼᱟ, ᱟᱫᱚ ᱵᱟᱭ ᱤᱫᱤ ᱫᱟᱲᱮᱭᱟᱫᱼᱟ᱾ ᱚᱱᱟ ᱡᱟᱦᱟᱸ ᱱᱟᱦᱟᱜ ᱵᱟᱠᱥᱚ ᱱᱟᱦᱟᱜ ᱛᱟᱦᱮᱱᱟ, ᱚᱱᱟ ᱨᱮ ᱫᱚᱦᱚ ᱞᱟᱜ ᱛᱟᱦᱮᱱᱟ᱾ ᱟᱪᱪᱷᱟ᱾ ᱮᱱᱠᱷᱟᱱ ᱫᱚ ᱩᱱᱤ ᱦᱩᱰᱤᱧ ᱠᱚᱲᱟ ᱜᱤᱫᱽᱨᱟᱹ ᱛᱟᱞᱮ ᱫᱚ, ᱩᱱᱤ ᱫᱚ ᱢᱮᱛᱟᱭ ᱠᱟᱹᱱᱟᱹᱧ, "ᱢᱟᱥᱮ ᱧᱮᱞ ᱢᱮ ᱚᱸᱰᱮ᱾" ᱟᱫᱚᱭ ᱧᱮᱞ ᱠᱮᱜᱼᱟ, ᱚᱱᱟ ᱢᱳᱵᱟᱭᱤᱞ ᱫᱚᱭ ᱧᱟᱢ ᱠᱮᱜᱼᱟ᱾ ᱟᱪᱪᱷᱟ᱾ ᱧᱟᱢ ᱠᱮᱫ ᱠᱷᱟᱱ ᱩᱱᱤ ᱫᱚ ᱰᱟᱭᱨᱮᱠᱴ ᱛᱟᱣᱟᱜ ᱨᱟᱹᱯᱩᱫ ᱠᱮᱜᱼᱟ ᱚᱸᱰᱮ ᱜᱮ, ᱚᱲᱟᱜ ᱨᱮᱜᱮ᱾ ᱟᱪᱪᱷᱟ᱾ ᱛᱟᱣᱟᱜ ᱨᱟᱹᱯᱩᱫ ᱠᱮᱫ ᱛᱮ ᱯᱩᱨᱟᱹ ᱜᱮᱡᱮᱨ ᱪᱟᱵᱟ ᱠᱮᱜᱼᱟᱭ᱾ ᱜᱮᱡᱮᱨ ᱪᱟᱵᱟ ᱠᱮᱫ ᱯᱚᱨᱮ ᱫᱚ ᱚᱱᱟ ᱥᱤᱢ ᱫᱚ ᱵᱟᱭ ᱜᱤᱰᱤ ᱞᱟᱜᱼᱟ, ᱚᱱᱟ ᱫᱚ ᱯᱚᱠᱮᱴ ᱨᱮ ᱥᱟᱢᱵᱟᱣ ᱞᱟᱜᱼᱟᱭ᱾ ᱟᱪᱪᱷᱟ᱾ ᱟᱫᱚ ᱟᱹᱞᱤᱧ ᱞᱤᱧ ᱵᱷᱟᱹᱵᱤᱭᱮᱫᱼᱟ, ᱚᱱᱟ ᱯᱟᱞᱮ ᱥᱤᱢ ᱠᱚᱭ ᱜᱤᱰᱤ ᱠᱟᱜᱼᱟ, ᱚᱱᱟ ᱫᱚ ᱡᱚᱛᱚ ᱤᱫᱤ ᱠᱟᱛᱮ ᱫᱟᱜ ᱨᱮ ᱪᱟᱯᱟᱫ ᱜᱤᱰᱤ ᱠᱟᱜᱼᱟᱭ᱾ ᱟᱪᱪᱷᱟ᱾ ᱪᱟᱯᱟᱫ ᱜᱤᱰᱤ ᱠᱟᱜ ᱯᱚᱨᱮ ᱛᱮᱫᱚ ᱟᱫᱚ ᱟᱹᱞᱤᱧ ᱢᱤᱫᱴᱟᱝ ᱱᱟᱦᱟᱜ ᱢᱳᱵᱟᱭᱤᱞ ᱢᱤᱫᱴᱟᱝ ᱮᱢᱟᱜ ᱞᱤᱧ ᱛᱟᱦᱮᱱ ᱱᱟᱦᱟᱜ ᱵᱚᱠᱚᱧ ᱠᱚᱲᱟ ᱜᱮ ᱢᱟᱲᱟᱝ ᱨᱮ, ᱚᱱᱟ ᱫᱚ᱾ ᱟᱪᱪᱷᱟ᱾ ᱟᱹᱰᱤ ᱢᱟᱲᱟᱝ ᱨᱮ ᱢᱤᱫᱴᱟᱝ ᱟᱭᱴᱮᱞ ᱢᱳᱵᱟᱭᱤᱞ ᱮᱢᱟᱜ ᱞᱤᱧ ᱛᱟᱦᱮᱱ, ᱚᱱᱟ ᱫᱚ, ᱚᱱᱟ ᱢᱳᱵᱟᱭᱤᱞ ᱛᱟᱹᱞᱤᱧ ᱫᱚ ᱟᱹᱞᱤᱧ ᱴᱷᱮᱱ ᱜᱮ ᱛᱟᱦᱮᱸ ᱠᱟᱱᱟ, ᱚᱱᱟ ᱫᱚ ᱥᱤᱢ ᱫᱚ ᱵᱟᱹᱞᱤᱧ ᱞᱟᱜᱟᱣ ᱞᱟᱜᱼᱟ᱾ ᱛᱤᱱ ᱡᱚᱠᱷᱚᱱ ᱟᱹᱞᱤᱧᱟᱜ ᱡᱟᱶᱟᱭ ᱚᱲᱟᱜ ᱨᱮᱞᱤᱧ ᱛᱟᱦᱮᱸ ᱠᱟᱱᱟ, ᱦᱮᱸ᱾ ᱩᱱ ᱡᱚᱠᱷᱚᱱ ᱫᱚ ᱥᱤᱢ ᱞᱤᱧ ᱞᱟᱜᱟᱣ ᱞᱟᱜᱼᱟ, ᱮᱱᱠᱷᱟᱱ ᱚᱱᱟ ᱫᱚ ᱟᱹᱞᱤᱧᱤᱡ ᱡᱟᱶᱟᱭᱟᱜ ᱥᱤᱢ ᱠᱟᱱᱟ ᱛᱚ, ᱮᱱᱠᱷᱟᱱ ᱟᱹᱞᱤᱧ ᱱᱚᱰᱮ ᱞᱤᱧ ᱦᱮᱡ ᱮᱱ ᱠᱷᱟᱱ ᱥᱤᱢ ᱫᱚᱞᱤᱧ ᱵᱟᱹᱜᱤᱭᱟᱫ ᱫᱮᱭᱟ, ᱚᱱᱟ ᱢᱳᱵᱟᱭᱤᱞ ᱜᱮᱞᱤᱧ ᱟᱹᱜᱩ ᱠᱮᱜᱼᱟ᱾ ᱟᱪᱪᱷᱟ᱾ ᱮᱱᱠᱷᱟᱱ ᱫᱚ ᱟᱹᱜᱩ ᱠᱮᱫ ᱠᱷᱟᱱ ᱞᱤᱧ, ᱟᱫᱚ ᱵᱚᱠᱚᱧ ᱠᱚᱲᱟᱭ ᱢᱮᱱᱮᱫᱼᱟ, ᱚᱱᱟ ᱥᱤᱢ ᱫᱚᱭ ᱫᱚᱦᱚ ᱞᱟᱜ ᱛᱟᱦᱮᱱᱟ, ᱟᱫᱚᱭ ᱢᱮᱛᱟᱞᱤᱧ ᱠᱟᱱᱟ, "ᱮ ᱫᱤ," ᱢᱮᱱᱟ, "ᱚᱱᱟ ᱥᱤᱢᱮᱢ ᱞᱟᱜᱟᱣᱟ?" ᱢᱮᱱᱮᱫᱼᱟᱭ᱾ ᱟᱪᱪᱷᱟ᱾ "ᱥᱤᱢᱮᱢ ᱞᱟᱜᱟᱣᱟ?" ᱟᱫᱚᱧ ᱢᱮᱛᱟᱭ ᱠᱟᱱᱟ, "ᱪᱮᱫ ᱥᱤᱢ?" ᱟᱫᱚ ᱢᱮᱱᱟ, "ᱮᱭᱟᱨᱴᱮᱞ ᱥᱤᱢ ᱠᱟᱱᱟ᱾" ᱟᱫᱚᱧ ᱢᱮᱛᱟᱭ ᱠᱟᱱᱟ, "ᱟᱪᱪᱷᱟ, ᱛᱚᱵᱮ ᱫᱮᱥᱮ, ᱤᱧᱟᱹᱜ ᱢᱟ ᱥᱤᱢ ᱵᱟᱹᱪᱩᱜ ᱟᱹᱱᱤᱡ ᱫᱚ, ᱥᱤᱢ ᱵᱟᱹᱪᱩᱜ ᱟᱱᱟ, ᱫᱮ ᱛᱚᱵᱮᱧ ᱞᱟᱜᱟᱣᱟ", ᱚᱱᱠᱟ ᱦᱟᱭ ᱠᱟᱹᱱᱟᱹᱧ᱾ ᱟᱪᱪᱷᱟ᱾ ᱟᱫᱚᱭ ᱞᱟᱹᱭᱮᱜᱼᱟ, "ᱦᱳᱭ ᱛᱚᱵᱮ", ᱟᱫᱚ ᱟᱡ ᱜᱮ ᱞᱟᱜᱟᱣᱟᱫ ᱞᱤᱧᱟ ᱚᱱᱟ ᱥᱤᱢ᱾ ᱦᱮᱸ᱾ ᱚᱱᱟ ᱥᱤᱢ ᱫᱚ ᱛᱟᱦᱮᱸ ᱠᱟᱱᱟ ᱩᱱᱤ ᱵᱟᱹᱦᱩ ᱠᱩᱲᱤᱭᱟᱜ᱾ ᱟᱪᱪᱷᱟ᱾ ᱴᱷᱤᱠ ᱜᱮᱭᱟ, ᱚᱱᱟ ᱡᱟᱦᱟᱸ ᱥᱤᱢ, ᱡᱟᱦᱟᱸ ᱢᱳᱵᱟᱭᱤᱞ ᱦᱮᱸ᱾ ᱛᱟᱣᱟᱜ ᱨᱟᱹᱯᱩᱫ, ᱚᱱᱟ ᱥᱤᱢ ᱠᱟᱱ ᱛᱟᱦᱮᱱ᱾ ᱦᱳᱭ, ᱦᱳᱭ᱾ ᱮᱱᱠᱷᱟᱱ ᱫᱚ ᱚᱱᱟ ᱥᱤᱢ ᱜᱮ ᱞᱟᱜᱟᱣᱟᱫ ᱞᱤᱧ ᱠᱷᱟᱱᱮ, ᱟᱫᱚ ᱛᱟᱭᱱᱚᱢ ᱫᱚ ᱚᱠᱟ ᱦᱤᱞᱳᱜ ᱞᱤᱧ ᱞᱟᱜᱟᱣ ᱟᱠᱟᱫ ᱱᱟᱦᱟᱜ ᱟᱹᱭᱩᱵ 4ᱴᱟ ᱜᱟᱱ ᱡᱚᱠᱷᱚᱱ ᱞᱤᱧ ᱞᱟᱜᱟᱣ ᱟᱠᱟᱫ ᱚᱱᱟ ᱥᱤᱢ᱾ ᱦᱳᱭ᱾ ᱟᱨ ᱫᱚᱥᱟᱨ ᱦᱤᱞᱳᱜ ᱥᱮᱛᱟᱜ 10ᱴᱟ ᱠᱷᱟᱱ ᱜᱮ ᱯᱷᱳᱱ ᱦᱮᱡ ᱮᱱᱟ ᱢᱤᱫᱴᱟᱝ ᱠᱚᱲᱟ, ᱢᱟᱱᱮ ᱱᱟᱣᱟ ᱥᱤᱢ᱾ ᱟᱫᱚᱞᱤᱧ ᱢᱮᱱᱮᱫᱼᱟ, ᱚᱠᱚᱭ ᱟᱫᱚ ᱯᱷᱳᱱ ᱠᱮᱜᱼᱟ ᱱᱚᱣᱟ ᱫᱚ? ᱚᱠᱚᱭᱟᱜ ᱢᱳᱵᱟᱭᱤᱞ ᱠᱚ ᱯᱟᱪᱷᱮᱱ ᱦᱩᱭ ᱠᱚᱜᱼᱟ? ᱟᱫᱚᱞᱤᱧ ᱨᱤᱥᱤᱵᱷ ᱠᱮᱫ ᱠᱷᱟᱱ ᱩᱱᱤ ᱫᱚ ᱥᱟᱱᱛᱟᱲ ᱛᱮ ᱨᱚᱲ ᱠᱮᱜᱼᱟᱭ᱾ ᱟᱪᱪᱷᱟ᱾ ᱢᱟᱱᱮ ᱯᱩᱨᱟᱹ ᱥᱟᱱᱛᱟᱲ ᱛᱮᱦᱚᱸ ᱵᱟᱝᱟ᱾ ᱟᱪᱪᱷᱟ᱾ ᱯᱩᱨᱟᱹ ᱥᱟᱱᱛᱟᱲ ᱛᱮᱦᱚᱸ ᱵᱟᱝᱟ, ᱟᱹᱞᱤᱧ ᱞᱤᱧ ᱥᱟᱱᱛᱟᱲ ᱛᱮᱞᱤᱧ ᱨᱚᱲ ᱠᱮᱫ ᱠᱷᱟᱱ ᱟᱡ ᱦᱚᱸ ᱥᱟᱱᱛᱟᱲ ᱛᱮ ᱨᱚᱲ ᱠᱮᱜᱼᱟᱭ᱾ ᱟᱪᱪᱷᱟ᱾ ᱟᱫᱚ ᱩᱱᱤ ᱠᱚᱲᱟ ᱫᱚ ᱵᱟᱰᱟᱭᱮᱱᱟ ᱛᱟᱭᱱᱚᱢ ᱛᱮ ᱠᱟᱢᱟᱨ ᱠᱚᱲᱟ ᱠᱟᱱᱟᱭ ᱢᱮᱱᱛᱮ᱾ ᱟᱪᱪᱷᱟ᱾ ᱮᱱᱠᱷᱟᱱ ᱫᱚ ᱠᱩᱞᱤᱭᱮ ᱠᱟᱱᱟᱞᱤᱧ, "ᱚᱠᱚᱭ ᱵᱤᱱ ᱞᱟᱹᱭᱮᱜᱼᱟ?" ᱟᱫᱚᱭ ᱞᱟᱹᱭᱮᱜᱼᱟ, "ᱵᱟᱢ ᱴᱷᱤᱠᱟᱹᱧ ᱠᱟᱱᱟ?" ᱢᱟᱱᱮ ᱚᱱᱠᱟ ᱫᱤᱠᱩ ᱛᱮ ᱞᱮᱠᱟ ᱫᱷᱟᱨᱟ ᱦᱚᱸ, ᱟᱨ ᱥᱟᱱᱛᱟᱲ ᱛᱮᱦᱚᱸ ᱢᱟᱱᱮ ᱚᱱᱠᱟ ᱵᱟᱭ ᱯᱩᱥᱴᱟᱹᱣᱮᱫᱼᱟ ᱵᱮᱥ ᱴᱷᱤᱠ᱾ ᱟᱪᱪᱷᱟ᱾ ᱟᱫᱚᱞᱤᱧ ᱢᱮᱛᱟᱭ ᱠᱟᱱᱟ, "ᱟᱨ ᱚᱠᱚᱭ ᱵᱤᱱ ᱞᱟᱹᱭᱮᱫᱼᱟ? ᱪᱮᱫᱟᱜ ᱵᱤᱱ ᱯᱷᱳᱱ ᱟᱠᱟᱫᱼᱟ? ᱟᱹᱞᱤᱧᱟᱜ ᱢᱟ ᱱᱚᱣᱟ ᱢᱟ ᱱᱟᱣᱟ ᱥᱤᱢ ᱠᱟᱱᱟ, ᱵᱟᱹᱞᱤᱧ ᱵᱟᱲᱟᱭᱟ ᱚᱠᱚᱭ, ᱢᱟᱱᱮ ᱚᱠᱚᱭ ᱠᱟᱱᱟ ᱵᱤᱱ, ᱪᱮᱫ ᱵᱤᱱ ᱞᱟᱹᱭᱮᱫᱼᱟ?" ᱟᱫᱚ ᱞᱟᱹᱭᱮᱫᱼᱟ, "ᱦᱳᱭ, ᱵᱟᱢ ᱴᱷᱤᱠᱟᱹᱧ ᱠᱟᱱᱟ, ᱤᱱᱟᱹᱜ ᱫᱤᱱ ᱯᱷᱳᱱ ᱫᱚ ᱚᱠᱟᱨᱮᱢ ᱫᱚᱦᱚ ᱞᱮᱫᱼᱟ, ᱥᱩᱭᱤᱪ ᱚᱯᱷ ᱠᱟᱛᱮᱱ?" ᱚᱱᱠᱟ ᱩᱱᱟᱹᱜ ᱤᱧ ᱯᱷᱳᱱᱮᱫᱼᱟ, ᱚᱱᱠᱟᱭ ᱢᱮᱱ ᱠᱮᱫᱼᱟ᱾ ᱟᱫᱚᱞᱤᱧ ᱢᱮᱱᱟ, ᱡᱟᱦᱳ ᱚᱠᱚᱭᱟᱜ ᱥᱤᱢ ᱠᱟᱱ ᱪᱚ᱾ ᱛᱟᱨᱯᱚᱨᱮ ᱫᱚ ᱩᱱᱤ ᱜᱤᱫᱽᱨᱟᱹ ᱞᱤᱧ ᱠᱩᱞᱤ ᱟᱵᱮᱱ ᱫᱚ ᱦᱟᱸᱜ ᱵᱟᱵᱮᱱ ᱵᱩᱡᱽ ᱠᱟᱫᱟ? ᱵᱟᱝ ᱜᱮ, ᱵᱟᱝ ᱜᱮ᱾ ᱟᱪᱪᱷᱟ᱾ ᱚᱱᱟ ᱫᱚ ᱟᱹᱞᱤᱧ ᱫᱚ ᱵᱟᱹᱞᱤᱧ ᱵᱟᱲᱟᱭᱟ᱾ ᱟᱪᱪᱷᱟ᱾ ᱡᱮ ᱱᱚᱣᱟ ᱥᱤᱢ ᱚᱠᱚᱭᱟᱜ ᱠᱟᱱᱟ, ᱢᱟᱱᱮ ᱚᱱᱟ ᱥᱤᱢ ᱢᱟ ᱱᱟᱦᱟᱜ ᱟᱞᱮ ᱢᱟᱞᱮ ᱵᱟᱲᱟᱭᱟ ᱜᱤᱰᱤ ᱠᱮᱜᱼᱟᱭ᱾ ᱦᱳᱭ, ᱡᱮ ᱦᱳᱭ᱾ ᱚᱱᱟ ᱥᱤᱢ ᱜᱮ ᱟᱹᱞᱤᱧᱮ ᱞᱟᱜᱟᱣ ᱟᱠᱟᱫ ᱞᱤᱧᱟ ᱢᱮᱱᱛᱮ ᱟᱹᱞᱤᱧ ᱫᱚ ᱵᱟᱹᱞᱤᱧ ᱵᱟᱲᱟᱭᱟ ᱚᱱᱟ ᱫᱚ᱾ ᱟᱪᱪᱷᱟ, ᱟᱪᱪᱷᱟ᱾ ᱟᱫᱚ ᱤᱱᱟᱹ ᱯᱚᱨ ᱛᱮᱞᱤᱧ ᱠᱩᱞᱤ ᱠᱮᱫᱮᱭᱟ, "ᱵᱟᱹᱵᱩ, ᱚᱠᱚᱭᱟᱜ ᱥᱤᱢᱮᱢ ᱞᱟᱜᱟᱣ ᱟᱠᱟᱫ ᱛᱤᱧᱟ?" ᱟᱫᱚᱭ ᱞᱟᱹᱭᱟᱫ ᱞᱤᱧᱟ, "ᱱᱩᱭᱟᱜ᱾" ᱟᱫᱚ ᱡᱩᱫᱤᱢ ᱞᱟᱜᱟᱣ ᱟᱠᱟᱫ ᱛᱤᱧᱟ, ᱚᱠᱚᱭ ᱯᱷᱳᱱᱮᱫᱼᱟ, ᱯᱷᱳᱱ ᱦᱚᱪᱚᱱᱟᱜ ᱢᱮᱛᱟ ᱠᱚᱣᱟ ᱵᱚᱱ, ᱪᱮᱫᱟᱜ ᱮᱢ ᱯᱷᱳᱱᱮᱫᱼᱟ ᱢᱮᱱᱛᱮ᱾ ᱟᱫᱚ ᱫᱮᱠᱷᱤ ᱞᱟᱜᱟᱣ ᱠᱮᱫ ᱜᱮᱭᱟᱞᱤᱧ᱾ ᱤᱱᱟᱹ ᱦᱤᱞᱳᱜ ᱜᱮ ᱡᱟᱦᱟᱸ ᱦᱤᱞᱳᱜ ᱥᱮᱛᱟᱜ ᱯᱷᱳᱱ ᱞᱮᱫ, ᱟᱹᱞᱤᱧ ᱞᱤᱧ ᱠᱟᱛᱷᱟᱭᱮᱱᱟ, "ᱪᱮᱫᱟᱜ ᱮᱢ ᱯᱷᱳᱱᱮᱫᱼᱟ, ᱚᱠᱚᱭ ᱠᱟᱱᱟᱢ?" ᱢᱮᱱ ᱠᱟᱛᱮᱱ᱾ ᱟᱨᱦᱚᱸ ᱤᱱᱟᱹ ᱦᱤᱞᱳᱜ ᱜᱮ ᱛᱟᱨᱟᱥᱤᱧ 4ᱴᱟ ᱵᱮᱲᱟᱭ ᱯᱷᱳᱱ ᱟᱠᱟᱫᱼᱟ᱾ ᱟᱪᱪᱷᱟ᱾ 4 ᱵᱟᱡᱮ ᱨᱮ᱾ ᱟᱪᱪᱷᱟ᱾ ᱯᱷᱳᱱ ᱟᱠᱟᱫ ᱠᱷᱟᱱᱮ ᱟᱫᱚ ᱟᱹᱞᱤᱧ ᱞᱤᱧ ᱫᱚᱦᱚ ᱞᱮᱫ ᱛᱟᱦᱮᱱ ᱚᱲᱟᱜ ᱨᱮ᱾ ᱟᱫᱚ ᱩᱱ ᱡᱚᱠᱷᱟᱜ ᱫᱚ ᱟᱡ ᱮ ᱱᱚᱝᱠᱟ ᱠᱮᱫᱼᱟ ᱡᱮ ᱯᱷᱳᱱ ᱠᱮᱫ ᱠᱷᱟᱱᱮ ᱦᱟᱹᱱᱤ ᱵᱟᱹᱦᱩ ᱠᱩᱲᱤ ᱨᱤᱥᱤᱵᱷ ᱠᱮᱜᱼᱟᱭ᱾ ᱟᱪᱪᱷᱟ᱾ ᱨᱤᱥᱤᱵᱷ ᱠᱮᱫ ᱠᱷᱟᱱᱮ ᱟᱫᱚ ᱩᱱᱤ ᱢᱟ ᱱᱚᱢᱵᱚᱨ ᱮ ᱴᱷᱤᱠᱟᱹ ᱟᱠᱟᱫᱼᱟ ᱥᱮ ᱱᱩᱭᱟᱜ ᱱᱚᱢᱵᱚᱨ ᱠᱟᱱᱟ ᱱᱚᱣᱟ ᱢᱟ᱾ ᱟᱫᱚ ᱞᱟᱦᱟᱛᱮ ᱟᱵᱮᱱ ᱫᱚᱵᱮᱱ ᱥᱟᱵ ᱞᱮᱫᱟ, ᱛᱟᱭᱚᱢ ᱛᱮᱫᱚ ᱟᱨᱚ ᱟᱡ ᱮ ᱥᱟᱵ ᱠᱮᱫᱟ, ᱵᱟᱝ? ᱦᱳᱭ, ᱦᱳᱭ, ᱢᱟᱱᱮ ᱚᱱᱟ ᱢᱳᱵᱟᱭᱤᱞ ᱫᱚ ᱟᱹᱞᱤᱧ ᱫᱚᱞᱤᱧ ᱫᱚᱦᱚ ᱞᱮᱫ ᱛᱟᱦᱮᱸᱫ ᱚᱲᱟᱜ ᱨᱮ᱾ ᱦᱮᱸ ᱛᱚ, ᱢᱟᱲᱟᱝ ᱫᱚᱵᱮᱱ ᱨᱚᱯᱚᱲ ᱠᱟᱱᱟ? ᱢᱟᱲᱟᱝ ᱫᱚᱞᱤᱧ ᱨᱚᱯᱚᱲ ᱞᱮᱱ ᱛᱟᱦᱮᱸᱫ ᱥᱮᱛᱟᱜ ᱵᱮᱲᱟ, ᱚᱱᱟ ᱫᱚ ᱥᱮᱛᱟᱜ 10 ᱵᱟᱡᱮ᱾ ᱟᱪᱪᱷᱟ, ᱟᱪᱪᱷᱟ᱾ ᱟᱨ ᱤᱱᱟᱹ ᱯᱚᱨ ᱛᱮᱫᱚ ᱟᱹᱭᱩᱵ 4 ᱵᱟᱡᱮ ᱟᱡ ᱫᱚᱭ ᱯᱷᱳᱱ ᱟᱠᱟᱫᱼᱟ᱾ ᱟᱨᱚ? ᱴᱷᱤᱠ ᱜᱮᱭᱟ, ᱦᱚᱸ᱾ ᱟᱪᱪᱷᱟ᱾ 4 ᱵᱟᱡᱮ ᱯᱷᱳᱱ ᱟᱠᱟᱫ ᱠᱷᱟᱱᱮ, ᱟᱫᱚ 4 ᱵᱟᱡᱮ ᱫᱚ ᱟᱹᱞᱤᱧ ᱫᱚ ᱵᱟᱨᱦᱮ ᱥᱮᱫ ᱨᱮᱞᱤᱧ ᱛᱟᱦᱮᱸ ᱠᱟᱱᱟ, ᱚᱲᱟᱜ ᱨᱮ ᱢᱳᱵᱟᱭᱤᱞ ᱫᱚᱞᱤᱧ ᱫᱚᱦᱚ ᱞᱮᱫᱼᱟ᱾ ᱟᱫᱚ ᱩᱱ ᱡᱚᱠᱷᱚᱱ ᱫᱚ ᱟᱡ ᱮ ᱨᱤᱥᱤᱵᱷ ᱠᱮᱫᱼᱟ ᱩᱱᱤ ᱵᱟᱹᱦᱩ ᱠᱩᱲᱤ᱾ ᱟᱪᱪᱷᱟ᱾ ᱨᱤᱥᱤᱵᱷ ᱠᱮᱫ ᱯᱚᱨ ᱛᱮᱫᱚ ᱨᱚᱯᱚᱲ ᱠᱟᱱᱟ ᱠᱤᱱ, ᱠᱩᱞᱤ ᱠᱟᱱᱟᱭ, ᱟᱡ ᱮ ᱢᱮᱱᱮᱫᱼᱟ, "ᱚᱠᱟᱨᱮᱢ ᱛᱟᱦᱮᱸ ᱠᱟᱱᱟ ᱟᱨ ᱪᱮᱫᱟᱜ ᱯᱷᱳᱱ ᱫᱚ ᱵᱟᱢ ᱞᱟᱜᱟᱜ ᱠᱟᱱ ᱛᱟᱢᱟ?" ᱟᱫᱚ ᱱᱚᱝᱠᱟ, "ᱤᱧᱟᱹᱜ ᱯᱟᱨᱟ ᱯᱷᱳᱱ ᱛᱤᱧ ᱟᱫ ᱮᱱᱟ, ᱚᱠᱟᱭᱮᱱ ᱪᱚ ᱵᱟᱠᱥᱚ ᱠᱷᱚᱱᱟᱜ ᱜᱮ ᱵᱟᱹᱧ ᱧᱟᱢᱮᱫᱼᱟ, ᱧᱟᱢ ᱜᱮ ᱚᱠᱚᱭ ᱪᱚ ᱛᱤᱧ ᱠᱚ ᱤᱫᱤ ᱠᱟᱜᱼᱟ", ᱚᱱᱟ ᱠᱚ ᱱᱟᱦᱟᱜ ᱮ ᱞᱟᱹᱭᱟᱭ ᱠᱟᱱᱟ᱾ ᱟᱫᱚ ᱚᱱᱟ ᱟᱭᱴᱮᱞ ᱢᱳᱵᱟᱭᱤᱞ ᱵᱟᱰᱟᱭ ᱜᱮᱭᱟᱵᱤᱱ ᱯᱟᱞᱮᱱ ᱟᱹᱵᱤᱱ ᱦᱚᱸ, ᱚᱱᱟ ᱟᱭᱴᱮᱞ ᱢᱳᱵᱟᱭᱤᱞ ᱫᱚ ᱚᱴᱳᱢᱮᱴᱤᱠ ᱜᱮ ᱨᱮᱠᱚᱨᱰᱤᱝᱚᱜᱼᱟ᱾ ᱟᱪᱪᱷᱟ, ᱟᱪᱪᱷᱟ᱾ ᱚᱱᱟ ᱟᱭᱴᱮᱞ ᱢᱳᱵᱟᱭᱤᱞ ᱨᱮ ᱡᱚᱛᱚᱣᱟᱜ ᱨᱮᱠᱚᱨᱰᱤᱝᱚᱜ ᱠᱟᱱ ᱛᱟᱦᱮᱱᱟ᱾ ᱟᱪᱪᱷᱟ, ᱟᱪᱪᱷᱟ᱾ ᱨᱮᱠᱚᱨᱰᱤᱝᱚᱜ ᱠᱟᱱ ᱛᱟᱦᱮᱱ ᱠᱷᱟᱱ ᱫᱚ, ᱮᱱᱠᱷᱟᱱ ᱫᱚ ᱚᱱᱟ ᱠᱚ ᱡᱚᱛᱚᱣᱟᱜ ᱨᱚᱯᱚᱲ ᱠᱟᱱᱟ, ᱱᱚᱝᱠᱟ ᱱᱚᱝᱠᱟ ᱤᱧᱟᱹᱜ ᱢᱳᱵᱟᱭᱤᱞ ᱫᱚ ᱟᱫ ᱮᱱᱟ, ᱵᱟᱹᱧ ᱨᱚᱯᱚᱲ ᱫᱟᱲᱮᱭᱟᱜ ᱠᱟᱱᱟ, ᱱᱚᱣᱟ ᱱᱚᱢᱵᱚᱨ ᱫᱚ ᱚᱠᱟᱨᱮᱢ ᱧᱟᱢ ᱠᱮᱫᱼᱟ? ᱩᱱᱤ ᱵᱟᱹᱦᱩ ᱠᱩᱲᱤ ᱢᱮᱱᱟ, "ᱚᱠᱟᱨᱮᱢ ᱧᱟᱢ ᱠᱮᱫᱼᱟ ᱱᱚᱣᱟ ᱱᱚᱢᱵᱚᱨ ᱫᱚ?" ᱟᱫᱚ ᱩᱱᱤ ᱠᱚᱲᱟᱭ ᱢᱮᱱᱟ, "ᱱᱚᱣᱟ ᱱᱚᱢᱵᱚᱨ ᱯᱟᱨᱟ ᱟᱢᱟᱜ ᱠᱟᱱᱟ, ᱵᱟᱢ ᱴᱷᱤᱠᱟᱹᱭᱮᱫᱼᱟ?" ᱢᱮᱱᱮᱫᱼᱟᱭ᱾ ᱟᱪᱪᱷᱟ, ᱟᱪᱪᱷᱟ᱾ "ᱟᱢᱟᱜ ᱱᱚᱢᱵᱚᱨ ᱠᱟᱱᱟ?" ᱚᱱᱠᱟᱭᱮᱫᱼᱟᱭ᱾ ᱟᱫᱚ ᱚᱱᱠᱟ ᱜᱮ ᱟᱹᱰᱤ ᱠᱤᱪᱷᱩ ᱠᱤᱱ ᱠᱟᱛᱷᱟ ᱟᱠᱟᱱᱟ ᱠᱤᱱ᱾ ᱠᱟᱛᱷᱟ ᱟᱠᱟᱱ ᱯᱚᱨᱮ ᱟᱫᱚ ᱚᱱᱠᱟ ᱜᱮ ᱫᱤᱱ ᱫᱤᱱ ᱜᱮ ᱟᱫᱚ ᱟᱹᱞᱤᱧᱟᱜ ᱢᱳᱵᱟᱭᱤᱞ ᱛᱮᱜᱮ ᱠᱟᱛᱷᱟᱜᱼᱟᱭ᱾ ᱟᱪᱪᱷᱟ᱾ ᱟᱹᱞᱤᱧ ᱦᱚᱸ ᱢᱤᱫ ᱪᱟᱸᱫᱳ ᱜᱟᱱ ᱱᱚᱰᱮ ᱞᱤᱧ ᱛᱟᱦᱮᱸᱭᱮᱱᱟ, ᱮᱱᱠᱷᱟᱱ ᱫᱤᱱ ᱫᱤᱱ ᱜᱮ ᱠᱟᱛᱷᱟᱜᱼᱟᱭ, ᱫᱤᱱ ᱫᱤᱱ ᱜᱮ᱾ ᱟᱫᱚ ᱚᱱᱠᱟ ᱜᱮ 15 ᱫᱤᱱ ᱜᱟᱱ ᱠᱟᱛᱷᱟᱭᱮᱱ ᱵᱟᱫ ᱫᱚ ᱟᱹᱞᱤᱧ ᱞᱤᱧ ᱴᱷᱤᱠᱟᱹ ᱠᱮᱫᱮᱭᱟ ᱡᱮ ᱨᱚᱯᱚᱲ ᱠᱟᱱᱟᱭ ᱚᱠᱚᱭ ᱥᱟᱞᱟᱜ ᱪᱚ᱾ ᱟᱪᱪᱷᱟ᱾ ᱟᱫᱚ ᱢᱤᱫ ᱫᱤᱱ ᱫᱚ ᱚᱱᱠᱟ ᱜᱮᱞᱤᱧ ᱟᱸᱡᱚᱢᱮ ᱠᱟᱱᱟ, ᱨᱚᱯᱚᱲ ᱠᱟᱱᱟ᱾ ᱟᱫᱚ ᱢᱤᱫ ᱫᱤᱱ ᱞᱤᱧ ᱠᱩᱞᱤᱭᱮ ᱠᱟᱱᱟ, "ᱵᱟᱹᱵᱩ, ᱚᱠᱚᱭ ᱥᱟᱞᱟᱜ ᱵᱤᱱ ᱨᱚᱯᱚᱲ ᱠᱟᱱᱟ? ᱚᱠᱚᱭ ᱠᱟᱱᱟᱭ ᱩᱱᱤ ᱫᱚ?" ᱟᱫᱚ ᱞᱟᱹᱭᱟ, "ᱟᱹᱞᱤᱧ ᱠᱟᱠᱟ, ᱚᱱᱠᱟ ᱟᱞᱮ ᱴᱷᱮᱱ ᱤᱧ ᱠᱟᱠᱟ ᱠᱟᱱᱟᱭ᱾" ᱟᱫᱚᱧ ᱢᱮᱱᱫᱟ, "ᱪᱮᱫ ᱮ ᱯᱷᱳᱱᱮᱫᱼᱟ? ᱚᱱᱠᱟ ᱫᱤᱱ ᱜᱮ ᱯᱷᱳᱱ ᱟᱵᱮᱱᱟᱭ?" "ᱦᱮᱸ," ᱢᱮᱛᱟᱭ ᱠᱟᱱᱟᱞᱤᱧ, "ᱫᱤᱱ ᱜᱮ ᱯᱷᱳᱱ ᱟᱵᱮᱱᱟᱭ?" ᱟᱫᱚ ᱞᱟᱹᱭᱟ, "ᱦᱚᱸ, ᱫᱤᱱ ᱜᱮ ᱯᱷᱳᱱ ᱟᱹᱞᱤᱧᱟᱭ᱾ ᱱᱚᱰᱮ ᱢᱮᱱᱟᱜ ᱠᱚᱫᱚ ᱞᱟᱹᱭᱟ, ᱵᱷᱚᱫᱨᱚᱠ ᱨᱮ ᱢᱮᱱᱟᱜ ᱠᱚᱫᱚ, ᱚᱱᱟᱛᱮ ᱯᱷᱳᱱ ᱟᱹᱞᱤᱧ ᱠᱟᱱᱟᱭ", ᱚᱱᱠᱟᱭᱮᱫᱼᱟᱭ᱾ ᱟᱪᱪᱷᱟ᱾ ᱟᱫᱚ ᱟᱫᱚ ᱞᱮ ᱢᱮᱱᱟ, ᱦᱩᱭ ᱠᱚᱜᱼᱟ, ᱟᱡ ᱠᱟᱠᱟ ᱠᱟᱱᱟᱭ᱾ ᱟᱪᱪᱷᱟ, ᱱᱚᱣᱟ ᱛᱟᱠ ᱨᱮ ᱟᱵᱮᱱ ᱫᱚ ᱵᱟᱵᱮᱱ ᱵᱩᱡᱽ ᱠᱟᱫᱟ ᱦᱟᱸᱜ ᱡᱮ ᱩᱱᱤᱭᱟᱜ ᱥᱤᱢ ᱜᱮ ᱛᱟᱦᱮᱸ ᱠᱟᱱᱟ? ᱚᱱᱟ ᱫᱚ ᱞᱟᱹᱭᱟᱫ ᱞᱤᱧᱟᱭ ᱵᱚᱠᱚᱧ ᱠᱚᱲᱟ ᱡᱮ ᱩᱱᱤᱭᱟᱜ ᱥᱤᱢ ᱠᱟᱱᱟ ᱢᱮᱱᱛᱮ᱾ ᱟᱫᱚ ᱵᱟᱲᱟᱭ ᱠᱟᱛᱮᱫ ᱜᱮ ᱱᱟᱦᱟᱜ ᱟᱫᱚ, ᱟᱪᱪᱷᱟ᱾ ᱟᱫᱚ ᱞᱤᱧ ᱟᱡ ᱠᱟᱠᱟ ᱠᱟᱱᱟᱭ, ᱴᱷᱤᱠ ᱜᱮᱭᱟ, ᱨᱚᱯᱚᱲ ᱠᱟᱱᱟᱭ᱾ ᱟᱫᱚ ᱡᱮ ᱟᱹᱞᱤᱧ ᱦᱚᱸ ᱵᱟᱹᱞᱤᱧ ᱵᱟᱲᱟᱭᱟ ᱡᱮ ᱚᱱᱟ ᱫᱚ ᱨᱮᱠᱚᱨᱰᱤᱝᱚᱜ ᱠᱟᱱᱟ ᱢᱮᱱᱛᱮ᱾ ᱟᱪᱪᱷᱟ, ᱟᱪᱪᱷᱟ᱾ ᱟᱹᱞᱤᱧ ᱦᱚᱸᱞᱤᱧ ᱨᱚᱯᱚᱲᱚᱜ ᱠᱟᱱ ᱜᱮᱭᱟᱞᱤᱧ, ᱟᱹᱞᱤᱧᱤᱡ ᱡᱟᱶᱟᱭ ᱥᱟᱞᱟᱜ ᱯᱷᱳᱱ ᱟᱭᱟᱞᱤᱧ, ᱦᱳᱭ᱾ ᱨᱚᱯᱚᱲᱚᱜᱼᱟ ᱞᱤᱧ᱾ ᱚᱱᱟ ᱠᱚ ᱡᱚᱛᱚᱣᱟᱜ ᱨᱮᱠᱚᱨᱰᱤᱝᱚᱜᱼᱟ, ᱟᱹᱞᱤᱧ ᱫᱚ ᱵᱟᱹᱞᱤᱧ ᱵᱟᱲᱟᱭᱟ ᱚᱱᱟ ᱫᱚ ᱨᱮᱠᱚᱨᱰᱤᱝᱚᱜᱼᱟ ᱢᱮᱱᱛᱮ᱾ ᱟᱹᱞᱤᱧ ᱦᱚᱸ ᱱᱟᱣᱟ ᱱᱟᱣᱟ ᱢᱳᱵᱟᱭᱤᱞ ᱥᱟᱵ ᱥᱮ ᱩᱱ ᱡᱚᱠᱷᱟᱜ ᱢᱟ᱾ ᱟᱪᱪᱷᱟ᱾ ᱮᱱᱠᱷᱟᱱ ᱫᱚ ᱰᱤᱴᱮᱞ ᱛᱮ ᱢᱤᱫ ᱫᱤᱱ ᱫᱚ ᱟᱫᱚ ᱚᱱᱠᱟ ᱜᱮ ᱨᱚᱯᱚᱲ ᱮᱱᱟ ᱠᱤᱱ, ᱨᱚᱯᱚᱲ ᱮᱱᱟ ᱠᱤᱱ, ᱟᱫᱚ ᱢᱤᱫ ᱫᱤᱱ ᱫᱚ ᱱᱚᱝᱠᱟ ᱟᱠᱟᱱᱟ, ᱟᱨ ᱛᱤᱠᱤᱱ ᱵᱮᱲᱟ ᱠᱟᱛᱷᱟ ᱱᱟᱦᱟᱜ 1 ᱵᱟᱡᱮ 2 ᱵᱟᱡᱮ ᱠᱚᱥᱮᱱ ᱡᱚᱛᱚ ᱦᱚᱲ ᱫᱟᱠᱟ ᱡᱚᱢ ᱞᱮ ᱫᱩᱲᱩᱵ ᱟᱠᱟᱱᱟᱞᱮ᱾ ᱟᱹᱞᱤᱧ ᱟᱭᱳ ᱠᱚ, ᱵᱟᱵᱟ ᱠᱚ ᱟᱨ ᱟᱞᱮ ᱨᱮᱱ ᱵᱚᱭᱦᱟ ᱱᱟᱦᱟᱜ ᱯᱮᱭᱟ, ᱩᱱᱠᱩ ᱠᱚ᱾ ᱦᱳᱭ᱾ ᱟᱨ ᱟᱹᱞᱤᱧ ᱟᱨ, ᱦᱳᱭ, ᱟᱹᱞᱤᱧ ᱟᱨ ᱟᱹᱞᱤᱧᱤᱡ ᱜᱤᱫᱽᱨᱟᱹ ᱱᱟᱦᱟᱜ᱾ ᱟᱪᱪᱷᱟ᱾ ᱮᱱᱠᱷᱟᱱ ᱟᱞᱮ ᱫᱚ ᱫᱟᱠᱟ ᱡᱚᱢ ᱞᱮ ᱫᱩᱲᱩᱵ ᱟᱠᱟᱱᱟ᱾ ᱫᱩᱲᱩᱵ ᱟᱠᱟᱱ ᱠᱷᱟᱱ ᱞᱮ, ᱟᱫᱚ ᱟᱹᱞᱤᱧ ᱩᱱᱤ ᱵᱚᱠᱚᱧ ᱠᱚᱲᱟ ᱫᱚ ᱩᱱᱤ ᱫᱚ ᱥᱮᱨᱮᱧ ᱱᱟᱦᱟᱜ ᱮ ᱪᱟᱹᱞᱩ ᱟᱠᱟᱫᱼᱟ ᱚᱱᱟ ᱟᱭᱴᱮᱞ ᱢᱳᱵᱟᱭᱤᱞ ᱨᱮᱜᱮ᱾ ᱟᱪᱪᱷᱟ᱾ ᱥᱮᱨᱮᱧ ᱮ ᱪᱟᱹᱞᱩ ᱟᱠᱟᱫ ᱠᱷᱟᱱ, ᱮᱱᱠᱷᱟᱱ ᱚᱱᱟ ᱥᱮᱨᱮᱧ ᱫᱚ ᱯᱟᱨᱚᱢ ᱯᱟᱨᱚᱢ ᱛᱮ, ᱯᱟᱨᱚᱢ ᱯᱟᱨᱚᱢ ᱛᱮ ᱚᱱᱟ ᱨᱮᱠᱚᱨᱰᱤᱝ ᱫᱚ ᱦᱮᱡ ᱮᱱᱟ᱾ ᱟᱪᱪᱷᱟ᱾ ᱴᱷᱤᱠ ᱜᱮᱭᱟ, ᱟᱡᱟᱜ ᱨᱮᱠᱚᱨᱰᱤᱝ ᱜᱮ ᱢᱟᱲᱟᱝ ᱦᱮᱡ ᱟᱠᱟᱱᱟ, ᱟᱹᱞᱤᱧ ᱢᱟ ᱵᱟᱹᱞᱤᱧ ᱨᱚᱯᱚᱲ ᱠᱟᱱᱟ ᱥᱮ᱾ ᱦᱳᱭ, ᱦᱳᱭ᱾ ᱮᱱᱠᱷᱟᱱ ᱚᱱᱟ ᱨᱮᱠᱚᱨᱰᱤᱝ ᱢᱟᱲᱟᱝ ᱦᱮᱡ ᱮᱱᱟ, ᱡᱟᱦᱟᱸ ᱫᱚᱭ ᱨᱚᱯᱚᱲ ᱞᱮᱱ ᱛᱟᱦᱮᱸᱫ, ᱤᱧᱟᱹᱜ ᱢᱳᱵᱟᱭᱤᱞ ᱫᱚ ᱟᱫ ᱟᱠᱟᱱᱟ, ᱤᱧ ᱫᱚ ᱵᱟᱹᱧ ᱧᱟᱢᱮᱜᱼᱟ, ᱦᱳᱭ᱾ ᱱᱚᱣᱟ ᱫᱚ ᱚᱠᱚᱭᱟᱜ ᱨᱮᱢ ᱯᱷᱳᱱ ᱟᱠᱟᱫᱼᱟ? ᱦᱳᱭ᱾ ᱟᱨ ᱪᱮᱫ ᱞᱮᱠᱟᱨᱮ ᱱᱚᱣᱟ ᱥᱤᱢ ᱫᱚ ᱥᱮ ᱱᱚᱣᱟ ᱱᱚᱢᱵᱚᱨ ᱫᱚᱢ ᱧᱟᱢ ᱠᱮᱜᱼᱟ, ᱚᱱᱠᱟ ᱠᱤᱱ ᱠᱟᱛᱷᱟ ᱟᱠᱟᱱᱟ ᱠᱤᱱ᱾ ᱦᱳᱭ᱾ ᱚᱱᱟ ᱜᱮ ᱯᱷᱟᱥᱴ ᱨᱮᱫᱚ ᱦᱮᱡ ᱮᱱᱟ᱾ ᱦᱳᱭ᱾ ᱦᱮᱡ ᱮᱱ ᱠᱷᱟᱱ ᱫᱚ ᱟᱹᱰᱤ ᱜᱟᱱ ᱟᱨᱦᱚᱸ ᱠᱤᱱ ᱠᱟᱛᱷᱟ ᱟᱠᱟᱱᱟ ᱠᱤᱱ, ᱦᱟᱱᱛᱮ ᱟᱹᱰᱤ ᱞᱚᱝ ᱴᱟᱭᱤᱢ ᱠᱤᱱ ᱠᱟᱛᱷᱟ ᱟᱠᱟᱱᱟ ᱠᱤᱱ, 1 ᱜᱷᱚᱱᱴᱟ ᱜᱟᱱ ᱚᱱᱠᱟ ᱠᱤᱱ ᱠᱟᱛᱷᱟ ᱟᱠᱟᱱᱟ᱾ ᱟᱪᱪᱷᱟ᱾ ᱮᱱᱠᱷᱟᱱ ᱚᱱᱟ ᱫᱚ ᱵᱟᱵᱟ ᱫᱚᱭ ᱟᱸᱡᱚᱢ ᱠᱮᱜᱼᱟ᱾ ᱦᱮᱸ᱾ ᱟᱸᱡᱚᱢ ᱠᱮᱜᱼᱟ ᱟᱨ ᱟᱹᱰᱤ ᱢᱟᱱᱮ ᱚᱱᱠᱟ ᱞᱟᱹᱭ ᱵᱟᱝ ᱜᱟᱱᱚᱜ ᱞᱮᱠᱟᱱᱟᱜ ᱠᱚᱦᱚᱸ ᱠᱟᱛᱷᱟ ᱪᱟᱞᱟᱣ ᱟᱠᱟᱱᱟ᱾ ᱟᱪᱪᱷᱟ᱾ ᱮᱱᱠᱷᱟᱱ ᱚᱱᱟ ᱟᱸᱡᱚᱢ ᱠᱮᱫ ᱠᱷᱟᱱ ᱵᱟᱵᱟ ᱢᱟ ᱨᱟᱹᱜᱤᱭᱮᱱᱟ ᱛᱚ ᱟᱨᱦᱚᱸ᱾ ᱦᱳᱭ᱾ ᱨᱟᱹᱜᱤᱭᱮᱱ ᱠᱷᱟᱱ ᱟᱹᱞᱤᱧᱮ ᱢᱮᱛᱟᱫ ᱞᱤᱧᱟ, "ᱟᱢ ᱫᱚ ᱱᱚᱣᱟ ᱢᱳᱵᱟᱭᱤᱞ ᱫᱚ ᱚᱠᱚᱭ ᱪᱮᱫ ᱠᱷᱟᱹᱛᱤᱨᱮᱢ ᱮᱢᱟᱫ ᱫᱮᱭᱟ, ᱪᱮᱫ ᱠᱷᱟᱹᱛᱤᱨ ᱵᱟᱝᱟ?" ᱟᱫᱚᱧ ᱢᱮᱛᱟᱭ ᱠᱟᱱᱟ, "ᱢᱟᱲᱟᱝ ᱥᱟᱹᱨᱤ ᱠᱟᱛᱷᱟ ᱵᱟᱲᱟᱭ ᱞᱮᱢ, ᱟᱫᱚᱢ ᱨᱟᱹᱜᱤᱜ ᱟᱢ", ᱚᱱᱠᱟᱭ ᱠᱟᱱᱟᱞᱤᱧ᱾ ᱦᱳᱭ᱾ ᱟᱢ ᱡᱮᱢ ᱢᱮᱱᱮᱫᱼᱟ ᱱᱚᱣᱟ ᱢᱳᱵᱟᱭᱤᱞ ᱪᱮᱫᱟᱜ ᱮᱢ ᱮᱢᱟᱫ ᱫᱮᱭᱟ? ᱵᱟᱵᱟ ᱢᱟ ᱵᱟᱭ ᱵᱟᱲᱟᱭᱟ ᱛᱚ ᱫᱩᱥᱨᱟᱹ ᱦᱮᱡ ᱠᱟᱛᱮ ᱯᱷᱳᱱᱮ ᱥᱟᱵᱮᱜᱼᱟ ᱢᱮᱱᱛᱮ ᱢᱟ᱾ ᱦᱳᱭ᱾ ᱟᱫᱚ ᱵᱟᱵᱟᱭ ᱢᱮᱱ ᱠᱮᱜᱼᱟ, "ᱪᱮᱫᱟᱜ ᱮᱢ ᱮᱢᱟᱫ ᱫᱮᱭᱟ?" ᱟᱫᱚᱧ ᱢᱮᱛᱟᱭ ᱠᱟᱱᱟ, "ᱵᱟᱵᱟ ᱧᱮᱞ ᱢᱮ, ᱱᱚᱣᱟ ᱥᱤᱢ ᱫᱚ ᱟᱡᱟᱜ ᱜᱮ ᱠᱟᱱᱟ, ᱟᱡ ᱜᱮ ᱯᱷᱳᱱᱮ ᱥᱟᱵᱮᱫ ᱛᱟᱦᱮᱱᱟ, ᱟᱢ ᱫᱚ ᱚᱱᱟ ᱫᱚ ᱵᱟᱢ ᱵᱟᱲᱟᱭᱟ᱾" ᱦᱳᱭ᱾ ᱚᱱᱠᱟᱭ ᱠᱟᱱᱟᱞᱤᱧ᱾ ᱟᱫᱚ ᱤᱱᱟᱹ ᱠᱷᱟᱱ ᱴᱷᱤᱠ ᱜᱮᱭᱟ, ᱟᱫᱚ ᱤᱱ ᱡᱚᱠᱷᱚᱱ ᱦᱚᱸ ᱵᱟᱵᱟ ᱨᱟᱹᱜᱤᱭᱮᱱᱟ, ᱨᱚᱦᱮᱫ ᱵᱟᱲᱟ ᱠᱮᱫᱮᱭᱟᱭ᱾ ᱨᱚᱦᱮᱫ ᱵᱟᱲᱟ ᱠᱮᱫᱮᱭᱟᱭ, ᱢᱟᱱᱮ ᱚᱱᱟ ᱫᱚ ᱵᱟᱭ ᱢᱮᱛᱟᱭ ᱠᱟᱱᱟ ᱡᱮ ᱱᱚᱣᱟ ᱨᱮᱠᱚᱨᱰᱤᱝᱚᱜ ᱠᱟᱱᱟ, ᱪᱤᱠᱟᱹᱜ ᱠᱟᱱᱟ, ᱚᱱᱟ ᱠᱚᱫᱚ ᱵᱟᱭ ᱢᱮᱛᱟᱭ ᱠᱟᱱᱟ᱾ ᱦᱳᱭ᱾ ᱱᱚᱣᱟᱭ ᱢᱮᱛᱟᱭ ᱠᱟᱱᱟ, "ᱟᱹᱵᱤᱱ ᱫᱚ ᱟᱹᱰᱤ ᱡᱳᱨ ᱵᱤᱱ ᱮᱴᱟᱜᱚᱜ ᱠᱟᱱᱟ ᱟᱨ ᱟᱹᱞᱤᱧ ᱫᱚ ᱱᱚᱝᱠᱟ ᱫᱚ ᱵᱟᱹᱞᱤᱧ ᱠᱩᱥᱤᱭᱟᱜ ᱠᱟᱱᱟ᱾ ᱟᱹᱵᱤᱱ ᱡᱩᱫᱤ ᱵᱟᱹᱦᱩ ᱠᱩᱲᱤ ᱞᱮᱠᱟ ᱛᱟᱦᱮᱱ ᱥᱟᱱᱟᱭᱮᱫ ᱵᱤᱱᱟ, ᱱᱚᱰᱮ ᱛᱟᱦᱮᱱ ᱵᱤᱱ, ᱟᱨ ᱵᱟᱠᱷᱟᱱ ᱰᱟᱺᱜᱩᱣᱟᱹ ᱠᱩᱲᱤ ᱞᱮᱠᱟ ᱫᱚ ᱠᱷᱟᱱ ᱫᱚ ᱟᱯᱮ ᱚᱲᱟᱜ ᱨᱮ ᱪᱟᱞᱟᱜ ᱛᱟᱦᱮᱱ ᱵᱤᱱ᱾ ᱟᱪᱪᱷᱟ᱾ ᱟᱯᱮ ᱚᱲᱟᱜ ᱦᱚᱲ ᱯᱷᱳᱱ ᱟᱠᱚ ᱵᱤᱱ, ᱟᱯᱮ ᱚᱲᱟᱜ ᱦᱚᱲ ᱯᱷᱳᱱ ᱟᱠᱚ ᱵᱤᱱ ᱟᱨ ᱵᱚᱱ ᱜᱟᱯᱟᱞ ᱢᱟᱨᱟᱜᱼᱟ, ᱪᱮᱫ ᱞᱮᱠᱟ ᱵᱚᱱ ᱠᱟᱛᱷᱟ ᱞᱮᱱ ᱛᱮᱵᱤᱱ ᱛᱟᱦᱮᱸ ᱞᱮᱱᱟ ᱟᱨ ᱱᱤᱛᱚᱜ ᱪᱮᱫ ᱞᱮᱠᱟ ᱵᱤᱱ ᱛᱟᱦᱮᱱ ᱠᱟᱱᱟ", ᱚᱱᱠᱟ ᱟᱹᱞᱤᱧ ᱥᱟᱢᱟᱝ ᱨᱮᱜᱮ ᱨᱚᱦᱮᱫ ᱠᱮᱫᱮᱭᱟᱭ᱾ ᱟᱪᱪᱷᱟ᱾ ᱤᱱᱟᱹ ᱯᱚᱨᱮ ᱠᱤᱪᱷᱩ ᱫᱤᱱ ᱯᱚᱨᱮ ᱜᱟᱞᱢᱟᱨᱟᱣ ᱵᱟᱲᱟ ᱠᱮᱜᱼᱟ ᱞᱮ, "ᱵᱟᱵᱟ, ᱟᱪᱪᱷᱟ, ᱱᱚᱣᱟ ᱢᱳᱵᱟᱭᱤᱞ ᱜᱮᱥᱮ ᱤᱧᱟᱹᱜ ᱛᱮ ᱠᱟᱛᱷᱟᱭᱮᱱᱟᱭ, ᱴᱷᱤᱠ ᱜᱮᱭᱟ, ᱱᱚᱣᱟ ᱨᱮᱠᱚᱨᱰᱤᱝ ᱠᱚ ᱟᱹᱰᱤ ᱠᱤᱪᱷᱩ, ᱟᱹᱰᱤ ᱠᱤᱪᱷᱩ, 10-15 ᱫᱤᱱ ᱨᱮᱱᱟᱜ ᱨᱮᱠᱚᱨᱰᱤᱝ ᱛᱟᱦᱮᱸ ᱠᱟᱱᱟ᱾" ᱟᱪᱪᱷᱟ᱾ ᱤᱱᱟᱹ ᱯᱚᱨᱮ ᱛᱮ ᱟᱹᱞᱤᱧ ᱞᱤᱧ ᱵᱟᱵᱟ ᱛᱟᱠᱚ ᱞᱤᱧ ᱵᱩᱡᱷᱟᱹᱣᱟᱫ ᱠᱚᱣᱟ ᱡᱮ, "ᱦᱳ, ᱴᱷᱤᱠ ᱜᱮᱭᱟ, ᱟᱹᱞᱤᱧ ᱢᱟ ᱚᱲᱟᱜ ᱪᱟᱞᱟᱜ ᱴᱟᱭᱤᱢ ᱦᱩᱭᱮᱱ ᱛᱟᱹᱞᱤᱧᱟ, ᱦᱳᱭ᱾ ᱪᱟᱞᱟᱜ ᱟᱹᱞᱤᱧ᱾" ᱟᱫᱚ ᱚᱱᱟ ᱥᱤᱢ ᱠᱚ ᱢᱳᱵᱟᱭᱤᱞ ᱠᱚᱫᱚᱞᱤᱧ ᱤᱫᱤ ᱛᱚᱨᱟ ᱠᱮᱜᱼᱟ᱾ ᱟᱪᱪᱷᱟ, ᱟᱪᱪᱷᱟ᱾ ᱤᱫᱤ ᱛᱚᱨᱟ ᱠᱮᱫ ᱠᱷᱟᱱ ᱞᱤᱧ ᱪᱟᱞᱟᱣ ᱮᱱᱟᱞᱤᱧ, ᱤᱱᱟᱹ ᱯᱚᱨᱮ ᱛᱮᱫᱚ ᱵᱟᱲᱟᱭᱮᱱᱟ ᱡᱮ ᱟᱹᱞᱤᱧ ᱪᱟᱞᱟᱣ ᱯᱚᱨᱮ ᱞᱤᱧ ᱟᱨᱦᱚᱸ ᱞᱤᱧ ᱯᱷᱳᱱ ᱵᱟᱲᱟᱣᱟᱫ ᱠᱚᱣᱟ, ᱵᱟᱵᱟ ᱢᱮᱛᱟᱞᱤᱧ ᱠᱟᱱᱟ, "ᱚᱱᱟ ᱨᱮᱠᱚᱨᱰᱤᱝ ᱟᱞᱚᱢ ᱰᱤᱞᱤᱴᱟ, ᱫᱚᱦᱚ ᱠᱟᱜ ᱢᱮ᱾" ᱟᱪᱪᱷᱟ᱾ ᱟᱫᱚ ᱴᱷᱤᱠ ᱜᱮᱭᱟ, ᱚᱱᱟ ᱨᱮᱠᱚᱨᱰᱤᱝ ᱦᱚᱸ ᱛᱟᱦᱮᱸ ᱠᱟᱱ ᱜᱮᱭᱟ᱾ ᱦᱮᱸ᱾ ᱟᱨ ᱪᱟᱞᱟᱣ ᱮᱱᱟᱞᱤᱧ, ᱟᱹᱞᱤᱧ ᱪᱟᱞᱟᱣ ᱯᱚᱨᱮ ᱛᱮ ᱠᱤᱪᱷᱩ ᱫᱤᱱ ᱯᱚᱨᱮ, ᱚᱱᱟ 2016 ᱨᱮᱜᱮ ᱞᱟᱥᱴ ᱯᱟᱞᱮᱱ, ᱟᱫᱚ ᱪᱮᱫ ᱠᱚᱪᱚ ᱚᱱᱠᱟ ᱜᱮ ᱱᱤᱭᱟᱹ ᱠᱷᱟᱹᱯᱟᱹᱨᱤ ᱵᱟᱲᱟᱭᱮᱱᱟ, ᱯᱩᱭᱥᱟᱹ ᱠᱚ ᱟᱫ ᱮᱱᱟ, ᱯᱩᱭᱥᱟᱹ ᱠᱩᱢᱵᱽᱲᱩ ᱠᱚᱦᱚᱸ ᱯᱩᱨᱟᱹ ᱫᱷᱚᱨᱟ ᱩᱛᱟᱹᱨ ᱮᱱᱟᱭ᱾ ᱟᱪᱪᱷᱟ᱾ ᱟᱨ ᱡᱟᱦᱟᱸᱭ ᱦᱚᱲ ᱴᱷᱮᱱ ᱯᱩᱭᱥᱟᱹᱭ ᱫᱚᱦᱚ ᱞᱟᱜ ᱛᱟᱦᱮᱸᱫ, ᱩᱱᱤ ᱦᱚᱸᱭ ᱞᱟᱹᱭᱟᱫ ᱞᱮᱭᱟ, "ᱤᱧ ᱴᱷᱮᱱ ᱯᱩᱭᱥᱟᱹ ᱱᱤᱱᱟᱹᱜ ᱱᱤᱱᱟᱹᱜ ᱯᱩᱭᱥᱟᱹ ᱟᱯᱮᱭᱤᱡ ᱵᱟᱹᱦᱩᱭ ᱫᱚᱦᱚ ᱟᱠᱟᱫᱼᱟ, ᱟᱯᱮᱭᱤᱡ ᱵᱟᱹᱦᱩ ᱫᱚ ᱱᱟᱦᱟᱜ ᱢᱤᱫ ᱫᱤᱱ ᱦᱤᱞᱳᱜ ᱮ ᱦᱚᱲᱚᱜ ᱜᱮᱭᱟ, ᱟᱯᱮᱭᱤᱡ ᱠᱚᱲᱟ ᱜᱤᱫᱽᱨᱟᱹ ᱜᱮᱥᱮᱱ ᱵᱟᱭ ᱨᱚᱲᱟᱭ ᱠᱟᱱᱟ᱾ ᱟᱨ ᱧᱮᱞᱮ ᱯᱮ ᱱᱟᱦᱟᱜ ᱢᱤᱫ ᱫᱤᱱ ᱦᱤᱞᱳᱜ ᱦᱚᱲᱚᱜ ᱜᱮᱭᱟ, ᱟᱹᱰᱤ ᱜᱟᱱ ᱯᱩᱭᱥᱟᱹ ᱤᱧ ᱴᱷᱮᱱ ᱦᱚᱸ ᱫᱚᱦᱚ ᱟᱠᱟᱫᱼᱟ ᱩᱱᱤ ᱦᱚᱸ", ᱚᱱᱠᱟᱭ ᱞᱟᱹᱭᱟᱫ ᱞᱮᱭᱟ᱾ ᱟᱫᱚ ᱚᱸᱰᱮ ᱠᱷᱚᱱ ᱞᱮ ᱵᱟᱲᱟᱭ ᱠᱮᱫᱟ, ᱟᱪᱪᱷᱟ, ᱵᱟᱹᱦᱩ ᱠᱩᱲᱤ ᱚᱠᱟᱨᱮ ᱯᱩᱭᱥᱟᱹᱭ ᱧᱟᱢᱮᱫᱼᱟ? ᱩᱱᱤ ᱢᱟ ᱪᱮᱫ ᱦᱚᱸ ᱤᱱᱠᱚᱢ ᱵᱟᱝ ᱛᱟᱭᱟ, ᱚᱠᱟᱨᱮ ᱯᱩᱭᱥᱟᱹᱭ ᱧᱟᱢᱮᱫᱼᱟ? ᱟᱪᱪᱷᱟ᱾ ᱟᱫᱚ ᱚᱱᱟ ᱯᱚᱨᱮ ᱠᱷᱚᱱ ᱚᱲᱟᱜ ᱨᱮᱦᱚᱸ ᱯᱩᱭᱥᱟᱹ ᱠᱚ ᱰᱮᱞᱤ ᱰᱮᱞᱤ ᱜᱮ ᱟᱫ ᱮᱱᱟ᱾ ᱟᱪᱪᱷᱟ᱾ ᱟᱭᱳ ᱢᱮᱦᱱᱚᱛ ᱠᱟᱛᱮ ᱦᱟᱺᱰᱤ ᱟᱹᱠᱷᱨᱤᱧᱟᱭ, ᱦᱟᱺᱰᱤ ᱟᱹᱠᱷᱨᱤᱧ ᱠᱟᱛᱮ ᱯᱩᱭᱥᱟᱹᱭᱟᱭ, ᱚᱱᱟ ᱯᱩᱭᱥᱟᱹ ᱠᱷᱚᱱᱟᱜ ᱰᱮᱞᱤ ᱜᱮ ᱯᱩᱭᱥᱟᱹ ᱟᱫᱚᱜᱼᱟ, 500 ᱴᱟᱠᱟ, 600 ᱴᱟᱠᱟ, 1000 ᱴᱟᱠᱟ, ᱢᱟᱱᱮ ᱤᱭᱟᱹ ᱠᱷᱚᱱᱟᱜ ᱦᱚᱸ ᱵᱟᱭ ᱠᱟᱜᱼᱟ ᱠᱚ, ᱚᱱᱟ ᱠᱚᱨᱮ ᱠᱷᱚᱱ 1000 ᱴᱟᱠᱟ ᱚᱱᱠᱟ ᱦᱚᱸ ᱟᱫᱚᱜᱼᱟ᱾ ᱟᱪᱪᱷᱟ᱾ ᱮᱱᱠᱷᱟᱱ ᱚᱱᱠᱟ ᱜᱮ ᱰᱮᱞᱤ ᱰᱮᱞᱤ ᱟᱫ ᱮᱱᱟ᱾ ᱮᱱᱠᱷᱟᱱ ᱫᱚ ᱢᱤᱫ ᱫᱤᱱ ᱫᱚ ᱠᱟᱹᱴᱤᱡ ᱪᱩᱞᱩᱝ ᱠᱟᱛᱷᱟ ᱨᱮᱱᱟᱜ, ᱠᱟᱹᱴᱤᱡ ᱪᱩᱞᱩᱝ ᱠᱟᱛᱷᱟ ᱨᱮᱱᱟᱜ ᱜᱮᱠᱚ ᱚᱲᱟᱜ ᱨᱮᱠᱚ ᱱᱮᱭᱟᱣ ᱨᱚᱯᱚᱲ ᱮᱱᱟ᱾ ᱚᱱᱟ ᱫᱚ ᱯᱩᱭᱥᱟᱹ ᱠᱩᱢᱵᱽᱲᱩ, 300 ᱴᱟᱠᱟ᱾ ᱟᱪᱪᱷᱟ᱾ 300 ᱴᱟᱠᱟ ᱯᱩᱭᱥᱟᱹ ᱟᱫ ᱮᱱᱟ᱾ 300 ᱴᱟᱠᱟ ᱯᱩᱭᱥᱟᱹ ᱟᱫ ᱮᱱ ᱠᱷᱟᱱ ᱫᱚ ᱟᱫᱚ ᱚᱠᱚᱭ ᱦᱚᱸ ᱵᱟᱠᱚ ᱫᱳᱥᱳᱜ ᱠᱟᱱᱟ᱾ ᱚᱠᱚᱭ ᱦᱚᱸ ᱵᱟᱠᱚ ᱫᱳᱥᱳᱜ ᱠᱟᱱᱟ᱾ ᱟᱪᱪᱷᱟ, ᱢᱤᱫᱴᱟᱝ ᱦᱚᱲ ᱜᱮ ᱯᱩᱭᱥᱟᱹ ᱢᱟᱭ ᱤᱫᱤᱭᱟ, ᱟᱨ ᱡᱚᱛᱚᱣᱟᱜ ᱵᱟᱲᱟᱭ ᱪᱟᱵᱟᱭᱮᱱᱟ ᱛᱚ᱾ ᱦᱳᱭ᱾ ᱡᱚᱛᱚᱣᱟᱜ ᱨᱤᱯᱳᱨᱴ ᱧᱟᱢ ᱪᱟᱵᱟᱭᱮᱱᱟ, ᱯᱩᱭᱥᱟᱹ ᱟᱫᱚᱜ ᱠᱟᱱᱟ, ᱠᱩᱢᱵᱽᱲᱩ ᱦᱚᱸ ᱫᱷᱚᱨᱟᱜ ᱠᱟᱱᱟᱭ᱾ ᱟᱨ ᱡᱩᱫᱤ ᱢᱤᱫᱴᱟᱝ ᱦᱚᱲ ᱯᱩᱭᱥᱟᱹ ᱟᱫᱚᱜ ᱠᱟᱱᱟ ᱟᱨ ᱚᱠᱚᱭ ᱤᱫᱤᱭᱮᱫᱼᱟ? ᱡᱩᱫᱤ ᱟᱡ ᱵᱟᱭ ᱤᱫᱤᱭᱟ, ᱛᱟᱦᱚᱞᱮ ᱚᱱᱟ ᱡᱟᱦᱟᱸ ᱡᱤᱱᱤᱥ ᱠᱚᱭ ᱠᱤᱨᱤᱧᱮᱜᱼᱟ, ᱚᱱᱟ ᱫᱚ ᱚᱠᱟ ᱠᱷᱚᱱᱮ ᱧᱟᱢᱮᱜᱼᱟ? ᱚᱱᱠᱟ ᱥᱤᱥᱴᱮᱢ, ᱢᱟᱱᱮ ᱢᱳᱵᱟᱭᱤᱞ ᱠᱚ ᱵᱟᱨ ᱫᱷᱟᱣ ᱯᱮ ᱫᱷᱟᱣ ᱠᱤᱨᱤᱧ ᱠᱮᱜᱼᱟ, ᱵᱟᱨ ᱫᱷᱟᱣ ᱠᱤᱨᱤᱧ ᱠᱮᱜᱼᱟ᱾ ᱦᱳᱭ᱾ ᱚᱱᱟ ᱡᱤᱱᱤᱥ ᱠᱚ ᱚᱠᱟ ᱠᱷᱚᱱ ᱧᱟᱢ ᱮᱱᱟ? ᱚᱱᱮ ᱚᱱᱟ ᱠᱚ ᱛᱟᱭᱱᱚᱢ ᱵᱟᱵᱟ ᱚᱱᱟ ᱠᱚ ᱤᱫᱤ ᱠᱟᱛᱮ ᱚᱱᱟ 300 ᱴᱟᱠᱟ ᱯᱩᱭᱥᱟᱹ ᱟᱫ ᱮᱱ ᱠᱷᱟᱹᱛᱤᱨ ᱛᱮ ᱱᱮᱭᱟᱣ ᱨᱟᱠᱟᱵ ᱮᱱᱟ᱾ ᱢᱟᱱᱮ ᱱᱚᱝᱠᱟ ᱵᱟᱵᱟ ᱨᱟᱹᱜᱤ ᱛᱮ ᱢᱮᱱ ᱠᱮᱜᱼᱟ, "ᱟᱹᱵᱤᱱ ᱫᱚ ᱩᱴᱷᱟᱹᱣ ᱩᱛᱟᱹᱨᱚᱜ ᱵᱮᱱ", ᱚᱱᱠᱟ᱾ ᱟᱪᱪᱷᱟ᱾ ᱩᱴᱷᱟᱹᱣ ᱩᱛᱟᱹᱨᱚᱜ ᱵᱮᱱ ᱢᱮᱛᱟᱫ ᱫᱮᱭᱟᱭ, ᱟᱫᱚ ᱤᱱᱟᱹ ᱩᱴᱷᱟᱹᱣ ᱨᱮᱜᱮ ᱟᱡ ᱟᱭᱳ ᱛᱟᱠᱚ ᱦᱮᱡ ᱠᱟᱛᱮ ᱠᱚ ᱤᱫᱤ ᱠᱮᱫᱮᱭᱟ, ᱤᱱᱟᱹ ᱩᱴᱷᱟᱹᱣ ᱨᱮᱜᱮ ᱥᱮᱱ ᱟᱠᱟᱱᱟᱭ, ᱱᱤᱛ ᱦᱟᱹᱨᱤᱡ ᱦᱚᱸ ᱵᱟᱭ ᱦᱮᱡ ᱟᱠᱟᱱᱟ᱾ ᱚᱱᱟ ᱛᱟᱞᱟ ᱨᱮᱦᱚᱸ ᱵᱟᱵᱟ ᱛᱟᱠᱚ ᱫᱚᱠᱚ ᱵᱟᱠᱚ ᱯᱷᱳᱱ ᱟᱠᱟᱫᱮᱭᱟ, ᱟᱹᱞᱤᱧ ᱫᱚᱞᱤᱧ ᱯᱷᱳᱱ ᱵᱟᱲᱟ ᱟᱫᱮ ᱛᱟᱦᱮᱱ ᱜᱮ᱾ ᱟᱪᱪᱷᱟ᱾ ᱴᱷᱤᱠ ᱜᱮᱭᱟ, ᱟᱹᱞᱤᱧ ᱫᱚᱞᱤᱧ ᱯᱷᱳᱱ ᱵᱟᱲᱟ ᱟᱫ, ᱟᱹᱞᱤᱧ ᱫᱚ ᱱᱟᱦᱟᱜ ᱟᱹᱞᱤᱧ ᱱᱤᱡᱮ ᱛᱮᱫᱚ ᱵᱟᱝᱟ, ᱟᱹᱞᱤᱧᱤᱡ ᱡᱟᱶᱟᱭ ᱯᱷᱳᱱ ᱵᱟᱲᱟ ᱟᱫᱮ ᱛᱟᱦᱮᱱ ᱜᱮ᱾ ᱟᱪᱪᱷᱟ᱾ ᱢᱮᱛᱟᱭ ᱠᱟᱱᱟᱭ, "ᱪᱮᱫ ᱯᱮ ᱪᱤᱠᱟᱹᱭᱮᱱᱟ, ᱪᱮᱫ ᱫᱚ ᱵᱟᱝᱟ, ᱟᱢ ᱢᱟᱢ ᱩᱴᱷᱟᱹᱣᱮᱱᱟ, ᱟᱨ ᱞᱮ ᱩᱭᱦᱟᱹᱨᱮᱫ ᱢᱮᱭᱟ, ᱟᱞᱮ ᱫᱚᱢᱮ ᱞᱮ ᱩᱭᱦᱟᱹᱨᱮᱫ ᱢᱮᱭᱟ, ᱟᱨ ᱦᱤᱡᱩᱜ ᱢᱮ, ᱪᱮᱫᱟᱜ ᱵᱟᱢ ᱪᱟᱞᱟᱣᱮᱱᱟ?" ᱟᱫᱚ ᱩᱱᱤ ᱟᱠᱚᱭᱤᱡ, ᱚᱱᱟ ᱟᱡᱤᱡ ᱟᱭᱳ ᱦᱚᱲ, ᱩᱱᱤ ᱦᱚᱸ ᱢᱤᱫ ᱫᱷᱟᱣ ᱨᱚᱯᱚᱲᱮᱱᱟ᱾ ᱟᱪᱪᱷᱟ᱾ ᱟᱹᱞᱤᱧᱤᱡ ᱡᱟᱶᱟᱭ ᱥᱟᱞᱟᱜ᱾ ᱟᱪᱪᱷᱟ᱾ ᱢᱮᱛᱟᱭ ᱠᱟᱱᱟᱭ, "ᱵᱟᱹᱵᱩ, ᱟᱞᱮ ᱫᱚ ᱱᱩᱭ ᱢᱟᱹᱭ ᱫᱚ ᱵᱟᱞᱮ ᱵᱷᱮᱡᱟᱭᱮᱭᱟ, ᱟᱨ ᱟᱢ ᱤᱨᱤᱞ ᱢᱮ ᱠᱚᱲᱟ ᱫᱚ ᱵᱟᱯᱞᱟ ᱠᱟᱭ ᱯᱮ ᱫᱩᱥᱨᱟᱹ᱾ ᱟᱪᱪᱷᱟ᱾ ᱚᱱᱠᱟ, ᱟᱞᱮ ᱫᱚ ᱵᱟᱞᱮ ᱵᱷᱮᱡᱟᱭᱟ, ᱟᱨ ᱵᱟᱯᱞᱟ ᱠᱟᱭ ᱯᱮ᱾ ᱟᱞᱮ ᱫᱚ ᱫᱤᱥᱚᱢ ᱫᱩᱱᱤᱭᱟᱹ ᱢᱮᱱᱟᱜ ᱜᱮᱭᱟ, ᱟᱞᱮᱭᱤᱡ ᱦᱚᱯᱚᱱ ᱮᱨᱟ ᱫᱚ ᱩᱱᱟᱹᱜ ᱫᱚ ᱵᱟᱞᱮ ᱥᱟᱛᱟᱣ ᱦᱚᱪᱚᱣᱟᱭᱟ ᱚᱸᱰᱮ ᱫᱚ, ᱟᱨ ᱟᱞᱮ ᱫᱚ ᱵᱟᱞᱮ ᱵᱷᱮᱡᱟᱭᱟ", ᱚᱱᱠᱟ ᱱᱟᱜ ᱠᱤᱱ ᱠᱟᱛᱷᱟᱭᱮᱱᱟ᱾ ᱟᱹᱞᱤᱧ ᱦᱚᱸᱞᱤᱧ ᱟᱸᱡᱚᱢ ᱟᱠᱟᱫ ᱜᱮᱭᱟ ᱚᱱᱟ ᱠᱟᱛᱷᱟ ᱦᱚᱸ᱾ ᱟᱪᱪᱷᱟ᱾ ᱟᱨ ᱚᱱᱠᱟ ᱠᱟᱛᱷᱟ ᱵᱟᱲᱟ, ᱤᱱᱟᱹ ᱯᱚᱨᱮ ᱟᱨᱦᱚᱸ ᱯᱷᱳᱱ ᱵᱟᱲᱟᱭ ᱜᱮ ᱛᱟᱦᱮᱱ᱾ ᱯᱷᱳᱱ ᱵᱟᱲᱟᱭ ᱜᱮ ᱛᱟᱦᱮᱱᱟ᱾ ᱟᱫᱚ ᱱᱮᱛᱟᱨ ᱫᱚ ᱱᱟᱦᱟᱜ ᱟᱹᱰᱤ ᱫᱤᱱ ᱠᱷᱚᱱ ᱵᱟᱝ ᱯᱷᱳᱱ ᱵᱟᱲᱟ ᱦᱩᱭ ᱠᱟᱱᱟ, ᱵᱟᱝ ᱨᱚᱯᱚᱲ ᱵᱟᱲᱟ ᱦᱩᱭ ᱠᱟᱱᱟ᱾ ᱚᱱᱟ ᱛᱟᱞᱟ ᱨᱮᱦᱚᱸ 2018 ᱥᱮ 19 ᱠᱚᱥᱮᱱ, ᱩᱱ ᱡᱚᱠᱷᱟᱜ ᱫᱚ ᱱᱚᱰᱮ ᱵᱷᱚᱫᱨᱚᱠ ᱞᱤᱧ ᱦᱮᱡ ᱟᱠᱟᱱᱟ᱾ ᱩᱱ ᱡᱚᱠᱷᱟᱜ ᱫᱚ ᱟᱹᱞᱤᱧ ᱡᱟᱶᱟᱭ ᱱᱟᱦᱟᱜ ᱱᱚᱰᱮ ᱠᱟᱹᱢᱤ ᱛᱟᱭ ᱡᱚᱭᱮᱱᱤᱝ ᱠᱮᱜᱼᱟ ᱱᱚᱰᱮ ᱵᱷᱚᱫᱨᱚᱠ ᱨᱮᱜᱮ᱾ ᱟᱪᱪᱷᱟ᱾ ᱡᱚᱭᱮᱱᱤᱝ ᱠᱮᱫ ᱠᱷᱟᱱ ᱮᱱᱠᱷᱟᱱ ᱡᱚᱛᱚ ᱯᱷᱮᱢᱤᱞᱤ ᱞᱮ ᱦᱮᱡ ᱮᱱᱟ, ᱜᱤᱫᱽᱨᱟᱹ ᱛᱟᱹᱞᱤᱧ ᱦᱚᱸ, ᱟᱹᱞᱤᱧ ᱦᱚᱸᱞᱤᱧ ᱦᱮᱡ ᱮᱱᱟ᱾ ᱟᱪᱪᱷᱟ᱾ ᱦᱮᱡ ᱮᱱ ᱠᱷᱟᱱ ᱞᱤᱧ ᱱᱚᱰᱮ ᱛᱟᱦᱮᱸ ᱠᱟᱛᱮᱱ ᱜᱮ ᱟᱫᱚ ᱢᱤᱫᱴᱟᱝ ᱱᱚᱣᱟ ᱵᱷᱚᱫᱨᱚᱠ ᱨᱮᱜᱮ ᱢᱤᱫᱴᱟᱝ ᱯᱨᱳᱜᱨᱟᱢ ᱫᱚᱦᱚ ᱞᱮᱱ ᱛᱟᱦᱮᱱ᱾ ᱟᱵᱚᱣᱟᱜ ᱥᱚᱢᱟᱡᱽ ᱤᱫᱤ ᱠᱟᱛᱮ ᱱᱟᱦᱟᱜ ᱚᱱᱠᱟ ᱪᱷᱳᱴᱳ ᱢᱳᱴᱳ ᱯᱨᱳᱜᱨᱟᱢ ᱞᱮ ᱫᱚᱦᱚ ᱞᱮᱫ ᱛᱟᱦᱮᱱ᱾ ᱟᱫᱚ ᱱᱚᱣᱟ ᱠᱚᱨᱮᱱ ᱡᱚᱛᱚ ᱦᱚᱲ ᱞᱮ ᱦᱚᱦᱚᱣᱟᱫ ᱠᱚ ᱛᱟᱦᱮᱱ᱾ ᱟᱫᱚ ᱟᱹᱞᱤᱧᱤᱡ ᱡᱟᱶᱟᱭ ᱞᱤᱧ ᱢᱮᱛᱟᱭ ᱠᱟᱱᱟ, "ᱟᱢ ᱴᱷᱮᱱ ᱚᱠᱚᱭ ᱠᱚᱣᱟᱜ ᱱᱚᱢᱵᱚᱨ ᱢᱮᱱᱟᱜᱼᱟ, ᱯᱷᱳᱱ ᱠᱟᱛᱮ ᱦᱚᱦᱚ ᱟᱠᱚ ᱢᱮ᱾" ᱟᱪᱪᱷᱟ᱾ ᱮᱱᱠᱷᱟᱱ ᱫᱚ ᱞᱟᱹᱭ ᱠᱮᱜᱼᱟ, "ᱴᱷᱤᱠ ᱜᱮᱭᱟ ᱛᱚᱵᱮ᱾" ᱟᱫᱚ ᱡᱚᱛᱚ ᱦᱚᱲ ᱴᱷᱮᱱ ᱡᱟᱦᱟᱸᱭ ᱠᱚᱣᱟᱜ ᱱᱚᱢᱵᱚᱨ ᱛᱟᱦᱮᱸ ᱠᱟᱱᱟ ᱥᱩᱨ ᱥᱩᱯᱩᱨ ᱨᱮᱱ, ᱡᱚᱛᱚ ᱦᱚᱲᱮ ᱯᱷᱳᱱᱟᱫ ᱠᱚᱛᱮ ᱟᱡ ᱴᱷᱮᱱᱮ ᱯᱷᱳᱱ ᱠᱮᱜᱼᱟ᱾ ᱟᱡ ᱴᱷᱮᱱ ᱯᱷᱳᱱ ᱛᱮᱫᱚ ᱧᱤᱫᱟᱹ 10:30 ᱵᱟᱡᱮ ᱦᱩᱭᱱᱟ᱾ ᱟᱪᱪᱷᱟ᱾ ᱧᱤᱫᱟᱹ᱾ ᱮᱱᱠᱷᱟᱱ ᱫᱚ ᱯᱷᱳᱱ ᱠᱮᱫ ᱠᱷᱟᱱ ᱤᱱᱟᱹ ᱴᱟᱭᱤᱢ ᱨᱮ ᱯᱷᱳᱱ ᱠᱮᱜᱼᱟᱭ, ᱨᱤᱝ ᱮᱱᱟ 10:30 ᱵᱟᱡᱮ ᱧᱤᱫᱟᱹ, ᱟᱫᱚ ᱢᱤᱫᱴᱟᱝ ᱠᱚᱲᱟᱭ ᱨᱤᱥᱤᱵᱷ ᱠᱮᱜᱼᱟ᱾ ᱟᱪᱪᱷᱟ᱾ ᱴᱷᱤᱠ ᱜᱮᱭᱟ, ᱢᱤᱫᱴᱟᱝ ᱠᱚᱲᱟᱭ ᱨᱤᱥᱤᱵᱷ ᱠᱮᱜᱼᱟ᱾ ᱟᱫᱚ ᱩᱱᱤ ᱠᱚᱲᱟᱭ ᱠᱩᱞᱤᱭᱮ ᱠᱟᱱᱟ, ᱩᱱᱤ ᱠᱚᱲᱟᱭ ᱠᱩᱞᱤᱭᱟ ᱱᱟᱦᱟᱜ, ᱟᱹᱞᱤᱧᱤᱡ ᱡᱟᱶᱟᱭ ᱠᱩᱞᱤ ᱦᱚᱪᱚᱜ ᱠᱟᱱᱟ, "ᱚᱠᱚᱭ ᱵᱤᱱ ᱞᱟᱹᱭᱮᱜᱼᱟ?" ᱟᱫᱚ ᱟᱹᱞᱤᱧᱤᱡ ᱡᱟᱶᱟᱭ ᱞᱟᱹᱭᱮᱜᱼᱟ, "ᱤᱧ ᱫᱚ ᱡᱟᱦᱟᱸᱭᱟᱜ ᱯᱷᱳᱱ ᱩᱱᱤ ᱟᱡ ᱫᱟᱫᱟᱧ ᱞᱟᱹᱭᱮᱜᱼᱟ᱾" ᱟᱪᱪᱷᱟ᱾ ᱴᱷᱤᱠ ᱜᱮᱭᱟ, ᱟᱫᱚᱭ ᱢᱮᱛᱟᱭ ᱠᱟᱱᱟ, "ᱚᱠᱟᱭᱮᱱᱟᱭ ᱟᱞᱮ ᱢᱟᱹᱭ ᱫᱚ?" ᱚᱱᱠᱟ ᱦᱟᱭ ᱠᱟᱱᱟ᱾ ᱟᱫᱚ ᱢᱮᱱᱟ, "ᱢᱮᱱᱟᱭ ᱜᱮᱭᱟ", ᱥᱚᱸᱜᱮ ᱜᱮ ᱟᱫᱚ ᱯᱷᱳᱱᱮ ᱮᱢᱟᱫ ᱫᱮᱭᱟ᱾ ᱢᱟᱱᱮ ᱚᱸᱰᱮ ᱜᱮ᱾ ᱟᱫᱚ ᱤᱱᱟᱹ ᱠᱷᱟᱱ ᱠᱩᱞᱤᱭᱮ ᱠᱟᱱᱟᱭ, "ᱮ ᱢᱟᱹᱭ", ᱢᱮᱛᱟᱭ ᱠᱟᱱᱟᱭ, "ᱡᱚᱢ ᱵᱟᱲᱟ ᱠᱮᱜᱼᱟ ᱯᱮ?" ᱟᱫᱚ ᱩᱱᱤ ᱞᱟᱹᱭᱮᱜᱼᱟᱭ, "ᱦᱳᱭ, ᱡᱚᱢ ᱠᱟᱛᱮ ᱞᱮ ᱡᱟᱹᱯᱤᱫ ᱞᱟᱜ ᱛᱟᱦᱮᱱ", ᱚᱱᱠᱟ ᱦᱟᱭ ᱠᱟᱱᱟᱭ᱾ ᱟᱪᱪᱷᱟ᱾ ᱟᱪᱪᱷᱟ, ᱡᱩᱫᱤ ᱡᱟᱹᱯᱤᱫ ᱞᱟᱜᱼᱟᱭ, ᱛᱟᱦᱞᱮ ᱩᱱᱤ ᱠᱚᱲᱟ ᱫᱚᱭ ᱚᱠᱚᱭ ᱠᱟᱱ ᱛᱟᱦᱮᱱ? ᱦᱳᱭ᱾ ᱦᱮᱸ ᱥᱮ, ᱚᱸᱰᱮ ᱢᱤᱫᱴᱟᱝ ᱰᱟᱣᱩᱴ ᱦᱮᱡ ᱟᱫ ᱞᱤᱧᱟ, ᱩᱱᱤ ᱠᱚᱲᱟ ᱫᱚᱭ ᱚᱠᱚᱭ ᱠᱟᱱᱟ? ᱟᱫᱚ ᱛᱟᱨᱯᱚᱨᱮ ᱤᱱᱟᱹ ᱯᱚᱨᱮ ᱟᱫᱚ ᱠᱩᱞᱤ ᱠᱮᱫᱮᱭᱟ, ᱢᱮᱛᱟᱭ ᱠᱟᱱᱟ, "ᱦᱳᱭ, ᱱᱚᱝᱠᱟ ᱱᱚᱝᱠᱟ ᱟᱞᱮ ᱯᱨᱳᱜᱨᱟᱢ ᱞᱮ ᱫᱚᱦᱚ ᱠᱟᱜᱼᱟ ᱜᱟᱯᱟ ᱱᱚᱰᱮ, ᱟᱨ ᱠᱟᱛᱷᱟᱧ ᱦᱤᱡᱩᱜ ᱯᱮ᱾" ᱟᱫᱚᱭ ᱞᱟᱹᱭᱮᱜᱼᱟ, "ᱪᱮᱫ ᱵᱟᱠᱷᱨᱟ?" "ᱵᱟᱝᱟ, ᱱᱚᱝᱠᱟ ᱥᱚᱢᱟᱡᱽ ᱠᱚ, ᱟᱵᱚ ᱥᱟᱱᱛᱟᱲ ᱥᱚᱢᱟᱡᱽ ᱤᱫᱤ ᱠᱟᱛᱮ ᱜᱮ ᱱᱟᱦᱟᱜ, ᱦᱮᱡ ᱞᱮᱱᱠᱷᱟᱱ ᱯᱮ ᱵᱟᱲᱟᱭᱟ ᱯᱮ", ᱚᱱᱠᱟ᱾ ᱴᱷᱤᱠ ᱜᱮᱭᱟ, ᱤᱱᱟᱹ ᱯᱚᱨᱮ ᱛᱮᱫᱚ ᱢᱮᱱᱟ, "ᱦᱳᱭ ᱛᱚᱵᱮ ᱴᱷᱤᱠ ᱜᱮᱭᱟ, ᱛᱚᱵᱮ ᱪᱟᱞᱟᱜ ᱟᱞᱮ", ᱚᱱᱠᱟ ᱞᱮ ᱠᱟᱛᱷᱟ ᱵᱟᱲᱟᱭᱮᱱ ᱛᱮ ᱟᱹᱞᱤᱧ ᱞᱤᱧ ᱠᱟᱛᱷᱟᱭᱮᱱᱟ, ᱟᱹᱞᱤᱧ ᱞᱤᱧ ᱠᱟᱛᱷᱟᱭᱮᱱᱟ ᱡᱮ, "ᱩᱱᱤ ᱠᱚᱲᱟ ᱫᱚ ᱚᱠᱚᱭ ᱠᱟᱱᱟ ᱱᱩᱱᱟᱹᱜ ᱧᱤᱫᱟᱹ?" ᱟᱨ ᱥᱚᱸᱜᱮ ᱜᱮ ᱞᱟᱹᱭᱮᱜᱼᱟ, "ᱡᱟᱹᱯᱤᱫ ᱞᱟᱜᱼᱟ ᱞᱮ", ᱟᱨ ᱥᱚᱸᱜᱮ ᱜᱮ ᱯᱷᱳᱱᱮ ᱮᱢᱟᱫ ᱞᱮᱭᱟ, ᱢᱟᱱᱮ ᱟᱡ ᱥᱩᱨ ᱨᱮᱜᱮ ᱛᱟᱦᱮᱸ ᱠᱚᱜᱼᱟᱭ ᱛᱚ᱾ ᱦᱳᱭ᱾ ᱦᱳᱭ᱾ ᱟᱫᱚ ᱤᱱᱟᱹ ᱯᱚᱨᱮ ᱯᱚᱨᱮ ᱛᱮᱫᱚ ᱟᱫᱚ ᱵᱟᱹᱞᱤᱧ ᱯᱷᱳᱱ ᱦᱚᱪᱚᱣᱟᱜ ᱫᱮᱭᱟ, ᱢᱮᱛᱟᱭ ᱠᱟᱱᱟᱞᱤᱧ, "ᱟᱞᱚᱢ ᱯᱷᱳᱱᱟᱭᱟ, ᱟᱡ ᱦᱚᱸ ᱯᱟᱞᱮᱱ ᱞᱟᱭᱤᱯᱷ ᱥᱮᱴᱮᱞ ᱮᱱ ᱛᱟᱭᱟ ᱚᱱᱛᱮ ᱨᱮ, ᱵᱟᱠᱷᱟᱱ ᱩᱱᱠᱩ ᱠᱷᱟᱨᱟᱯ ᱠᱚ ᱵᱷᱟᱹᱵᱤᱭᱟᱠᱚ᱾" ᱦᱳᱭ᱾ ᱟᱫᱚ ᱟᱹᱞᱤᱧᱤᱡ ᱡᱟᱶᱟᱭ ᱞᱤᱧ ᱢᱟᱱᱟ ᱠᱮᱫᱮᱭᱟ, "ᱟᱞᱚ, ᱟᱞᱚᱢ ᱯᱷᱳᱱᱟ᱾" ᱤᱱᱟᱹ ᱯᱚᱨᱮ ᱛᱮ ᱠᱤᱪᱷᱩ ᱫᱤᱱ ᱯᱚᱨᱮ ᱱᱟᱦᱟᱜ ᱱᱚᱣᱟ ᱵᱷᱚᱫᱨᱚᱠ ᱨᱮᱜᱮ ᱛᱟᱦᱮᱱᱟᱭ ᱛᱚ ᱟᱡ ᱦᱚᱸ᱾ ᱟᱪᱪᱷᱟ᱾ ᱟᱹᱞᱤᱧᱤᱡ ᱡᱟᱶᱟᱭ ᱦᱚᱸ ᱟᱹᱰᱤ ᱫᱷᱟᱣ ᱧᱮᱞ ᱟᱠᱟᱫ ᱫᱮᱭᱟ ᱩᱱᱤ ᱵᱟᱹᱦᱩ ᱠᱩᱲᱤ᱾ ᱟᱪᱪᱷᱟ᱾ ᱟᱹᱞᱤᱧᱤᱡ ᱡᱟᱶᱟᱭ ᱦᱚᱸ ᱟᱹᱰᱤ ᱫᱷᱟᱣ ᱧᱮᱞ ᱟᱠᱟᱫ ᱫᱮᱭᱟ, ᱢᱟᱱᱮ ᱠᱚᱲᱟ ᱠᱚ ᱥᱟᱶ ᱫᱟᱬᱟᱱ ᱨᱮᱱᱟᱜ᱾ ᱟᱪᱪᱷᱟ᱾ ᱠᱚᱲᱟ ᱠᱚ ᱥᱟᱞᱟᱜ ᱪᱟᱞᱟᱜᱼᱟᱭ, ᱵᱟᱠᱷᱟᱱ ᱠᱟᱹᱢᱤᱭᱟᱠᱚ ᱚᱠᱟ ᱠᱚᱨᱮ, ᱚᱱᱟ ᱠᱚᱨᱮ ᱦᱚᱸ ᱠᱚᱲᱟ᱾ ᱢᱤᱫ ᱫᱷᱟᱣ ᱢᱟ ᱱᱚᱝᱠᱟ ᱠᱟᱱᱟ, ᱟᱹᱞᱤᱧᱤᱡ ᱡᱟᱶᱟᱭ ᱟᱨ ᱟᱹᱞᱤᱧᱤᱡ ᱵᱚᱠᱚᱧ ᱠᱚᱲᱟ ᱱᱟᱦᱟᱜ ᱛᱟᱞᱟᱭᱤᱡ᱾ ᱟᱫᱚ ᱵᱚᱠᱚᱧ ᱠᱚᱲᱟᱭ ᱢᱮᱱᱮᱫᱼᱟ, ᱟᱹᱞᱤᱧ ᱡᱟᱶᱟᱭ ᱛᱟᱹᱞᱤᱧ ᱢᱮᱛᱟᱭ ᱠᱟᱱᱟ, "ᱱᱩᱜᱼᱩᱭ ᱛᱟᱨᱟ ᱤᱭᱟᱹ ᱚᱱᱮ ᱚᱸᱰᱮ ᱟᱞᱮ ᱵᱟᱹᱦᱩ", ᱚᱱᱠᱟ ᱦᱟᱭ ᱠᱟᱱᱟᱭ ᱱᱟᱦᱟᱜ᱾ "ᱪᱚᱞᱚ ᱞᱟᱝ ᱪᱟᱞᱟᱜᱼᱟ, ᱨᱚᱯᱚᱲ ᱦᱤᱡᱩᱜ ᱟᱞᱟᱝ", ᱠᱟᱹᱢᱤ ᱠᱟᱱ ᱛᱟᱦᱮᱸᱫ ᱠᱚ᱾ ᱟᱫᱚ ᱪᱟᱞᱟᱣ ᱮᱱᱟ ᱠᱤᱱ ᱟᱛᱨᱟ, ᱟᱫᱚ ᱠᱤᱱ ᱦᱚᱦᱚᱣᱟᱫ ᱫᱮᱭᱟ᱾ ᱟᱫᱚ ᱢᱮᱥᱤᱱ ᱥᱟᱰᱮ ᱠᱟᱱᱟ ᱛᱚ, ᱚᱱᱟ ᱢᱤᱠᱥᱪᱟᱨ ᱢᱮᱥᱤᱱ ᱡᱟᱦᱟᱸ ᱢᱚᱥᱞᱟ ᱠᱚ ᱯᱷᱮᱱᱴᱟᱣ ᱟᱠᱚ᱾ ᱦᱳᱭ᱾ ᱟᱫᱚ ᱠᱤᱱ ᱦᱚᱦᱚᱣᱟᱫᱮ ᱠᱷᱟᱱ ᱟᱫᱚ ᱦᱮᱡ ᱮᱱᱟ ᱟᱛᱨᱟ᱾ ᱦᱮᱡ ᱮᱱᱟᱭ, ᱡᱟᱦᱟᱸ ᱞᱮᱠᱟ ᱛᱤᱸᱜᱩ ᱟᱠᱟᱱᱟᱭ, ᱪᱮᱫ ᱦᱚᱸ ᱟᱹᱣᱨᱤ ᱠᱤᱱ ᱢᱮᱛᱟᱭᱟ, ᱢᱮᱛᱟᱭ ᱠᱟᱱᱟ ᱠᱤᱱ, "ᱱᱚᱰᱮ ᱯᱮ ᱠᱟᱹᱢᱤ ᱠᱟᱱᱟ?" ᱤᱱᱟᱹᱜ ᱮ ᱢᱮᱱ ᱟᱠᱟᱫ, ᱢᱤᱫᱴᱟᱝ ᱠᱚᱲᱟ ᱦᱮᱡ ᱮᱱᱟᱭ, ᱰᱟᱸᱰᱟ ᱨᱮ ᱴᱷᱮᱞᱟᱣ ᱴᱷᱮᱞᱟᱣ ᱛᱮ ᱤᱫᱤ ᱠᱮᱫᱮᱭᱟᱭ᱾ ᱟᱪᱪᱷᱟ᱾ ᱴᱷᱮᱞᱟᱣ ᱴᱷᱮᱞᱟᱣ ᱛᱮ ᱤᱫᱤ ᱠᱮᱫᱮᱭᱟᱭ᱾ ᱟᱫᱚ ᱚᱸᱰᱮ ᱟᱹᱞᱤᱧᱤᱡ ᱡᱟᱶᱟᱭ ᱦᱮᱡ ᱠᱟᱛᱮ ᱢᱮᱱᱟ, "ᱱᱚᱝᱠᱟ ᱱᱚᱝᱠᱟ ᱩᱱᱤ ᱞᱤᱧ ᱧᱟᱢ ᱞᱮᱫᱮ ᱛᱟᱦᱮᱸᱱ, ᱟᱫᱚ ᱱᱚᱝᱠᱟ ᱱᱚᱝᱠᱟ ᱢᱤᱫᱴᱟᱝ ᱠᱚᱲᱟᱭ ᱦᱮᱡ ᱮᱱᱟ, ᱚᱠᱚᱭ ᱪᱚ ᱴᱷᱮᱞᱟᱣ ᱴᱷᱮᱞᱟᱣ ᱛᱮ ᱤᱫᱤ ᱠᱮᱫᱮᱭᱟᱭ᱾" ᱤᱱᱟᱹ ᱯᱚᱨᱮ ᱛᱮᱦᱚᱸ ᱟᱹᱰᱤ ᱫᱷᱟᱣ, ᱟᱹᱰᱤ ᱫᱷᱟᱣ ᱜᱮ ᱧᱟᱢ ᱵᱟᱲᱟ ᱦᱩᱭ ᱟᱠᱟᱱᱟ, ᱟᱹᱞᱤᱧ ᱦᱚᱸᱞᱤᱧ ᱧᱟᱢ ᱵᱟᱲᱟ ᱟᱠᱟᱫᱮ ᱜᱮᱭᱟ, ᱟᱫᱚ ᱵᱟᱹᱞᱤᱧ ᱨᱚᱲ ᱵᱟᱲᱟ ᱟᱠᱟᱫ ᱫᱮᱭᱟ᱾ ᱟᱪᱪᱷᱟ᱾ ᱵᱟᱹᱞᱤᱧ ᱨᱚᱲ ᱵᱟᱲᱟ ᱟᱠᱟᱫᱮᱭᱟ, ᱵᱷᱟᱹᱵᱤ ᱠᱮᱫᱼᱟ ᱞᱤᱧ ᱱᱩᱭ ᱫᱚ ᱢᱟᱱᱮ ᱮᱴᱟᱜ ᱮᱱᱟᱭ, ᱟᱨ ᱮᱴᱟᱜ ᱜᱮᱞᱤᱧ ᱵᱷᱟᱹᱵᱤ ᱠᱮᱫᱮᱭᱟᱞᱤᱧ, ᱪᱮᱫᱟᱜ ᱥᱮ ᱟᱵᱚ ᱢᱟ ᱥᱟᱱᱛᱟᱲ ᱦᱚᱯᱚᱱ ᱢᱟ ᱡᱟᱶᱟᱭ ᱛᱟᱦᱮᱱ ᱠᱷᱟᱱ ᱢᱟ ᱱᱟᱦᱟᱜ, ᱡᱟᱶᱟᱭ ᱵᱷᱚᱨᱥᱟ ᱨᱮᱢ ᱛᱟᱦᱮᱱ ᱠᱷᱟᱱ ᱢᱟ ᱞᱮᱸᱜᱟ ᱛᱤᱨᱮ ᱢᱮᱲᱦᱮᱫ ᱥᱟᱠᱚᱢ ᱢᱟ ᱛᱟᱦᱮᱱ ᱜᱮ ᱛᱟᱵᱚᱱᱟ᱾ ᱦᱳᱭ᱾ ᱟᱫᱚ ᱚᱱᱟ ᱠᱚᱦᱚᱸ ᱛᱤᱨᱮ ᱵᱟᱹᱞᱤᱧ ᱧᱮᱞ ᱞᱟᱜᱼᱟ, ᱚᱱᱟ ᱠᱚᱦᱚᱸ ᱵᱟᱝ ᱛᱟᱦᱮᱸ ᱠᱟᱱᱟ᱾ ᱮᱱᱠᱷᱟᱱ ᱫᱚᱞᱤᱧ ᱵᱷᱟᱹᱵᱤ ᱠᱮᱜᱼᱟ ᱯᱟᱞᱮᱱ ᱢᱚᱱᱮ ᱠᱚ ᱜᱚᱴᱟ ᱠᱮᱜᱼᱟᱭ᱾ ᱟᱪᱪᱷᱟ᱾ ᱦᱮᱸ, ᱮᱴᱟᱜ ᱮᱱᱟᱭ᱾ ᱟᱫᱚ ᱚᱱᱟ ᱤᱫᱤ ᱠᱟᱛᱮ ᱟᱫᱚ ᱟᱹᱞᱤᱧ ᱦᱚᱸ ᱵᱟᱹᱞᱤᱧ ᱨᱚᱯᱚᱲ ᱵᱟᱲᱟ ᱞᱮᱱᱟ᱾ ᱟᱫᱚ ᱤᱱᱟᱹ ᱯᱚᱨᱮ ᱟᱹᱞᱤᱧ ᱡᱟᱶᱟᱭ ᱦᱚᱸᱞᱤᱧ ᱢᱟᱱᱟ ᱠᱮᱫᱮᱭᱟ ᱡᱮ ᱛᱮᱦᱮᱧ ᱠᱷᱚᱱ ᱫᱚ ᱟᱞᱚᱢ ᱯᱷᱳᱱᱟ᱾ ᱟᱡᱟᱜ ᱞᱟᱭᱤᱯᱷ ᱟᱡ ᱥᱮᱴᱮᱞ ᱮᱱ ᱛᱟᱭᱟ ᱯᱟᱞᱮᱱ, ᱟᱡ ᱛᱟᱦᱮᱱᱚᱜᱼᱟᱭ, ᱟᱨ ᱵᱟᱵᱚᱱ ᱰᱤᱥᱴᱟᱵᱮᱭᱟ᱾ ᱚᱱᱠᱟ ᱠᱤᱪᱷᱩ ᱞᱮ ᱠᱟᱛᱷᱟ ᱵᱟᱲᱟ ᱞᱮᱱ ᱛᱟᱦᱮᱸᱫ᱾ ᱱᱚᱝᱠᱟ ᱛᱟᱦᱮᱸ ᱠᱟᱱᱟ ᱩᱱᱤᱭᱟᱜ ᱵᱤᱥᱚᱭ ᱛᱮᱫᱚ᱾ ᱵᱟᱯᱞᱟ, ᱟᱹᱰᱤ ᱜᱟᱱ ᱦᱚᱲ ᱠᱚ ᱠᱩᱞᱤ ᱠᱟᱱᱟ ᱡᱮ ᱪᱮᱫ ᱞᱮᱠᱟ ᱞᱚᱵᱚ ᱦᱟᱸᱥᱫᱟᱜ ᱵᱟᱯᱞᱟ ᱟᱠᱟᱱᱟᱭ, ᱵᱟᱭ ᱵᱟᱯᱞᱟ ᱟᱠᱟᱱᱟ᱾ ᱟᱫᱚ ᱱᱚᱣᱟ ᱠᱟᱛᱷᱟ ᱦᱚᱸ ᱟᱹᱞᱤᱧ ᱢᱟᱲᱟᱝ ᱠᱚ ᱠᱩᱞᱤ ᱞᱮᱫ ᱞᱤᱧ ᱛᱟᱦᱮᱸᱫ ᱢᱤᱫᱴᱟᱝ ᱱᱤᱭᱩᱡᱽ ᱪᱮᱱᱮᱞ, ᱢᱟᱱᱮ ᱵᱟᱹᱞᱤᱧ ᱵᱟᱲᱟᱭᱟ ᱱᱤᱭᱩᱡᱽ ᱪᱮᱱᱮᱞ ᱥᱮ ᱪᱮᱫ ᱪᱮᱱᱮᱞ ᱠᱟᱱᱟ ᱚᱱᱟ ᱫᱚ, ᱩᱱᱟᱹᱜ ᱵᱟᱹᱞᱤᱧ ᱧᱮᱞ ᱟᱠᱟᱫᱼᱟ, ᱠᱷᱟᱹᱞᱤ ᱱᱤᱭᱟᱹ ᱵᱷᱤᱰᱤᱭᱳ ᱜᱮᱞᱤᱧ ᱧᱮᱞ ᱟᱠᱟᱫᱼᱟ, ᱡᱟᱦᱟᱸ ᱟᱞᱮ ᱠᱚᱞᱮ ᱟᱲᱟᱜ ᱞᱟᱜᱼᱟ ᱚᱱᱟᱜᱮ᱾ ᱟᱫᱚ ᱩᱱᱤ ᱠᱩᱞᱤᱭᱮᱫ ᱞᱤᱧ ᱛᱟᱦᱮᱱᱟ ᱡᱮ ᱞᱚᱵᱚ ᱦᱟᱸᱥᱫᱟᱜ ᱫᱚ ᱥᱟᱹᱨᱤᱜᱮ ᱵᱟᱯᱞᱟ ᱟᱠᱟᱱᱟᱭ ᱥᱮ ᱵᱟᱝᱟ᱾ ᱟᱫᱚ ᱟᱹᱞᱤᱧ ᱫᱚ ᱥᱚᱡᱷᱮ ᱥᱚᱡᱷᱮ ᱞᱤᱧ ᱢᱟᱱᱟ ᱞᱮᱫᱮ ᱛᱟᱦᱮᱸᱫ ᱡᱮ ᱵᱟᱝᱟ, ᱵᱟᱭ ᱵᱟᱯᱞᱟ ᱟᱠᱟᱱᱟ, ᱟᱞᱮ ᱨᱮᱱ ᱫᱚ ᱵᱟᱹᱦᱩ ᱠᱚᱫᱚ ᱵᱟᱹᱪᱩᱜ ᱠᱚᱣᱟ, ᱱᱚᱝᱠᱟ ᱠᱟᱛᱷᱟ᱾ ᱴᱷᱤᱠ ᱜᱮᱭᱟ, ᱟᱫᱚ ᱚᱱᱟ ᱤᱫᱤ ᱠᱟᱛᱮ ᱦᱚᱸ ᱟᱹᱰᱤ ᱜᱟᱱ ᱦᱚᱲ ᱠᱚ ᱢᱮᱱ ᱠᱮᱜᱼᱟ ᱡᱮ ᱟᱠᱚᱣᱟᱜ ᱚᱲᱟᱜ ᱦᱚᱲ ᱠᱚ ᱩᱠᱩᱭᱮᱫᱼᱟ ᱠᱚ ᱠᱟᱛᱷᱟ᱾ ᱟᱫᱚ ᱩᱠᱩ ᱨᱮᱱᱟᱜ ᱫᱚ ᱱᱚᱣᱟ ᱜᱮ ᱛᱟᱦᱮᱸ ᱠᱟᱱᱟ, ᱡᱩᱫᱤ ᱛᱮᱦᱮᱧ ᱟᱹᱞᱤᱧ ᱱᱚᱣᱟ ᱠᱟᱛᱷᱟ ᱞᱤᱧ ᱥᱚᱫᱚᱨ ᱠᱮᱭᱟ, ᱦᱳᱭ᱾ ᱟᱠᱚ ᱢᱟ ᱵᱟᱠᱚ ᱚᱰᱚᱠ ᱞᱮᱱ ᱛᱟᱦᱮᱸᱱ ᱛᱚ ᱟᱠᱚ ᱯᱟᱥᱴᱟ ᱠᱷᱚᱱ ᱢᱟ᱾ ᱦᱳᱭ᱾ ᱠᱩᱲᱤ ᱯᱟᱥᱴᱟ ᱠᱷᱚᱱ ᱢᱟ ᱵᱟᱠᱚ ᱚᱰᱚᱠ ᱞᱮᱱᱟ᱾ ᱦᱳᱭ᱾ ᱡᱩᱫᱤ ᱟᱹᱞᱤᱧ ᱱᱚᱣᱟ ᱠᱟᱛᱷᱟ ᱞᱤᱧ ᱥᱚᱫᱚᱨ ᱠᱮᱭᱟ, ᱟᱹᱞᱤᱧ ᱦᱚᱸ ᱟᱹᱰᱤ ᱢᱟᱨᱟᱝ, ᱢᱟᱱᱮ, ᱟᱹᱰᱤ ᱜᱷᱟᱹᱲᱤᱡ ᱞᱤᱧ ᱩᱭᱦᱟᱹᱨ ᱠᱮᱜᱼᱟ᱾ ᱱᱚᱣᱟ ᱠᱟᱛᱷᱟ ᱵᱚᱱ ᱚᱰᱚᱠ ᱠᱷᱟᱱ ᱫᱚ ᱱᱤᱦᱟᱹᱛᱤ ᱩᱱᱤ ᱜᱤᱫᱽᱨᱟᱹ ᱦᱚᱸ ᱚᱯᱚᱢᱟᱱ ᱦᱩᱭᱩᱜᱼᱟ᱾ ᱦᱳᱭ᱾ ᱟᱨ ᱜᱤᱫᱽᱨᱟᱹᱣᱟᱜ ᱚᱯᱚᱢᱟᱱ ᱥᱟᱶᱛᱮ ᱟᱡ ᱟᱭᱳᱣᱟᱜ ᱚᱯᱚᱢᱟᱱ ᱥᱟᱶᱛᱮ ᱜᱤᱫᱽᱨᱟᱹ ᱦᱚᱸ ᱚᱯᱚᱢᱟᱱ ᱦᱩᱭᱩᱜᱼᱟ, ᱜᱤᱫᱽᱨᱟᱹ ᱢᱟ ᱮᱴᱟᱜ ᱚᱲᱟᱜ ᱡᱟᱶᱟᱭᱚᱜᱼᱟᱭ᱾ ᱦᱳᱭ᱾ ᱟᱡ ᱟᱭᱳᱣᱟᱜ ᱜᱮᱥᱮ ᱵᱟᱠᱷᱟᱱ ᱱᱤᱛᱚᱜ ᱫᱚ ᱞᱟᱭᱤᱯᱷ ᱛᱟᱭ, ᱩᱱᱤᱭᱟᱜ ᱫᱚ ᱡᱟᱦᱟᱸ ᱞᱮᱠᱟᱨᱮ ᱟᱡ ᱮ ᱵᱟᱧᱪᱟᱣᱜ ᱠᱟᱱᱟ ᱟᱡᱟᱜ ᱞᱟᱭᱤᱯᱷ ᱨᱮ᱾ ᱟᱨ ᱜᱤᱫᱽᱨᱟᱹ ᱢᱟ ᱟᱡᱟᱜ ᱡᱤᱵᱚᱱ ᱢᱮᱱᱟᱜ ᱛᱟᱭᱟ ᱟᱹᱰᱤ ᱫᱤᱱ ᱵᱟᱧᱪᱟᱜ ᱨᱮᱱᱟᱜ᱾ ᱦᱳᱭ᱾ ᱟᱨ ᱩᱱᱤ ᱜᱤᱫᱽᱨᱟᱹ ᱪᱮᱫ ᱪᱤᱠᱟᱹᱜ ᱛᱟᱭᱟ ᱚᱵᱚᱥᱛᱟ, ᱟᱵᱚ ᱱᱚᱣᱟ ᱠᱟᱛᱷᱟ ᱠᱚ ᱡᱩᱫᱤ ᱵᱚᱱ ᱢᱮᱱᱟ, ᱟᱵᱚᱣᱟᱜ ᱜᱟᱹᱞᱛᱤ ᱠᱚ ᱢᱮᱱᱠᱷᱟᱱ ᱢᱟ ᱟᱠᱚᱣᱟᱜ ᱜᱟᱹᱞᱛᱤ ᱦᱚᱸ ᱵᱚᱱ ᱧᱟᱢ ᱩᱰᱩᱠ ᱜᱮᱭᱟ ᱛᱚ᱾ ᱚᱱᱟ ᱠᱷᱟᱹᱛᱤᱨ ᱛᱮ ᱟᱵᱚ ᱫᱚ ᱛᱷᱤᱨ ᱵᱚᱱ ᱛᱟᱦᱮᱸ ᱠᱟᱱᱟ᱾ ᱟᱫᱚ ᱡᱚᱠᱷᱚᱱ ᱟᱠᱚ ᱠᱚ ᱞᱟᱹᱭᱮᱜᱼᱟ, ᱮᱱᱠᱷᱟᱱ ᱟᱵᱚ ᱪᱮᱫᱟᱜ ᱵᱚᱱ ᱛᱷᱤᱨᱚᱜᱼᱟ ᱱᱤᱛᱚᱜ ᱫᱚ? ᱟᱣᱟᱡᱽ ᱨᱟᱠᱟᱵ ᱩᱪᱤᱛ ᱠᱟᱱᱟ, ᱥᱟᱹᱨᱤᱭᱟᱜ ᱪᱮᱫ ᱥᱟᱢᱱᱟ ᱛᱮ ᱦᱤᱡᱩᱜ ᱢᱟ᱾ ᱦᱳᱭ᱾ ᱱᱚᱝᱠᱟᱱ ᱠᱟᱛᱷᱟ ᱛᱟᱦᱮᱸ ᱠᱟᱱᱟ᱾ ᱟᱪᱪᱷᱟ, ᱱᱚᱰᱮ ᱞᱚᱵᱚᱫᱟ ᱚᱱᱟ ᱡᱚᱠᱷᱚᱱ ᱟᱯᱮ ᱚᱲᱟᱜ ᱨᱮ ᱵᱟᱹᱦᱩ ᱠᱩᱲᱤ ᱡᱚᱠᱷᱚᱱᱮ ᱛᱟᱦᱮᱸ ᱠᱟᱱᱟ, ᱩᱱ ᱫᱚ ᱦᱤᱡᱩᱜ ᱥᱮᱱᱚᱜ ᱠᱟᱱ ᱜᱮ ᱛᱟᱦᱮᱱᱟᱭ ᱜᱤᱫᱽᱨᱟᱹ ᱦᱩᱭ ᱠᱟᱛᱮ? ᱜᱤᱫᱽᱨᱟᱹ ᱦᱩᱭ ᱠᱟᱛᱮ ᱫᱚ ᱦᱚᱸ ᱦᱤᱡᱩᱜ ᱥᱮᱱᱚᱜ ᱠᱟᱱ ᱜᱮ ᱛᱟᱦᱮᱱ, ᱛᱟᱞᱟᱨᱮ ᱛᱟᱞᱟᱨᱮ᱾ ᱛᱤᱱ ᱡᱚᱠᱷᱚᱱ ᱟᱹᱞᱤᱧ ᱞᱤᱧ ᱦᱤᱡᱩᱜ ᱛᱟᱦᱮᱱ ᱚᱲᱟᱜ ᱛᱮ, ᱩᱱ ᱡᱚᱠᱷᱚᱱ ᱦᱮᱡ ᱵᱟᱲᱟᱜ ᱛᱟᱦᱮᱱ, ᱟᱨ ᱵᱟᱹᱠᱤ ᱴᱟᱭᱤᱢ ᱫᱚ ᱵᱟᱭ ᱦᱤᱡᱩᱜᱼᱟ᱾ ᱪᱮᱫᱟᱜ ᱥᱮ ᱩᱱᱤ ᱵᱟᱹᱦᱩ ᱠᱩᱲᱤ ᱢᱟ ᱛᱟᱭᱱᱚᱢ ᱢᱟ ᱱᱚᱝᱠᱟᱭᱮᱱ ᱠᱷᱟᱱ ᱢᱟ ᱵᱟᱭ ᱠᱩᱥᱤ ᱫᱷᱟᱨᱟ ᱟᱫ ᱞᱮᱭᱟ, ᱟᱨ ᱨᱚᱲ ᱨᱚᱯᱚᱲ ᱦᱚᱸ ᱵᱚᱱᱫ ᱠᱮᱜᱼᱟᱭ ᱛᱟᱭᱱᱚᱢ ᱢᱟ᱾ ᱚᱱᱟ ᱤᱫᱤ ᱠᱟᱛᱮ ᱦᱚᱸ ᱥᱟᱨ, ᱚᱱᱟ ᱤᱫᱤ ᱠᱟᱛᱮ ᱦᱚᱸ ᱩᱱᱤ ᱵᱟᱹᱦᱩ ᱠᱩᱲᱤ ᱞᱤᱧ ᱵᱩᱡᱷᱟᱹᱣ ᱞᱮᱫᱮ ᱜᱮ ᱛᱟᱦᱮᱱ᱾ ᱵᱟᱭ ᱨᱚᱲ ᱵᱟᱲᱟ ᱟᱫᱮᱭᱟ, ᱛᱟᱭᱱᱚᱢ ᱵᱟᱭ ᱨᱚᱲ ᱵᱟᱲᱟ ᱟᱫᱮ ᱠᱷᱟᱱ ᱜᱤᱫᱽᱨᱟᱹ ᱦᱩᱭ ᱯᱚᱨᱮ ᱫᱚ ᱟᱫᱚᱞᱤᱧ ᱢᱮᱛᱟᱭ ᱠᱟᱱᱟ, "ᱧᱮᱞ ᱵᱤᱱ, ᱱᱤᱛᱚᱜ ᱫᱚ ᱱᱩᱭ ᱠᱚᱲᱟ ᱜᱤᱫᱽᱨᱟᱹ ᱵᱟᱭ ᱩᱭᱦᱟᱹᱨ ᱟᱠᱟᱫᱼᱟ, ᱟᱨ ᱢᱤᱫ ᱫᱤᱱ ᱵᱟᱝ ᱢᱤᱫ ᱫᱤᱱᱮ ᱩᱭᱦᱟᱹᱨᱟ, ᱛᱟᱦᱮᱸ ᱠᱚᱜ ᱵᱤᱱ ᱱᱚᱰᱮ, ᱡᱚᱢ ᱢᱟ ᱟᱭᱳ ᱵᱟᱵᱟ ᱢᱟᱠᱚ ᱵᱮᱥ ᱟᱹᱵᱤᱱ ᱠᱟᱱ ᱜᱮᱭᱟ, ᱛᱟᱦᱮᱸ ᱠᱚᱜ ᱵᱤᱱ, ᱟᱭᱳ ᱵᱟᱵᱟ ᱵᱟᱠᱚ ᱵᱮᱥ ᱟᱹᱵᱤᱱ ᱠᱷᱟᱱ ᱫᱚ ᱚᱱᱟ ᱫᱚᱵᱤᱱ ᱞᱟᱹᱭᱟ, ᱟᱭᱳ ᱵᱟᱵᱟ ᱵᱟᱠᱚ ᱵᱮᱥ ᱟᱹᱞᱤᱧ ᱠᱟᱱᱟ, ᱟᱭᱳ ᱵᱟᱵᱟ ᱢᱟᱠᱚ ᱵᱮᱥ ᱟᱹᱵᱤᱱ ᱠᱟᱱ ᱜᱮᱭᱟ, ᱡᱚᱢ ᱦᱚᱸᱵᱤᱱ ᱧᱟᱢᱮᱫ ᱜᱮᱭᱟ, ᱛᱟᱦᱮᱸ ᱠᱚᱜ ᱵᱤᱱ, ᱢᱤᱫ ᱫᱤᱱ ᱵᱟᱝ ᱢᱤᱫ ᱫᱤᱱᱮ ᱨᱩᱣᱟᱹᱲ ᱦᱤᱡᱩᱜ ᱜᱮᱭᱟ, ᱞᱟᱹᱭᱤᱱ ᱛᱮ ᱧᱮᱞᱮ ᱵᱤᱱ ᱛᱤᱱᱟᱹᱜ ᱫᱤᱱᱮ ᱫᱟᱹᱲᱟ", ᱚᱱᱠᱟᱞᱤᱧ ᱢᱮᱛᱟᱫᱮ ᱛᱟᱦᱮᱱ, ᱚᱱᱠᱟ ᱟᱹᱰᱤ ᱜᱟᱱ ᱞᱤᱧ ᱵᱩᱡᱷᱟᱹᱣ ᱞᱮᱫᱮ ᱛᱟᱦᱮᱱ᱾ ᱟᱫᱚ ᱚᱱᱟ ᱠᱟᱛᱷᱟ ᱠᱚ ᱵᱟᱭ ᱟᱸᱡᱚᱢ ᱞᱟᱜᱼᱟ ᱟᱡ, ᱪᱮᱫᱟᱜ ᱥᱮ ᱟᱡᱟᱜ ᱫᱚ ᱟᱨᱦᱚᱸ ᱮᱴᱟᱜ ᱨᱮ ᱢᱚᱱᱮ ᱛᱟᱦᱮᱸ ᱠᱟᱱᱟ, ᱩᱱᱤ ᱫᱚ ᱟᱯᱱᱟᱨᱟᱜ ᱠᱟᱛᱷᱟ ᱫᱚ ᱛᱷᱚᱲᱤ ᱟᱸᱡᱚᱢᱟᱭ᱾ ᱦᱳᱭ᱾ ᱱᱚᱝᱠᱟ᱾ ᱢᱟᱱᱮ ᱢᱟᱡᱷᱮ ᱢᱟᱡᱷᱮ ᱨᱮ ᱦᱤᱡᱩᱜ ᱥᱮᱱᱚᱜ ᱠᱟᱱ ᱛᱟᱦᱮᱱ ᱜᱮᱭᱟ, ᱵᱟᱝ? ᱟᱪᱪᱷᱟ, ᱩᱱ ᱚᱠᱛᱚ ᱨᱮ ᱞᱚᱵᱚᱫᱟ ᱠᱤ ᱠᱳᱱᱳ ᱱᱚᱝᱠᱟ ᱡᱟᱹᱱᱤᱡ ᱡᱟᱦᱟᱸ ᱞᱮᱠᱟ ᱵᱞᱚᱜᱟᱨ ᱮ ᱵᱷᱤᱰᱤᱭᱳᱭ ᱵᱮᱱᱟᱣᱮᱫ ᱛᱟᱦᱮᱱᱟ, ᱩᱱᱤ ᱠᱤ ᱵᱮᱱᱟᱣᱮᱫ ᱛᱟᱦᱮᱱᱟ? ᱥᱮ ᱩᱱ ᱫᱚ ᱚᱱᱟ ᱠᱟᱹᱢᱤ ᱨᱮᱜᱮ ᱛᱟᱦᱮᱸ ᱠᱟᱱ ᱛᱟᱦᱮᱱᱟ? ᱵᱟᱝ ᱜᱮ, ᱵᱟᱝ ᱜᱮ, ᱩᱱ ᱡᱚᱠᱷᱟᱜ ᱫᱚ ᱵᱟᱭ ᱵᱮᱱᱟᱣᱮᱫ ᱛᱟᱦᱮᱱ ᱵᱷᱤᱰᱤᱭᱳ ᱠᱚᱫᱚ᱾ ᱱᱚᱰᱮ ᱡᱟᱦᱟᱸ ᱞᱮᱠᱟ ᱠᱟᱛᱷᱟ ᱨᱟᱠᱟᱵ ᱠᱟᱱᱟ ᱡᱮ ᱵᱟᱝᱢᱟ ᱠᱟᱛᱷᱟᱭ ᱞᱚᱵᱚᱫᱟ ᱟᱡ ᱫᱚ ᱚᱱᱠᱟ ᱦᱟᱱᱛᱮ ᱱᱟᱛᱮ ᱫᱟᱬᱟᱱ ᱠᱟᱱ ᱛᱟᱦᱮᱱᱟ, ᱟᱨ ᱚᱱᱟ ᱠᱟᱨᱚᱱ ᱛᱮ ᱵᱟᱹᱦᱩ ᱠᱩᱲᱤ ᱡᱮ ᱥᱟᱨ, ᱟᱹᱵᱤᱱᱟᱜ ᱟᱣᱟᱡᱽ ᱠᱟᱹᱴᱤᱡ ᱵᱮᱥ ᱴᱷᱤᱠ ᱵᱟᱝ ᱟᱸᱡᱚᱢᱚᱜ ᱠᱟᱱᱟ᱾ ᱦᱮᱸ, ᱱᱤᱛ ᱟᱸᱡᱚᱢᱚᱜ ᱠᱟᱱᱟ? ᱦᱮᱸ, ᱱᱤᱛᱚᱜ ᱟᱸᱡᱚᱢᱚᱜ ᱠᱟᱱᱟ᱾ ᱱᱚᱝᱠᱟᱱᱟᱜ ᱠᱟᱛᱷᱟ ᱨᱟᱠᱟᱵ ᱠᱟᱱᱟ ᱵᱟᱹᱦᱩ ᱠᱩᱲᱤ ᱚᱲᱟᱜ ᱥᱮᱡ ᱠᱷᱚᱱᱟᱜ, ᱡᱟᱦᱟᱸ ᱫᱚ ᱠᱚ ᱢᱮᱱᱫᱟ ᱞᱚᱵᱚ ᱫᱚ ᱩᱱᱤ ᱢᱟ ᱱᱚᱜᱼᱚ ᱱᱚᱝᱠᱟᱭ ᱫᱟᱬᱟᱱᱟ ᱦᱟᱱᱛᱮ ᱱᱟᱛᱮ, ᱟᱨ ᱱᱚᱣᱟ ᱠᱟᱨᱚᱱ ᱛᱮ ᱟᱭᱟᱜ ᱚᱲᱟᱜ ᱨᱮ ᱚᱠᱚᱭ ᱛᱟᱦᱮᱱᱟᱭ, ᱱᱚᱣᱟ ᱠᱟᱨᱚᱱ ᱛᱮ ᱩᱱᱤ ᱵᱟᱹᱦᱩ ᱠᱩᱲᱤ ᱡᱟᱦᱟᱸᱭ, ᱩᱱᱤ ᱵᱟᱭ ᱛᱟᱦᱮᱸ ᱟᱠᱟᱱᱟ, ᱱᱚᱜᱼᱚ ᱱᱚᱣᱟ ᱠᱟᱛᱷᱟ᱾ ᱟᱫᱚ ᱱᱚᱣᱟᱛᱮ ᱟᱹᱞᱤᱧᱟᱜ ᱠᱩᱠᱞᱤ ᱡᱮ ᱩᱱᱤ ᱩᱱ ᱠᱷᱚᱱᱟᱜ ᱜᱮ ᱠᱤ ᱱᱚᱝᱠᱟᱱᱟᱜ ᱵᱞᱚᱜᱟᱨ ᱵᱷᱤᱰᱤᱭᱳ ᱠᱚᱭ ᱠᱚᱨᱟᱣᱮᱫ ᱛᱟᱦᱮᱱᱟ, ᱦᱟᱸᱰᱮ ᱱᱟᱰᱮᱭ ᱛᱟᱦᱮᱱ ᱠᱟᱱ ᱛᱟᱦᱮᱱᱟ? ᱵᱟᱝᱟ ᱥᱟᱨ, ᱩᱱ ᱡᱚᱠᱷᱟᱜ ᱫᱚ ᱵᱞᱚᱜ ᱵᱷᱤᱰᱤᱭᱳ ᱠᱚᱫᱚ ᱵᱟᱭ ᱵᱮᱱᱟᱣᱮᱫ ᱛᱟᱦᱮᱱ᱾ ᱩᱱ ᱡᱚᱠᱷᱟᱜ ᱫᱚ ᱠᱷᱟᱹᱞᱤ ᱚᱱᱟ ᱴᱤᱭᱩ ᱠᱳᱢᱯᱟᱱᱤ ᱨᱮᱜᱮ ᱢᱮᱱᱮᱡᱟᱨ ᱵᱷᱟᱵᱽ ᱨᱮ ᱠᱟᱹᱢᱤᱭᱮᱫ ᱛᱟᱦᱮᱱᱮ᱾ ᱯᱷᱮᱨ ᱚᱱᱟ ᱛᱟᱞᱟ ᱠᱷᱚᱱ ᱜᱮ ᱟᱨᱦᱚᱸ ᱯᱟᱲᱦᱟᱜ ᱠᱚ ᱫᱩᱥᱨᱟᱹ ᱛᱮ ᱥᱴᱟᱨᱴᱤᱝ ᱞᱟᱜ ᱛᱟᱦᱮᱱᱟ, ᱫᱩᱥᱨᱟᱹ ᱢᱟᱱᱮ ᱯᱟᱲᱦᱟᱜ ᱞᱟᱜᱟᱱ ᱛᱮ ᱠᱩᱨᱩᱢᱩᱴᱩᱭᱮᱫ ᱛᱟᱦᱮᱱᱟ ᱠᱳᱞᱠᱟᱛᱟ ᱨᱮᱜᱮ, ᱱᱚᱝᱠᱟ ᱠᱳᱪᱤᱝ ᱯᱷᱳᱪᱤᱝ ᱠᱚ ᱯᱟᱲᱦᱟᱜ ᱠᱟᱱ ᱛᱟᱦᱮᱱᱟ᱾ ᱟᱨ ᱚᱱᱠᱟ ᱫᱚ ᱵᱞᱚᱜ ᱵᱷᱤᱰᱤᱭᱳ ᱠᱚᱫᱚ ᱪᱮᱫ ᱦᱚᱸ ᱵᱟᱭ ᱠᱚᱨᱟᱣ ᱛᱟᱦᱮᱱᱟ᱾ ᱟᱪᱪᱷᱟ, ᱟᱪᱪᱷᱟ, ᱴᱷᱤᱠ ᱜᱮᱭᱟ᱾ ᱮᱸᱰᱮᱠᱷᱟᱱ ᱱᱚᱰᱮ ᱢᱟ ᱦᱟᱸᱜ ᱵᱩᱡᱷᱟᱹᱣᱮᱱ ᱜᱮᱭᱟ ᱵᱟᱹᱦᱩ ᱠᱩᱲᱤᱭᱟᱜ ᱜᱷᱚᱴᱚᱱᱟ ᱫᱚ᱾ ᱛᱚ ᱫᱚᱥᱟᱨ ᱱᱚᱰᱮ ᱟᱨ ᱢᱤᱫᱴᱟᱝ ᱠᱚ ᱞᱟᱜᱟᱣᱮᱫᱼᱟ, ᱡᱟᱦᱟᱸ ᱫᱚ ᱩᱱᱤ ᱵᱟᱹᱦᱩ ᱠᱩᱲᱤ ᱛᱟᱭᱚᱢ ᱟᱨᱚ ᱢᱤᱫᱴᱟᱝ ᱞᱟᱲᱠᱟ ᱵᱟᱹᱦᱩᱭ ᱟᱹᱜᱩ ᱞᱮᱫᱮᱭᱟ, ᱟᱨ ᱩᱱᱤ ᱦᱚᱸ ᱵᱟᱝᱢᱟ ᱠᱟᱛᱷᱟ ᱢᱤᱫᱴᱤᱡ ᱠᱚᱲᱟ ᱜᱤᱫᱟᱹᱨ ᱦᱮᱱᱟᱭ ᱛᱟᱭᱟ᱾ ᱵᱟᱝᱟ, ᱚᱱᱟ ᱫᱚ ᱥᱟᱨᱟᱥᱟᱨ ᱜᱟᱞᱟᱛ ᱠᱟᱱᱟ, ᱚᱱᱟ ᱫᱚ ᱨᱚᱲ ᱨᱟᱠᱟᱵ ᱵᱟᱝ ᱩᱪᱤᱛ ᱠᱟᱱᱟ᱾ ᱩᱱᱤ ᱦᱚᱸ ᱢᱤᱫᱴᱟᱝ ᱡᱚᱴᱟᱣ ᱠᱩᱲᱤ ᱜᱤᱫᱽᱨᱟᱹ ᱞᱮᱠᱟᱱᱤᱡ ᱜᱮ ᱛᱟᱦᱮᱸ ᱠᱟᱱᱟᱭ᱾ ᱟᱪᱪᱷᱟ, ᱟᱪᱪᱷᱟ᱾ ᱟᱨ ᱚᱱᱟ ᱜᱤᱫᱽᱨᱟᱹ ᱯᱤᱫᱽᱨᱟᱹ ᱠᱟᱛᱷᱟ ᱠᱚᱫᱚ ᱚᱱᱟ ᱫᱚ ᱵᱟᱝ ᱜᱮ, ᱚᱱᱟ ᱫᱚ ᱱᱚᱝᱠᱟ ᱠᱟᱱᱟ, ᱩᱱᱤ ᱠᱩᱲᱤ ᱜᱤᱫᱽᱨᱟᱹ ᱱᱤᱛᱚᱜ ᱴᱷᱟᱶ ᱠᱟᱱᱟᱭ ᱮᱴᱟᱜ ᱨᱮ᱾ ᱟᱪᱪᱷᱟ᱾ ᱟᱨ ᱱᱚᱝᱠᱟ ᱡᱚᱴᱟᱣ ᱦᱤᱥᱟᱹᱵ ᱛᱮ ᱦᱮᱡ ᱞᱮᱱᱟ, ᱩᱱᱤ ᱦᱚᱸ ᱤᱧ ᱵᱮᱥ ᱡᱚᱴᱟᱣ ᱠᱟᱱᱟᱭ ᱩᱱᱤ ᱠᱩᱲᱤ ᱜᱤᱫᱽᱨᱟᱹ ᱦᱚᱸ᱾ ᱟᱨ ᱩᱱᱤᱭᱟᱜ ᱧᱩᱛᱩᱢ ᱛᱮ ᱞᱟᱹᱭ ᱫᱚ ᱱᱤᱛᱚᱜ ᱩᱪᱤᱛ ᱵᱟᱝ ᱠᱟᱱᱟ, ᱪᱮᱫᱟᱜ ᱥᱮ ᱡᱟᱦᱟᱸ ᱞᱟᱭᱤᱯᱷ ᱥᱮᱴᱮᱞ ᱟᱠᱟᱱᱟ, ᱜᱤᱫᱽᱨᱟᱹ ᱯᱤᱫᱽᱨᱟᱹ ᱦᱟᱱᱮ ᱚᱸᱰᱮ ᱦᱚᱸ, ᱟᱨ ᱚᱱᱟ ᱠᱟᱛᱷᱟ ᱠᱚᱫᱚ ᱚᱱᱠᱟ ᱨᱟᱠᱟᱵ ᱫᱚ ᱵᱟᱝ ᱫᱚᱨᱠᱟᱨᱚᱜ ᱠᱟᱱᱟ᱾ ᱟᱨ ᱡᱟᱦᱟᱸᱭ ᱠᱚᱠᱚ ᱨᱚᱲ ᱨᱟᱠᱟᱵᱮᱜᱼᱟ, ᱱᱚᱣᱟ ᱫᱚ ᱠᱟᱹᱴᱤᱡ ᱵᱟᱝ ᱩᱪᱤᱛᱚᱜ ᱠᱟᱱ ᱜᱮᱭᱟ᱾ ᱡᱟᱦᱟᱱᱟᱜ ᱥᱟᱹᱨᱤ ᱥᱟᱹᱨᱤ ᱵᱟᱲᱟᱭ ᱯᱮ ᱟᱨ ᱨᱚᱲ ᱯᱮ, ᱱᱚᱝᱠᱟ ᱞᱟᱹᱭ ᱫᱚ ᱵᱟᱝ ᱵᱮᱥ ᱠᱟᱱᱟ, ᱡᱟᱦᱟᱸ ᱠᱚ ᱢᱮᱱᱮᱜᱼᱟ ᱠᱚ ᱟᱠᱚ᱾ ᱟᱪᱪᱷᱟ, ᱟᱪᱪᱷᱟ, ᱚᱱᱟ ᱱᱚᱰᱮ ᱵᱩᱡᱷᱟᱹᱜ ᱠᱟᱱ ᱜᱮᱭᱟ, ᱡᱟᱦᱟᱸ ᱞᱮᱠᱟ ᱱᱩᱭ ᱦᱟᱸᱜ ᱢᱟᱨᱟᱝᱤᱡ ᱵᱟᱹᱦᱩ ᱠᱩᱲᱤᱭᱟᱜ ᱤᱱᱴᱟᱨᱵᱷᱤᱭᱩ ᱠᱚ ᱦᱟᱛᱟᱣ ᱠᱮᱜᱼᱟ, ᱢᱮᱱᱠᱷᱟᱱ ᱱᱤᱛ ᱦᱟᱹᱵᱤᱡ ᱩᱱᱤ ᱞᱟᱲᱠᱟ ᱵᱟᱹᱦᱩ ᱠᱚ ᱞᱟᱹᱭᱟ ᱫᱚ ᱩᱱᱤᱭᱟᱜ ᱤᱱᱴᱟᱨᱵᱷᱤᱭᱩ ᱵᱟᱠᱚ ᱦᱟᱛᱟᱣ ᱠᱟᱜᱼᱟ, ᱩᱱᱤ ᱦᱚᱸ ᱥᱳᱥᱟᱞ ᱢᱤᱰᱤᱭᱟ ᱛᱮ ᱥᱟᱢᱱᱟ ᱨᱮ ᱵᱟᱠᱚ ᱟᱹᱜᱩ ᱟᱠᱟᱫᱮᱭᱟ᱾ ᱦᱳᱭᱛᱚ, ᱦᱳᱭᱛᱚ᱾ ᱟᱫᱚ ᱱᱚᱣᱟ ᱦᱚᱸ ᱚᱠᱚᱭ ᱠᱚ ᱞᱟᱹᱭᱮᱜᱼᱟ ᱯᱮᱭᱟ ᱵᱟᱯᱞᱟ ᱟᱠᱟᱱᱟ, ᱚᱠᱚᱭ ᱠᱚ ᱞᱟᱹᱭᱮᱜᱼᱟ ᱯᱩᱱᱭᱟᱹ ᱵᱟᱯᱞᱟ ᱟᱠᱟᱱᱟ, ᱚᱠᱚᱭ ᱠᱚ ᱞᱟᱹᱭᱮᱜᱼᱟ ᱟᱭᱢᱟ ᱞᱮᱠᱟ, ᱟᱭᱢᱟ ᱨᱚᱠᱚᱢ ᱠᱚ ᱞᱟᱹᱭᱮᱜᱼᱟ᱾ ᱟᱫᱚ ᱥᱟᱹᱨᱤᱭᱟᱜ ᱠᱟᱛᱷᱟ ᱫᱚ ᱥᱟᱢᱱᱟ ᱛᱮ ᱦᱤᱡᱩᱜ ᱜᱮᱭᱟ ᱢᱤᱫ ᱫᱤᱱ ᱵᱟᱝ ᱢᱤᱫ ᱫᱤᱱ᱾ ᱱᱚᱝᱠᱟ ᱫᱚ ᱞᱟᱹᱭ ᱩᱪᱤᱛ ᱵᱟᱝ ᱠᱟᱱᱟ᱾ ᱟᱫᱚ ᱢᱤᱫᱴᱟᱝ ᱠᱩᱲᱤ, ᱱᱩᱭ ᱢᱟ ᱢᱟᱲᱟᱝ ᱠᱷᱚᱱᱟᱜ ᱜᱮ ᱟᱹᱰᱤ ᱜᱟᱱ ᱠᱚᱲᱟ ᱜᱤᱫᱽᱨᱟᱹ ᱠᱩᱲᱤ ᱜᱤᱫᱽᱨᱟᱹ ᱡᱚᱴᱟᱣ ᱛᱟᱦᱮᱸ ᱠᱟᱱ ᱜᱮᱭᱟ ᱠᱚ, ᱴᱷᱤᱠ ᱜᱮᱭᱟ᱾ ᱚᱱᱟ ᱛᱟᱞᱟᱨᱮ ᱠᱩᱲᱤ ᱜᱤᱫᱽᱨᱟᱹ ᱦᱚᱸ ᱡᱚᱴᱟᱣ ᱠᱚ ᱦᱤᱡᱩᱜ ᱜᱮᱭᱟ, ᱠᱚᱲᱟ ᱜᱤᱫᱽᱨᱟᱹ ᱦᱚᱸ ᱡᱚᱴᱟᱣ ᱠᱚ ᱦᱤᱡᱩᱜ ᱜᱮᱭᱟ᱾ ᱚᱱᱟ ᱛᱟᱞᱟᱨᱮ ᱟᱹᱞᱤᱧ ᱨᱮᱱ ᱠᱩᱲᱤ ᱜᱤᱫᱽᱨᱟᱹ ᱠᱚᱦᱚᱸ ᱠᱚ ᱦᱤᱡᱩᱜ ᱜᱮ ᱛᱟᱦᱮᱸᱱ ᱱᱚᱰᱮ᱾ ᱟᱫᱚ ᱩᱱᱠᱩ ᱠᱚᱦᱚᱸ ᱠᱚ ᱟᱠᱚ ᱠᱚ ᱵᱷᱟᱹᱵᱤᱭᱟ ᱱᱩᱠᱩ ᱨᱮᱱ ᱦᱚᱸ, ᱱᱩᱠᱩ ᱠᱚᱦᱚᱸ ᱟᱠᱚᱨᱮᱱ ᱵᱟᱹᱦᱩ ᱜᱮ᱾ ᱟᱪᱪᱷᱟ, ᱟᱪᱪᱷᱟ᱾ ᱟᱨ ᱱᱚᱰᱮ ᱢᱤᱫᱴᱟᱝ ᱧᱮᱞᱚᱜ ᱠᱟᱱ ᱛᱟᱦᱮᱱᱟ ᱡᱮ ᱟᱹᱛᱩ ᱦᱚᱲ ᱠᱚ ᱤᱱᱴᱟᱨᱵᱷᱤᱭᱩ ᱠᱚ ᱮᱢ ᱮᱫᱟ ᱡᱮ ᱵᱟᱝᱢᱟ ᱞᱚᱵᱚ ᱦᱟᱸᱥᱫᱟ ᱫᱚᱭ ᱵᱟᱯᱞᱟ ᱞᱮᱱ ᱜᱮᱭᱟ᱾ ᱩᱱᱠᱩ ᱠᱤ ᱟᱯᱮ ᱟᱹᱛᱩ ᱨᱮᱱ ᱠᱟᱱᱟ ᱠᱚ ᱥᱮ ᱩᱱᱠᱩ ᱫᱚ ᱦᱟᱹᱱᱤ ᱠᱩᱲᱤ ᱜᱤᱫᱟᱹᱨ ᱟᱹᱛᱩ ᱨᱮᱱ ᱠᱟᱱ ᱜᱮᱭᱟ ᱠᱚ, ᱜᱚ ᱵᱟᱵᱟ ᱚᱲᱟᱜ ᱨᱮᱱ? ᱟᱫᱚ ᱩᱱᱠᱩ ᱫᱚ ᱱᱚᱣᱟ ᱟᱹᱛᱩ ᱨᱮᱱ ᱠᱟᱱ ᱜᱮᱭᱟ ᱠᱚ᱾ ᱟᱯᱮ ᱟᱹᱛᱩ ᱨᱮᱱ? ᱱᱚᱰᱮ ᱦᱚᱸ, ᱱᱚᱰᱮᱱ ᱠᱚᱫᱚ ᱱᱚᱝᱠᱟ, ᱚᱱᱟ ᱦᱚᱸ ᱞᱤᱧ ᱞᱟᱹᱭᱟ, ᱱᱚᱰᱮᱱ ᱠᱚᱫᱚ ᱱᱚᱝᱠᱟ ᱦᱚᱸ ᱢᱟᱹᱡᱷᱤ ᱵᱟᱵᱟ ᱢᱮᱱᱟᱜ ᱠᱚᱣᱟ, ᱢᱟᱱᱮ ᱱᱮᱥ ᱢᱤᱫᱴᱟᱝ ᱠᱷᱟᱱ ᱠᱟᱞᱚᱢ ᱢᱤᱫᱴᱟᱝ᱾ ᱴᱷᱤᱠ ᱜᱮᱭᱟ᱾ ᱟᱪᱪᱷᱟ᱾ ᱱᱮᱥ ᱢᱤᱫᱴᱟᱝ ᱠᱚ ᱢᱟᱹᱡᱷᱤ ᱠᱷᱟᱱ ᱠᱟᱞᱚᱢ ᱢᱤᱫᱴᱟᱝ ᱠᱚ ᱢᱟᱹᱡᱷᱤᱭᱟ᱾ ᱟᱨ ᱡᱟᱦᱟᱸᱭ ᱢᱟᱹᱡᱷᱤᱭᱟᱜ ᱤᱱᱴᱟᱨᱵᱷᱤᱭᱩ ᱠᱚ ᱦᱟᱛᱟᱣᱮᱫ ᱛᱟᱦᱮᱱ, ᱦᱳᱭ᱾ ᱩᱱᱤ ᱢᱟᱹᱡᱷᱤ ᱜᱮ ᱟᱨ ᱢᱤᱫ ᱫᱤᱱ ᱟᱯᱮ ᱦᱤᱡᱩᱜ ᱯᱮ, 10 ᱵᱟᱡᱮ ᱠᱷᱚᱱ 12 ᱵᱟᱡᱮ ᱛᱟᱞᱟᱨᱮ ᱦᱤᱡᱩᱜ ᱯᱮ᱾ ᱩᱱᱤ ᱢᱟᱹᱡᱷᱤ ᱵᱤᱱ ᱧᱮᱞᱮᱭᱟ ᱯᱟᱹᱨᱣᱟᱹ ᱵᱷᱟᱹᱴᱤ ᱨᱮ ᱵᱩᱞ ᱠᱚᱜᱼᱟᱭ, ᱵᱟᱠᱷᱟᱱ ᱫᱚ ᱡᱟᱦᱟᱸ ᱞᱟᱴᱟ ᱨᱮᱜᱮ ᱜᱩᱲᱫᱟᱹᱣ ᱠᱚᱜᱼᱟᱭ᱾ ᱚᱱᱟ ᱟᱞᱮ ᱥᱮᱱ ᱢᱟ ᱠᱮᱱᱟᱞ ᱠᱚ ᱢᱮᱱᱟᱜᱼᱟ, ᱠᱮᱱᱟᱞ ᱫᱷᱟᱨᱮ ᱠᱚᱨᱮ ᱦᱚᱸᱭ ᱜᱩᱲᱫᱟᱹᱣ ᱠᱚᱜᱼᱟ᱾ ᱟᱡᱟᱜ ᱦᱚᱸ ᱵᱟᱝ ᱪᱚ ᱟᱫᱷᱟᱨ ᱠᱟᱨᱰ ᱢᱮᱱᱟᱜ, ᱵᱟᱝ ᱪᱚ ᱵᱷᱳᱴᱟᱨ ᱟᱭᱰᱤ ᱢᱮᱱᱟᱜ, ᱵᱟᱝ ᱪᱚ ᱨᱮᱥᱚᱱ ᱠᱟᱨᱰ ᱢᱮᱱᱟᱜ, ᱵᱟᱝ ᱪᱚ ᱟᱡᱟᱜ ᱚᱲᱟᱜ ᱛᱟᱦᱮᱱ ᱞᱟᱜᱟᱱ ᱚᱲᱟᱜ ᱜᱮ ᱢᱮᱱᱟᱜ᱾ ᱟᱫᱚ ᱱᱚᱣᱟ ᱦᱚᱸ ᱟᱡᱟᱜ ᱦᱚᱸ ᱤᱱᱴᱟᱨᱵᱷᱤᱭᱩ ᱤᱫᱤ ᱫᱚᱨᱠᱟᱨ, ᱡᱮ ᱟᱢ ᱡᱟᱦᱟᱸ ᱠᱟᱛᱷᱟᱢ ᱞᱟᱹᱭᱮᱫ ᱫᱚ, ᱛᱤᱱᱟᱹᱜ ᱱᱚᱣᱟ ᱫᱚ ᱥᱟᱹᱨᱤᱭᱟ᱾ ᱴᱷᱤᱠ ᱜᱮᱭᱟ᱾ ᱟᱪᱪᱷᱟ, ᱟᱪᱪᱷᱟ᱾ ᱛᱤᱱᱟᱹᱜ ᱱᱚᱣᱟ ᱠᱟᱛᱷᱟ ᱥᱟᱹᱨᱤᱭᱟ? ᱱᱤᱭᱟᱹ ᱤᱫᱤ ᱠᱟᱛᱮ ᱫᱚ ᱢᱟᱲᱟᱝ ᱛᱮᱱᱤᱡ ᱵᱟᱹᱦᱩ ᱤᱫᱤ ᱠᱟᱛᱮ ᱫᱚ ᱟᱯᱮ ᱟᱹᱛᱩ ᱨᱮᱫᱚ ᱠᱳᱱᱳ ᱜᱟᱞᱢᱟᱨᱟᱣ ᱥᱮ ᱫᱚᱨᱵᱟᱨ ᱪᱮᱫ ᱦᱚᱸ ᱚᱱᱠᱟᱱᱟᱜ ᱡᱟᱹᱱᱤᱡ ᱵᱟᱝ ᱦᱩᱭ ᱠᱟᱱᱟ, ᱥᱮ ᱪᱮᱫ? ᱪᱮᱫ ᱦᱚᱸ, ᱪᱮᱫ ᱦᱚᱸ ᱵᱟᱝ ᱦᱩᱭ ᱠᱟᱱᱟ, ᱪᱮᱫ ᱦᱚᱸ ᱵᱟᱝᱟ᱾ ᱚᱱᱟ ᱠᱟᱛᱷᱟ ᱦᱚᱸ ᱱᱟᱦᱟᱜ ᱞᱮ ᱢᱮᱱ ᱟᱠᱟᱫ ᱜᱮᱭᱟ, ᱟᱹᱛᱩ ᱨᱮᱢ ᱡᱟᱨᱣᱟ ᱠᱚ, ᱡᱟᱦᱟᱱᱟᱜ ᱱᱮᱭᱟᱣ ᱨᱚᱯᱚᱲ ᱦᱩᱭᱩᱜ ᱠᱷᱟᱱ ᱟᱹᱛᱩ ᱨᱮ ᱡᱟᱨᱣᱟ ᱠᱚᱢᱮ, ᱡᱟᱦᱟᱱᱟᱜ ᱡᱩᱫᱤ ᱵᱷᱩᱞ ᱢᱮᱱᱟᱜᱼᱟ᱾ ᱟᱫᱚ ᱚᱱᱟ ᱤᱫᱤ ᱠᱟᱛᱮ ᱛᱤᱥ ᱦᱚᱸ ᱟᱹᱛᱩ ᱨᱮ ᱫᱩᱲᱩᱵ ᱫᱚ ᱵᱟᱝ ᱦᱩᱭ ᱠᱟᱱᱟ᱾ ᱟᱪᱪᱷᱟ᱾ ᱛᱤᱥ ᱦᱚᱸ ᱵᱟᱝ ᱦᱩᱭ ᱠᱟᱱᱟ᱾ ᱟᱪᱪᱷᱟ᱾ ᱦᱳᱭ, ᱟᱫᱚ ᱟᱭᱢᱟ ᱠᱟᱛᱷᱟ ᱦᱩᱭᱮᱱᱟ, ᱠᱟᱹᱴᱤᱡ ᱢᱩᱪᱟᱹᱫ ᱥᱮᱫ ᱟᱨ ᱵᱟᱨᱭᱟ ᱠᱩᱞᱤ ᱢᱮᱭᱟ, ᱠᱩᱞᱤ ᱵᱤᱱᱟᱹᱧ᱾ ᱡᱮ ᱱᱚᱜᱼᱚᱭ ᱱᱤᱛ ᱡᱟᱦᱟᱸ ᱥᱩᱥᱟᱭᱤᱰ ᱠᱟᱨᱚᱱ ᱛᱮ ᱱᱤᱛᱚᱜ ᱥᱳᱥᱟᱞ ᱢᱤᱰᱤᱭᱟ ᱨᱮ ᱞᱚᱵᱚ ᱫᱟᱭ ᱦᱤᱡᱩᱜ ᱠᱟᱱᱟ, ᱟᱫᱚ ᱱᱚᱣᱟ ᱡᱟᱦᱟᱸ ᱟᱵᱮᱱ ᱥᱳᱞᱳᱢᱤ ᱢᱩᱨᱢᱩ ᱥᱟᱞᱟᱜ ᱱᱚᱣᱟ ᱞᱟᱵᱷ ᱥᱴᱳᱨᱤ ᱡᱟᱦᱟᱸ ᱛᱟᱹᱠᱤᱱ, ᱱᱚᱣᱟ ᱟᱵᱮᱱ ᱵᱮᱱ ᱵᱟᱰᱟᱭ ᱟᱠᱟᱫ ᱛᱟᱦᱮᱱᱟ ᱥᱮ ᱵᱟᱝᱜᱮ? ᱵᱟᱝᱟ, ᱱᱚᱣᱟ ᱤᱫᱤ ᱠᱟᱛᱮ ᱫᱚ ᱟᱹᱞᱤᱧ ᱫᱚ ᱵᱟᱹᱞᱤᱧ ᱞᱟᱹᱭ ᱫᱟᱲᱮᱭᱟᱜᱼᱟ᱾ ᱡᱟᱦᱟᱱᱟᱜ ᱱᱚᱜᱼᱚᱭ ᱱᱤᱭᱩᱡᱽ ᱠᱚᱨᱮ ᱵᱚᱱ ᱧᱮᱞᱮᱫᱼᱟ, ᱚᱱᱠᱟ ᱫᱩᱣᱟᱨᱟ ᱛᱮᱜᱮ ᱱᱟᱦᱟᱜ ᱵᱟᱲᱟᱭ ᱦᱩᱭ ᱟᱠᱟᱱᱟ᱾ ᱟᱫᱚ ᱚᱱᱮ ᱡᱟᱦᱟᱸ ᱞᱤᱧ ᱧᱮᱞ ᱵᱟᱲᱟ ᱠᱮᱜᱼᱟ, ᱟᱹᱞᱤᱧ ᱦᱚᱸ ᱩᱱᱟᱹᱜ ᱢᱟᱱᱮ ᱵᱷᱤᱛᱤᱨ ᱛᱮ ᱵᱟᱹᱞᱤᱧ ᱵᱚᱞᱚ ᱞᱮᱱᱟ ᱢᱟᱲᱟᱝ, ᱟᱡᱟᱜ ᱵᱷᱤᱰᱤᱭᱳ ᱠᱚᱫᱚᱞᱤᱧ ᱧᱮᱞ ᱜᱮᱭᱟ᱾ ᱟᱪᱪᱷᱟ᱾ ᱠᱤᱱᱛᱩ ᱵᱷᱤᱰᱤᱭᱳ ᱠᱚᱨᱮ ᱢᱟ ᱚᱱᱟ ᱢᱟ ᱵᱟᱭ ᱟᱲᱟᱜ ᱟᱠᱟᱫᱼᱟ ᱡᱮ ᱱᱩᱭ ᱤᱧᱤᱧ ᱵᱟᱯᱞᱟᱜᱼᱟ, ᱪᱤᱠᱟᱹᱜ ᱟᱹᱧ᱾ ᱟᱫᱚ ᱟᱨ ᱢᱤᱫ ᱦᱚᱲᱟᱜ ᱱᱟᱦᱟᱜ ᱡᱟᱦᱟᱸ ᱩᱰᱤᱭᱟ ᱪᱮᱱᱮᱞ ᱠᱟᱱᱟ, ᱦᱳᱭ, ᱩᱱᱤᱭᱟᱜ ᱨᱮ ᱤᱱᱴᱟᱨᱵᱷᱤᱭᱩ ᱮᱢ ᱞᱮᱫ ᱛᱟᱦᱮᱱ, ᱚᱸᱰᱮ ᱜᱮᱞᱤᱧ ᱧᱮᱞ ᱠᱮᱜᱼᱟ ᱞᱤᱧ, ᱚᱱᱟ ᱦᱚᱸ ᱱᱚᱣᱟ ᱜᱷᱚᱴᱚᱱᱟ ᱜᱷᱚᱴᱟᱣ ᱯᱚᱨᱮ ᱜᱮ ᱱᱟᱦᱟᱜ᱾ ᱟᱪᱪᱷᱟ᱾ ᱢᱟᱲᱟᱝ ᱫᱚ ᱚᱱᱟ ᱠᱚᱨᱮ ᱦᱚᱸ ᱵᱟᱹᱞᱤᱧ ᱵᱚᱞᱚ ᱞᱮᱱ ᱛᱟᱦᱮᱱ, ᱟᱪᱪᱷᱟ, ᱡᱮ ᱱᱚᱝᱠᱟ ᱱᱚᱝᱠᱟ ᱨᱤᱞᱮᱥᱚᱱᱥᱤᱯ ᱨᱮ ᱢᱮᱱᱟᱜ ᱞᱤᱧᱟ, ᱯᱷᱤᱭᱩᱪᱟᱨ ᱨᱮ ᱯᱟᱞᱮᱫ ᱞᱤᱧ ᱵᱟᱯᱞᱟ ᱦᱚᱸ ᱦᱩᱭ ᱫᱟᱲᱮᱭᱟᱜᱼᱟ, ᱜᱮᱨᱮᱱᱴᱤ ᱫᱚ ᱵᱟᱝ ᱞᱟᱹᱭᱩᱜᱚᱜ ᱠᱟᱱᱟ, ᱚᱱᱠᱟ ᱠᱤᱪᱷᱩ ᱞᱟᱹᱭ ᱞᱟᱜ ᱛᱟᱦᱮᱱᱟ᱾ ᱟᱫᱚ, ᱟᱪᱪᱷᱟ, ᱩᱱ ᱠᱷᱚᱱᱟᱜ ᱜᱮ ᱱᱟᱦᱟᱜ ᱱᱚᱜᱼᱚ ᱤᱭᱟᱹ ᱯᱚᱨᱮ ᱠᱷᱚᱱ ᱜᱮ ᱱᱟᱦᱟᱜ ᱡᱟᱹᱥᱛᱤ ᱫᱚᱞᱤᱧ ᱪᱤᱱᱦᱟᱹᱣ ᱠᱮᱫᱟ, ᱵᱟᱠᱷᱟᱱ ᱚᱱᱠᱟ ᱫᱚ ᱢᱟᱲᱟᱝ ᱫᱚ ᱵᱟᱹᱞᱤᱧ ᱪᱤᱱᱦᱟᱹᱣ ᱟᱠᱟᱫ ᱛᱟᱦᱮᱱ᱾ ᱟᱪᱪᱷᱟ, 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 ᱟᱪᱪᱷᱟ᱾ ᱴᱷᱤᱠ ᱜᱮᱭᱟ, ᱟᱹᱰᱤ ᱜᱟᱱ ᱠᱟᱛᱷᱟ ᱵᱩᱡᱷᱟᱹᱣ ᱮᱱᱟ᱾ ᱞᱚᱵᱚ ᱫᱟᱣᱟᱜ ᱡᱟᱦᱟᱸ ᱟᱭᱟᱜ ᱯᱷᱮᱢᱮᱞᱤ ᱢᱮᱴᱟᱨ ᱵᱟᱨᱮᱛᱮ ᱟᱹᱰᱤ ᱟᱭᱢᱟ ᱠᱤᱪᱷᱩ ᱵᱮᱱ ᱞᱟᱹᱭᱟᱫ ᱞᱤᱧᱟ᱾ ᱱᱚᱣᱟ ᱞᱟᱹᱜᱤᱫ ᱛᱮ ᱟᱵᱮᱱ ᱟᱭᱢᱟ, ᱱᱚᱣᱟ ᱪᱮᱱᱮᱞ ᱯᱟᱦᱴᱟ ᱥᱮᱫ ᱠᱷᱚᱱᱟᱜ ᱟᱭᱢᱟ ᱜᱩᱱᱢᱟᱱ ᱥᱟᱨᱦᱟᱣ ᱛᱟᱦᱮᱱ ᱠᱟᱱᱟ᱾ ᱢᱟ ᱮᱸᱰᱮᱠᱷᱟᱱ ᱛᱟᱦᱚᱞᱮ, ᱡᱚᱦᱟᱨ᱾